ᱵᱟᱝᱠᱷᱟᱱ ᱱᱟᱥᱮᱭᱟᱜ, ᱟᱨ ᱵᱟᱝᱠᱷᱟᱱ ᱱᱚᱣᱟ ᱵᱩᱡᱩᱜᱚᱜᱼᱟ, ᱡᱩᱫᱤ ᱩᱱᱤ ᱱᱚᱣᱟ ᱵᱟᱭ ᱨᱮᱵᱮᱱᱟ, ᱥᱤᱨᱯᱟᱹ ᱮᱢᱟᱭ ᱛᱩᱞᱩᱡ ᱨᱟᱹᱥᱠᱟᱹ ᱛᱮ ᱩᱱᱤ ᱡᱚᱠᱷᱚᱱ ᱥᱟᱨᱦᱟᱣ ᱮᱭᱟ ᱵᱚ, ᱥᱟᱨᱦᱟᱣ ᱦᱚᱸ ᱡᱩᱫᱤ ᱵᱟᱭ ᱦᱟᱛᱟᱣ ᱮᱫᱟ, ᱛᱟᱦᱚᱞᱮ ᱵᱩᱡᱷᱟᱹᱣ ᱦᱩᱭᱩᱜᱼᱟ ᱛᱩᱠᱠᱟ ᱛᱮ ᱱᱚᱣᱟ ᱡᱤᱱᱤᱥ ᱫᱚ ᱦᱩᱭ ᱟᱠᱟᱱᱟ᱾ ᱛᱟᱨ ᱢᱟᱱᱮ ᱚᱡᱷᱟᱣᱟᱜ ᱨᱟᱱ ᱛᱮᱫᱚ ᱵᱟᱝ, ᱚᱱᱟ ᱫᱚ ᱰᱟᱠᱛᱟᱨᱟᱜ ᱨᱟᱱ ᱛᱮᱜᱮ ᱵᱤᱞᱚᱢ ᱛᱮ ᱚᱱᱟ ᱨᱟᱱ ᱞᱟᱜᱟᱣ ᱟᱠᱟᱱᱟ, ᱟᱨ ᱚᱱᱟ ᱨᱮᱫᱚ ᱧᱩᱛᱩᱢ ᱮᱱᱟᱭ ᱚᱡᱷᱟ᱾ ᱠᱟᱹᱢᱤ ᱠᱮᱜᱼᱟᱭ ᱰᱟᱠᱛᱟᱨ ᱟᱨ ᱧᱩᱛᱩᱢ ᱮ ᱦᱟᱢᱮᱴ ᱠᱮᱜᱼᱟ ᱚᱡᱷᱟ᱾ ᱱᱚᱣᱟ ᱜᱮ ᱵᱟᱲᱟᱭᱚᱜᱼᱟ ᱡᱩᱫᱤ ᱩᱱᱤ ᱵᱟᱭ ᱥᱚᱫᱚᱨᱟ, ᱡᱮᱦᱮᱛᱩ ᱵᱟᱭ ᱜᱚᱡ ᱟᱠᱟᱱᱟ, ᱵᱟᱧᱪᱟᱣ ᱢᱮᱱᱟᱭ ᱱᱤᱛ ᱦᱚᱸ᱾ ᱟᱨ ᱡᱩᱫᱤ ᱟᱡ ᱜᱮ ᱥᱟᱹᱨᱤ ᱜᱮ ᱡᱩᱫᱤ ᱟᱭᱟᱜ ᱠᱨᱮᱰᱤᱴ ᱠᱟᱱᱟ, ᱥᱟᱹᱨᱤ ᱜᱮ ᱡᱩᱫᱤ ᱟᱭᱟᱜ ᱠᱟᱹᱢᱤ ᱠᱟᱱᱟ, ᱥᱟᱹᱨᱤ ᱜᱮ ᱡᱩᱫᱤ ᱚᱱᱟ ᱨᱤᱱᱤᱡ ᱟᱡ ᱦᱚᱠᱫᱟᱨ ᱠᱟᱱᱟᱭ, ᱛᱚ ᱨᱮᱵᱮᱱᱚᱜᱼᱟᱭ ᱡᱮ ᱚᱠᱚᱭᱴᱟᱜ ᱚᱱᱠᱟᱱᱤᱡ ᱵᱚᱭᱦᱟ ᱠᱟᱱᱟᱭ ᱡᱟᱦᱟᱸᱭ ᱤᱧᱮ ᱱᱮᱣᱛᱟ ᱟᱠᱟᱫᱤᱧᱟ ᱥᱟᱨᱦᱟᱣ ᱞᱟᱹᱜᱤᱫ᱾ ᱮᱨᱯᱚᱨᱮ ᱩᱱᱤ ᱨᱮᱵᱮᱱᱟ᱾ ᱟᱨ ᱡᱩᱫᱤ ᱵᱟᱭ ᱨᱮᱵᱮᱱᱟ, ᱛᱟᱦᱞᱮ ᱤᱧᱤᱧ ᱞᱟᱹᱭᱟᱢ ᱠᱟᱱᱟ, ᱩᱱᱤ ᱚᱡᱷᱟ ᱴᱷᱟᱠ ᱚᱡᱷᱟ ᱠᱟᱱᱟᱭ, ᱟᱨ ᱩᱱᱤ ᱟᱭᱟᱜ ᱠᱟᱨᱛᱩᱛ, ᱟᱭᱟᱜ ᱠᱟᱹᱢᱤ ᱦᱚᱨᱟ ᱫᱚ ᱵᱟᱝ ᱛᱟᱦᱮᱸ ᱞᱮᱱᱟ᱾ ᱚᱱᱟ ᱨᱟᱱ ᱫᱚ ᱞᱟᱜᱟᱣ ᱠᱟᱱᱟ ᱰᱟᱠᱛᱟᱨᱟᱜ ᱨᱟᱱ᱾ ᱡᱮᱦᱮᱛᱩ ᱰᱟᱠᱛᱟᱨᱟᱜ ᱨᱟᱱ ᱟᱢᱟᱜ ᱢᱚᱪᱟ ᱛᱮᱜᱮ ᱢᱤᱫ ᱥᱚᱯᱛᱟᱭ ᱚᱞ ᱟᱠᱟᱫᱼᱟᱭ, ᱯᱷᱮᱨ ᱫᱚᱥᱟᱨ ᱥᱚᱯᱛᱟᱦ ᱦᱚᱸᱭ ᱚᱞ ᱟᱠᱟᱫᱼᱟᱭ, ᱯᱷᱮᱨ ᱚᱱᱟ ᱨᱟᱱᱮᱢ ᱡᱚᱢ ᱦᱚᱪᱚ ᱟᱠᱟᱫᱮᱭᱟ᱾ ᱟᱨ ᱱᱚᱰᱮ ᱠᱷᱚᱱ ᱯᱨᱚᱢᱟᱱᱚᱜᱼᱟ ᱡᱮ ᱩᱱᱠᱩ ᱚᱡᱷᱟ ᱫᱚ ᱩᱱᱠᱩ ᱚᱡᱷᱟ ᱠᱟᱱᱟ ᱠᱚ, ᱡᱟᱦᱟᱸᱭ ᱫᱚ ᱵᱤᱱᱟᱹ ᱵᱤᱥᱟᱱ ᱵᱤᱧ ᱠᱚ ᱜᱮᱨ ᱞᱮᱠᱚ ᱠᱷᱟᱡ ᱡᱷᱟᱲ ᱛᱮᱠᱚ ᱴᱷᱤᱠ ᱟᱠᱚ, ᱴᱷᱤᱠ ᱫᱟᱲᱮᱭᱟᱠᱚᱣᱟ ᱠᱚ, ᱚᱱᱠᱟᱱᱤᱡ ᱚᱡᱷᱟ ᱠᱟᱱᱟᱭ᱾ ᱵᱤᱥᱟᱱ ᱵᱤᱧ ᱜᱮᱨ ᱛᱮᱫᱚ ᱡᱷᱟᱲ ᱫᱚ ᱵᱟᱭ ᱴᱷᱤᱠᱚᱜᱼᱟ᱾ ᱟᱨ ᱧᱩᱛᱩᱢᱚᱜᱼᱟᱭ ᱚᱠᱚᱭ? ᱚᱡᱷᱟᱭ ᱵᱮᱥ ᱠᱮᱫᱮᱭᱟ᱾ ᱟᱨ ᱚᱱᱟ ᱟᱵᱚ ᱵᱟᱵᱚ ᱵᱟᱲᱟᱭᱟ ᱡᱮ ᱩᱱᱤ ᱫᱚ ᱵᱤᱥᱟᱱ ᱵᱤᱧ ᱮ ᱛᱟᱦᱮᱸ ᱞᱮᱱᱟ ᱥᱮ ᱵᱤᱱ ᱵᱤᱥᱟᱱ ᱵᱤᱧ ᱮ ᱛᱟᱦᱮᱸ ᱞᱮᱱᱟ᱾ ᱪᱮᱫᱟᱜ ᱥᱮ ᱵᱤᱧ ᱤᱫᱤ ᱠᱟᱛᱮ ᱟᱵᱚᱣᱟᱜ ᱱᱚᱞᱮᱡᱽ ᱟᱹᱰᱤ ᱠᱚᱢ ᱢᱮᱱᱟᱜᱼᱟ᱾ ᱱᱚᱣᱟ ᱠᱟᱱᱟ ᱱᱚᱣᱟ ᱨᱮᱱᱟᱜ ᱠᱮᱴᱮᱡ ᱠᱟᱛᱷᱟ ᱜᱟᱞᱢᱟᱨᱟᱣ ᱨᱮ, ᱡᱟᱦᱟᱸ ᱛᱤᱱᱟᱹᱜ ᱜᱚᱞᱯᱷᱚᱢ ᱞᱟᱹᱭ ᱟᱹᱫᱤᱧᱟ᱾ ᱦᱳᱭ, ᱢᱟ, ᱟᱨ ᱚᱠᱟᱴᱟᱜ? ᱟᱸᱡᱚᱢ ᱵᱮᱱ ᱜᱚᱢᱠᱮ᱾ ᱦᱳᱭ, ᱢᱟ᱾ ᱮᱨᱯᱚᱨᱮ ᱞᱤᱧ ᱞᱟᱹᱭᱮᱜᱼᱟ᱾ ᱦᱳᱭ, ᱞᱟᱹᱭ ᱢᱮ᱾ ᱮᱨᱯᱚᱨᱮ ᱟᱞᱮ ᱟᱛᱳ ᱨᱮ ᱢᱟᱱᱮ ᱯᱩᱱᱭᱟ ᱠᱩᱞᱦᱤᱜᱼᱟ ᱥᱮ, ᱯᱩᱱᱭᱟ ᱯᱟᱲᱟ ᱟᱨᱠᱤ᱾ ᱟᱫᱚ ᱦᱚᱲ ᱫᱤᱠᱩ ᱢᱮᱥᱟᱞ ᱛᱮ ᱢᱮᱱᱟᱜ ᱟᱠᱟᱫ ᱞᱮᱭᱟ᱾ ᱟᱫᱚ ᱢᱤᱫᱴᱟᱝ ᱫᱤᱠᱩ ᱜᱚᱜᱚ ᱦᱚᱲ, ᱢᱚᱴᱟᱢᱩᱴᱤ ᱵᱚᱭᱮᱥ ᱢᱟᱱᱮ 70 ᱪᱮᱛᱟᱱ ᱨᱮ ᱟᱨᱠᱤ᱾ ᱛᱟᱦᱞᱮ ᱵᱟᱸᱠᱩᱲᱟ ᱥᱚᱢᱢᱤᱞᱚᱱᱤ ᱠᱚᱞᱮᱡᱽ ᱨᱮᱠᱚ ᱵᱷᱚᱨᱛᱤ ᱠᱮᱫᱮᱭᱟ᱾ ᱵᱷᱚᱨᱛᱤ ᱠᱟᱛᱮ ᱪᱤᱠᱟᱹᱭᱮᱱᱟ, ᱩᱱᱤ ᱵᱷᱚᱨᱛᱤ ᱠᱮᱫᱮᱭᱟ ᱠᱚ, ᱵᱷᱚᱨᱛᱤ ᱠᱟᱛᱮ ᱢᱚᱴᱟᱢᱩᱴᱤ 10-15 ᱫᱤᱱ ᱠᱚ ᱫᱚᱦᱚ ᱠᱮᱫᱮᱭᱟ, ᱫᱚᱦᱚ ᱠᱟᱛᱮ ᱰᱟᱠᱛᱟᱨ ᱠᱚ ᱞᱟᱹᱭ ᱠᱮᱜᱼᱟ, ᱟᱫᱚ ᱱᱩᱭ ᱫᱚ ᱚᱲᱟᱜ ᱨᱮ ᱤᱫᱤᱭᱮᱯᱮ, ᱵᱷᱟᱹᱜᱤ ᱢᱚᱱᱫᱚ ᱡᱚᱢ ᱦᱚᱪᱚᱭᱮᱯᱮ᱾ ᱱᱚᱰᱮ ᱫᱚᱦᱚ ᱠᱟᱛᱮ ᱠᱳᱱᱳ ᱞᱟᱵᱷ ᱫᱚ ᱵᱟᱹᱱᱩᱜ ᱟᱠᱟᱫᱟ᱾ ᱢᱟᱱᱮ ᱰᱟᱠᱛᱟᱨ ᱱᱚᱣᱟ ᱠᱟᱛᱷᱟ ᱠᱚ ᱞᱟᱹᱭ ᱦᱚᱪᱚᱭᱮᱫᱟ ᱡᱮ ᱩᱱᱤ ᱫᱚ ᱟᱫᱚ ᱵᱟᱭ, ᱢᱟᱱᱮ ᱦᱚᱲᱚᱜᱼᱟᱭ, ᱠᱟᱨᱚᱱ ᱱᱩᱭ ᱫᱚ ᱜᱩᱡᱩᱜᱼᱟᱭ ᱟᱫᱚ ᱡᱟᱦᱟᱸ ᱥᱤᱫᱷᱟᱹ ᱠᱟᱛᱷᱟ ᱠᱟᱱᱟ, ᱟᱫᱚ ᱵᱟᱭ ᱵᱟᱧᱪᱟᱜᱼᱟ᱾ ᱥᱤᱫᱷᱟᱹ ᱠᱟᱛᱷᱟ ᱠᱟᱱᱟ, ᱟᱫᱚ ᱵᱟᱭ ᱵᱟᱧᱪᱟᱜᱼᱟ, ᱱᱩᱭ ᱫᱚ ᱜᱩᱡᱩᱜᱼᱟᱭ᱾ ᱜᱩᱡᱩᱜᱼᱟᱭ, ᱵᱷᱟᱞᱚ ᱢᱚᱱᱫᱚ ᱡᱚᱢ ᱦᱚᱪᱚᱭᱮ ᱯᱮ ᱡᱚᱛᱚ ᱫᱤᱱᱮ ᱵᱟᱧᱪᱟᱣ ᱛᱟᱦᱮᱱᱟ᱾ ᱵᱷᱟᱞᱚ ᱵᱩᱡᱷᱟᱹᱣ ᱡᱚᱢ ᱦᱚᱪᱚᱭᱮ ᱯᱮ, ᱠᱚᱫᱤᱱ ᱵᱮᱥ ᱴᱷᱤᱠ ᱚᱸᱰᱮ ᱩᱱᱤ ᱥᱟᱶᱛᱮ ᱜᱟᱞᱢᱟᱨᱟᱜ ᱯᱮ, ᱦᱮᱸ᱾ ᱢᱩᱪᱟᱹᱫ ᱫᱤᱱ ᱥᱮᱴᱮᱨ ᱟᱠᱟᱱ ᱛᱟᱭᱟ, ᱜᱩᱡᱩᱜ ᱫᱤᱱ ᱥᱮᱴᱮᱨ ᱟᱠᱟᱱ ᱛᱟᱭᱟ, ᱡᱟᱹᱥᱛᱤ ᱫᱤᱱ ᱫᱚ ᱟᱫᱚ ᱵᱟᱭ ᱵᱟᱧᱪᱟᱜᱼᱟ᱾ ᱦᱳᱭ᱾ ᱱᱚᱰᱮ ᱦᱚᱥᱯᱤᱴᱟᱞ ᱨᱮ ᱵᱟᱝ ᱫᱚᱦᱚ ᱠᱟᱛᱮ ᱠᱟᱹᱴᱤᱡ ᱚᱸᱰᱮ ᱚᱲᱟᱜ ᱨᱮ ᱤᱫᱤᱭᱮ ᱯᱮ, ᱯᱮᱲᱟ ᱯᱟᱹᱲᱦᱟᱹ ᱥᱟᱶᱛᱮ ᱧᱟᱯᱟᱢᱟᱭ, ᱦᱮᱸ ᱥᱮ? ᱦᱮᱸ, ᱦᱮᱸ, ᱦᱮᱸ᱾ ᱥᱟᱶᱛᱮ ᱧᱟᱯᱟᱢᱟᱭ, ᱡᱩᱫᱤ ᱵᱟᱨ ᱯᱮ ᱫᱤᱱ ᱫᱷᱤᱨᱮ ᱵᱟᱧᱪᱟᱜ ᱠᱷᱟᱡ᱾ ᱦᱳᱭ᱾ ᱮᱨᱯᱚᱨᱮ ᱩᱱᱤᱭᱟᱜ ᱫᱚ ᱦᱩᱭ ᱟᱠᱟᱱ ᱛᱟᱭᱟ ᱯᱮᱨᱟᱞᱟᱭᱥᱤᱥ, ᱵᱩᱡᱽ ᱫᱟᱵᱮᱱ? ᱢᱟᱱᱮ ᱢᱤᱫᱴᱟᱝ ᱚᱝᱜᱚ, ᱢᱟᱱᱮ ᱩᱱᱤ ᱫᱚ ᱪᱚᱞᱟ, ᱢᱟᱱᱮ ᱯᱩᱨᱟᱹ ᱚᱝᱜᱚ ᱜᱮ ᱚᱱᱟ ᱫᱚ ᱤᱭᱟᱹ ᱟᱠᱟᱱ ᱛᱟᱭᱟ᱾ ᱢᱟᱱᱮ ᱞᱟᱲᱟᱣ ᱢᱟᱲᱟᱣ ᱪᱮᱫ ᱦᱚᱸ ᱵᱟᱭ ᱞᱟᱲᱟᱣ ᱫᱟᱲᱮᱭᱟᱜᱼᱟ ᱟᱨᱠᱤ᱾ ᱢᱤᱫᱴᱟᱝ ᱫᱤᱠᱩ ᱠᱟᱱᱟᱭ ᱩᱱᱤ ᱫᱚ᱾ ᱟᱫᱚ ᱤᱧ ᱫᱚ ᱚᱱᱟ ᱜᱟᱞᱢᱟᱨᱟᱣ ᱠᱷᱚᱱ ᱟᱨ ᱢᱤᱫᱴᱮᱱ ᱜᱟᱞᱢᱟᱨᱟᱣ ᱡᱟᱦᱟᱸᱧ ᱞᱟᱹᱭᱮᱫ ᱛᱟᱦᱮᱸᱫ, ᱚᱱᱟᱧ ᱫᱤᱥᱟᱹᱭᱮᱫ ᱛᱟᱦᱮᱸᱫ, ᱟᱫᱚ ᱚᱱᱟ ᱜᱟᱞᱢᱟᱨᱟᱣ ᱟᱸᱡᱚᱢ ᱢᱮ, ᱟᱹᱞᱤᱧᱟᱜ ᱜᱟᱞᱢᱟᱨᱟᱣ, ᱩᱱᱤ ᱠᱚ ᱟᱹᱜᱩ ᱠᱮᱫᱮᱭᱟ᱾ ᱟᱹᱜᱩ ᱠᱟᱛᱮ ᱠᱚ ᱢᱮᱛᱟᱜ ᱠᱚᱣᱟᱭ, ᱵᱟᱨᱭᱟ ᱵᱤᱞᱤ ᱡᱚᱜᱟᱲ ᱯᱮ, ᱚᱱᱟ ᱥᱤᱢ ᱵᱤᱞᱤ, 200-250 ᱜᱟᱱ ᱥᱩᱱᱩᱢ ᱡᱚᱜᱟᱲ ᱯᱮ, ᱥᱮᱸᱜᱮᱞ ᱡᱩᱞ ᱯᱮ᱾ ᱢᱮᱱᱫᱟᱭ ᱡᱟᱦᱟᱸ ᱟᱨ ᱱᱚᱰᱮ ᱜᱤᱛᱤᱡᱮ ᱯᱮ᱾ ᱞᱟᱹᱭᱛᱮ ᱵᱟᱵᱮᱱ ᱯᱟᱹᱛᱭᱟᱹᱜᱼᱟ, ᱚᱱᱟ ᱞᱚᱞᱚ ᱥᱩᱱᱩᱢ, ᱢᱟᱱᱮ ᱵᱷᱚᱠᱚᱴ ᱵᱷᱚᱠᱚᱴ ᱦᱮᱰᱮᱡᱚᱜ ᱠᱟᱱᱟ ᱥᱩᱱᱩᱢ᱾ ᱚᱱᱟᱨᱮ ᱛᱤ ᱠᱷᱟᱹᱲ ᱮᱫᱟ ᱩᱱᱤ ᱦᱚᱲ, ᱟᱨ ᱚᱱᱟ ᱡᱟᱦᱟᱸ ᱴᱷᱮᱡ ᱚᱵᱚᱥ ᱟᱠᱟᱱ ᱛᱟᱭᱟ, ᱡᱟᱦᱟᱸ ᱡᱟᱭᱜᱟ ᱨᱮ ᱯᱩᱨᱟᱹᱭ ᱢᱟᱹᱞᱤᱥ ᱠᱟᱱᱟ᱾ ᱛᱤ ᱮᱠᱫᱚᱢ, ᱢᱟᱱᱮ ᱠᱷᱟᱹᱲ ᱮᱫᱟᱭ ᱟᱨᱮ ᱢᱟᱹᱞᱤᱥ ᱠᱟᱱᱟ ᱦᱚᱲᱢᱚ᱾ ᱢᱟᱹᱞᱤᱥ ᱠᱮᱫᱮᱭᱟ, ᱢᱟᱹᱞᱤᱥ ᱠᱟᱛᱮ ᱢᱚᱴᱟᱢᱩᱴᱤ ᱩᱱᱤ ᱜᱚᱜᱚ ᱦᱚᱲ ᱱᱟᱭ ᱱᱟᱭ ᱠᱚᱨᱮ 15 ᱛᱷᱮᱠᱮ 20 ᱵᱚᱪᱷᱚᱨᱮ ᱵᱟᱧᱪᱟᱣ ᱮᱱᱟ᱾ ᱱᱚᱣᱟ ᱠᱟᱛᱷᱟ ᱥᱟᱹᱨᱤ ᱜᱮᱭᱟ ᱡᱮ ᱚᱱᱟ ᱦᱮᱰᱮᱡᱚᱜ ᱠᱟᱱᱟ ᱞᱚᱞᱚ ᱥᱩᱱᱩᱢ, ᱚᱱᱟᱨᱮ ᱛᱤ ᱠᱷᱟᱹᱲ ᱠᱟᱛᱮ? ᱦᱮᱸ, ᱚᱱᱟ ᱥᱩᱱᱩᱢ ᱱᱤᱡᱮ ᱢᱮᱫ ᱛᱮᱞᱤᱧ ᱧᱮᱞ ᱟᱠᱟᱫᱼᱟ᱾ ᱟᱪᱪᱷᱟ, ᱚᱱᱟ ᱪᱮᱫ ᱠᱟᱱᱟ, ᱚᱱᱟᱢ ᱵᱟᱲᱟᱭᱟ? ᱟᱫᱚ ᱪᱮᱫ ᱠᱟᱱᱟ ᱚᱱᱟ ᱫᱚ ᱵᱟᱹᱞᱤᱧ ᱵᱟᱲᱟᱭᱟ, ᱠᱤᱱᱛᱩ ᱩᱱᱤ ᱦᱚᱲᱮ ᱱᱟᱯᱟᱭ ᱠᱮᱫᱮᱭᱟ, ᱤᱱᱟᱹ ᱜᱮ ᱦᱩᱭᱩᱜ ᱠᱟᱱᱟ ᱢᱮᱱ ᱠᱟᱛᱷᱟ᱾ ᱜᱷᱚᱴᱚᱱᱟ ᱛᱮ ᱦᱩᱭᱩᱜ ᱠᱟᱱᱟ, ᱩᱱᱤ ᱦᱚᱲᱮ ᱱᱟᱯᱟᱭ ᱠᱮᱫᱮᱭᱟ᱾ ᱯᱩᱭᱞᱩ ᱠᱟᱛᱷᱟ ᱦᱩᱭᱩᱜ ᱠᱟᱱᱟ, ᱩᱱᱤ ᱱᱟᱯᱟᱭᱮᱭᱟᱭ ᱚᱠᱟ ᱞᱮᱠᱟ ᱜᱚᱝᱠᱮ? ᱚᱱᱟ ᱞᱚᱞᱚ ᱥᱩᱱᱩᱢ ᱨᱮ ᱛᱤ ᱡᱚᱠᱷᱚᱱ ᱵᱟᱢ ᱢᱮᱱᱫᱟ ᱛᱤ ᱠᱷᱟᱹᱲ, ᱦᱮᱸ ᱥᱮ? ᱦᱮᱸ, ᱦᱮᱸ᱾ ᱚᱱᱟ ᱫᱚ ᱟᱢ ᱦᱚᱸᱧ ᱠᱷᱟᱹᱲ ᱦᱚᱪᱚ ᱢᱮᱭᱟ᱾ ᱪᱮᱫ ᱮᱢ ᱞᱟᱹᱭᱫᱟ? ᱵᱟᱝ, ᱵᱟᱝ, ᱠᱤᱱᱛᱩ ᱩᱱᱤ ᱦᱚᱲᱮ ᱱᱟᱯᱟᱭ ᱠᱮᱫᱮᱭᱟ᱾ ᱟᱢᱤᱧ ᱠᱷᱟᱹᱲ ᱦᱚᱪᱚ ᱢᱮᱭᱟ, ᱟᱢᱤᱧ ᱠᱷᱟᱹᱲ ᱦᱚᱪᱚ ᱢᱮᱭᱟ, ᱟᱢᱤᱧ ᱠᱷᱟᱹᱲ ᱦᱚᱪᱚ ᱢᱮᱭᱟ᱾ ᱟᱹᱞᱤᱧ ᱪᱮᱫ ᱞᱤᱧ ᱞᱟᱹᱭᱫᱟ, ᱠᱤᱱᱛᱩ ᱩᱱᱤ ᱛᱚ ᱦᱚᱲᱮ ᱱᱟᱯᱟᱭ ᱠᱮᱫᱮᱭᱟ, ᱟᱫᱚ ᱚᱱᱟ ᱫᱚ ᱵᱷᱚᱭᱛᱤ ᱠᱮ ᱫᱮᱠᱷᱟᱣ ᱠᱮ ᱥᱮ ᱪᱮᱫ ᱮ ᱪᱤᱠᱟ ᱠᱮ, ᱚᱱᱟ ᱫᱚ ᱦᱚᱲ ᱫᱚ ᱵᱟᱠᱚ ᱧᱮᱞ ᱛᱚ᱾ ᱠᱤᱱᱛᱩ ᱩᱱᱤ ᱦᱚᱲ ᱱᱟᱯᱟᱭ ᱩᱱᱤ ᱦᱚᱲ ᱵᱟᱧᱪᱟᱣ ᱢᱮᱱᱟᱭᱟ, ᱩᱱᱤ ᱦᱚᱲ ᱵᱟᱧᱪᱟᱣ ᱢᱮᱱᱟᱭᱟ? ᱚᱠᱚᱭ? ᱮᱠᱷᱚᱱᱳ ᱵᱟᱧᱪᱟᱣ ᱢᱮᱱᱟᱭᱟ᱾ ᱦᱮᱸ, ᱛᱚ ᱩᱱᱤ ᱥᱟᱶᱛᱮ ᱪᱮᱫ ᱟᱵᱚ ᱥᱤᱨᱯᱟᱹ ᱵᱚ ᱮᱢ ᱫᱟᱲᱮᱭᱟᱜᱼᱟ ᱫᱩᱨᱜᱟᱯᱩᱨ ᱨᱮ? ᱮᱨᱯᱚᱨᱮ ᱚᱱᱟ ᱦᱩᱭᱱᱟ, ᱚᱱᱟ ᱦᱩᱭ ᱢᱤᱰᱤᱭᱟ ᱥᱟᱢᱟᱝ ᱨᱮ? ᱟᱱᱚᱱᱫᱚ ᱜᱚᱢᱠᱮ, ᱟᱱᱚᱱᱫᱚ ᱜᱚᱢᱠᱮ, ᱤᱧ ᱢᱮᱱᱫᱟ ᱩᱱᱤ ᱡᱟᱦᱟᱸᱭ ᱦᱚᱲ ᱱᱚᱣᱟᱭ ᱠᱟᱹᱢᱤ ᱠᱮᱭᱟᱭ, ᱡᱟᱦᱟᱸᱭ ᱦᱚᱲᱮ ᱵᱮᱥ ᱠᱮᱫᱮᱭᱟ, ᱦᱮᱸ ᱥᱮ, ᱪᱮᱫ ᱮ ᱵᱮᱥ ᱠᱮᱫᱮᱭᱟ? ᱢᱟᱱᱮ ᱪᱮᱫ ᱟᱡᱟᱨ ᱮ ᱵᱮᱥ ᱠᱮᱫ ᱛᱟᱭᱟ? ᱚᱱᱮ, ᱢᱟᱱᱮ ᱡᱟᱦᱟᱸ ᱫᱚ ᱯᱮᱨᱟᱞᱟᱭᱥᱤᱥ ᱠᱚ ᱢᱮᱛᱟᱜ ᱠᱟᱱ᱾ ᱯᱮᱨᱟᱞᱟᱭᱥᱤᱥ ᱵᱟᱞᱟ ᱦᱚᱲᱮ ᱵᱮᱥ ᱠᱮᱫᱮᱭᱟ᱾ ᱳᱠᱮ, ᱚᱱᱟ ᱛᱤᱱᱟᱹᱜ ᱜᱷᱟᱹᱲᱤᱡ ᱛᱮ, ᱛᱤᱱᱟᱹᱜ ᱜᱷᱟᱹᱲᱤᱡ ᱛᱮ? ᱢᱚᱴᱟᱢᱩᱴᱤ ᱥᱟᱵ ᱠᱟᱵᱮᱱ, ᱢᱚᱴᱟᱢᱩᱴᱤ ᱡᱟᱭᱦᱳᱠ 10-15 ᱫᱤᱱ ᱵᱷᱤᱛᱨᱤ ᱛᱮ ᱟᱨᱠᱤ᱾ 10-15 ᱫᱤᱱ ᱵᱷᱤᱛᱟᱹᱨ ᱛᱮ ᱩᱱᱤ ᱵᱮᱥ ᱠᱮᱫᱮᱭᱟᱭ᱾ ᱟᱪᱪᱷᱟ, ᱩᱱᱤ ᱦᱚᱲ, ᱦᱮᱸ, ᱩᱱᱤ ᱦᱚᱲᱮᱢ, ᱢᱟᱱᱮ ᱪᱮᱫ ᱤᱧ ᱢᱮᱱᱟ, ᱩᱱᱤ ᱦᱚᱲ ᱡᱩᱫᱤ ᱥᱤᱨᱯᱟᱹ ᱵᱚ ᱮᱢᱟᱭᱟ ᱫᱩᱨᱜᱟᱯᱩᱨ ᱨᱮ, ᱟᱪᱪᱷᱟ, ᱩᱱᱤ ᱥᱟᱶᱛᱮ ᱡᱳᱜᱟᱡᱳᱜᱽ ᱪᱤᱠᱟᱹ ᱞᱮᱠᱟ ᱨᱮᱵᱚ ᱡᱳᱜᱟᱡᱳᱜᱟ? ᱮᱨᱯᱚᱨᱮ ᱚᱱᱟ ᱟᱸᱡᱚᱢ ᱵᱮᱱ, ᱚᱱᱟ ᱦᱩᱭᱱᱟ᱾ ᱮᱨᱯᱚᱨᱮ ᱜᱚᱢᱠᱮ, ᱟᱢ ᱫᱚ, ᱤᱧ ᱡᱟᱦᱟᱸᱧ ᱞᱟᱹᱭᱟᱢ ᱠᱟᱱᱟ ᱚᱱᱟ, ᱜᱚᱢᱠᱮ, ᱤᱧ ᱡᱟᱦᱟᱸᱧ ᱵᱟᱲᱟᱭ ᱥᱟᱱᱟᱧ ᱛᱟᱯᱚᱨᱮ ᱟᱵᱮᱱ ᱞᱟᱹᱭ ᱵᱮᱱ, ᱛᱟᱯᱚᱨᱮ ᱟᱵᱮᱱ ᱞᱟᱹᱭ ᱵᱮᱱ, ᱟᱹᱞᱤᱧᱟᱜ ᱮᱠᱷᱚᱱ ᱟᱹᱣᱨᱤ ᱪᱟᱵᱟᱜᱼᱟ ᱜᱟᱞᱢᱟᱨᱟᱣ᱾ ᱮᱨᱯᱚᱨᱮ ᱚᱱᱟᱞᱤᱧ ᱤᱭᱟᱹ ᱠᱮᱫᱟ, ᱱᱤᱡᱮᱨᱮᱱ, ᱟᱹᱞᱤᱧ ᱨᱮ, ᱱᱤᱡᱮ ᱤᱧ ᱵᱟ, ᱚᱱᱟ ᱜᱷᱚᱴᱟᱣ, ᱚᱱᱠᱟ ᱜᱷᱚᱴᱚᱱᱟ ᱜᱷᱚᱴᱟᱣ ᱞᱮᱱ ᱛᱟᱭᱟ᱾ ᱢᱟᱱᱮ ᱦᱚᱴᱚᱜ, ᱢᱟᱱᱮ ᱞᱟᱹᱲᱠᱩᱡ ᱜᱮ ᱦᱚᱴᱚᱜ ᱫᱚ ᱟᱫᱚ ᱵᱟᱭ ᱥᱚᱡᱷᱮ ᱫᱟᱲᱮᱭᱟᱜ ᱠᱟᱱ ᱛᱟᱦᱮᱸ ᱠᱟᱱᱟ᱾ ᱦᱚᱴᱚᱜ ᱮᱠᱫᱚᱢ ᱞᱟᱹᱲᱠᱩᱡ, ᱮᱠᱫᱚᱢ ᱞᱟᱛᱟᱨ ᱥᱮᱫ ᱵᱚᱦᱚᱜ, ᱢᱟᱱᱮ ᱞᱟᱦᱟ ᱥᱮᱫ ᱯᱟᱥᱴᱟ ᱠᱩᱪᱟᱹ, ᱠᱤᱱᱛᱩ ᱥᱩᱡᱷᱤ ᱫᱚ, ᱢᱟᱱᱮ ᱡᱚᱛᱚ ᱜᱷᱟᱹᱲᱤᱡ ᱜᱮ, ᱢᱟᱱᱮ ᱥᱟᱵ ᱠᱟᱛᱮ ᱥᱩᱡᱷᱤᱭᱮᱫ ᱛᱟᱭᱟ, ᱛᱚᱛᱚ ᱜᱷᱟᱹᱲᱤᱡ ᱥᱩᱡᱷᱤᱜ ᱠᱟᱱᱟ, ᱟᱨᱚ ᱞᱟᱹᱲᱠᱩᱡᱚᱜ ᱠᱟᱱ ᱛᱟᱭᱟ᱾ ᱤᱧ ᱫᱟᱫᱟᱣᱟᱜ ᱦᱚᱸ ᱥᱮᱢ ᱠᱚᱱᱰᱤᱥᱚᱱ᱾ ᱛᱟᱦᱞᱮ ᱮᱨᱯᱚᱨᱮ ᱛᱟᱦᱞᱮ ᱠᱚ ᱞᱟᱹᱭᱟᱫ ᱞᱮᱭᱟ ᱡᱮ ᱱᱚᱝᱠᱟ ᱟᱪᱪᱷᱟ, ᱚᱲᱟᱜ ᱨᱮ, ᱟᱪᱪᱷᱟ, ᱛᱟᱦᱞᱮ ᱚᱲᱟᱜ ᱨᱮ ᱡᱮ ᱱᱩᱠᱩ ᱡᱟᱦᱟᱸᱭ ᱵᱚᱸᱜᱟ ᱠᱚ ᱢᱮᱱᱟᱜ ᱠᱚ ᱛᱟᱵᱚᱱᱟ, ᱡᱟᱦᱟᱸᱭ ᱠᱚ ᱵᱚᱸᱜᱟ ᱵᱟᱲᱟ ᱟᱠᱚ ᱠᱟᱱᱟ, ᱟᱵᱚᱣᱟᱜ ᱱᱤᱱᱟᱹᱜ ᱫᱩᱠ ᱦᱩᱭᱩᱜ ᱠᱟᱱᱟ ᱟᱵᱚ ᱥᱟᱶᱛᱮ, ᱛᱚ ᱩᱱᱟᱹᱜ ᱩᱱᱠᱩ ᱵᱚ ᱵᱟᱠᱷᱮᱲ ᱟᱠᱚ ᱠᱟᱱᱟ, ᱩᱱᱠᱩ ᱪᱮᱫ ᱞᱮᱠᱟ ᱵᱟᱠᱚ ᱵᱟᱧᱪᱟᱣᱮᱫ ᱵᱚᱱᱟ? ᱤᱧ ᱚᱱᱟ ᱚᱸᱰᱮ ᱜᱮᱛᱚ ᱢᱩᱥᱠᱤᱞᱤᱧ ᱵᱩᱡᱷᱟᱹᱣ ᱮᱫᱟ᱾ ᱮᱨᱯᱚᱨᱮ ᱟᱸᱡᱚᱢ ᱵᱮᱱ, ᱜᱟᱞᱢᱟᱨᱟᱣ ᱟᱸᱡᱚᱢ ᱵᱮᱱ᱾ ᱮᱨᱯᱚᱨᱮ ᱛᱟᱦᱞᱮ ᱟᱹᱞᱤᱧ ᱞᱤᱧ ᱨᱤᱯᱳᱨᱴ ᱞᱤᱧ ᱟᱸᱡᱚᱢ ᱠᱮᱫᱟ ᱡᱮ ᱩᱱᱠᱩ ᱠᱚ ᱞᱟᱹᱭᱟᱫ ᱞᱤᱧᱟᱹ ᱡᱮ ᱱᱚᱝᱠᱟ ᱚᱱᱠᱟ ᱦᱩᱭ ᱠᱟᱱᱟ ᱟᱢ ᱵᱟᱵᱟᱣᱟᱜ, ᱛᱟᱦᱞᱮ ᱪᱟᱞᱟᱜ ᱢᱮ ᱚᱢᱩᱠ ᱡᱟᱭᱜᱟ, ᱠᱚᱵᱤᱡᱩᱲᱤ ᱪᱟᱞᱟᱜ ᱢᱮ᱾ ᱪᱮᱫ ᱛᱟᱭ ᱧᱩᱛᱩᱢ? ᱚᱢᱩᱠ ᱧᱩᱛᱩᱢ ᱛᱟᱭ᱾ ᱛᱟᱦᱞᱮ ᱞᱤᱧ ᱪᱟᱞᱟᱣ ᱮᱱᱟ᱾ ᱪᱟᱞᱟᱣ ᱠᱟᱛᱮ ᱟᱫᱚᱭ ᱢᱮᱱᱫᱟ, "ᱛᱤᱦᱤᱧ ᱛᱚ ᱵᱟᱝ ᱜᱟᱱᱚᱜᱼᱟ, ᱜᱟᱯᱟ ᱱᱚᱜ ᱱᱩᱢᱩᱠ ᱰᱮᱴ ᱨᱮ ᱤᱧᱤᱧ ᱪᱟᱞᱟᱜ ᱠᱟᱱᱟ᱾" ᱟᱹᱰᱤ ᱫᱤᱱ ᱨᱮᱱᱟᱜ ᱜᱟᱞᱢᱟᱨᱟᱣ, ᱢᱚᱴᱟᱢᱩᱴᱤ ᱥᱟᱵ ᱠᱟᱜ ᱵᱮᱱ, ᱩᱱ ᱫᱚ ᱰᱟᱺᱜᱩᱣᱟᱹ ᱞᱤᱧ ᱛᱟᱦᱮᱸ ᱠᱟᱱᱟ᱾ ᱛᱟᱦᱞᱮ ᱪᱟᱞᱟᱣ ᱮᱱᱟᱹᱧ, ᱪᱟᱞᱟᱣ ᱠᱟᱛᱮ ᱟᱫᱚᱭ ᱢᱮᱱᱫᱟ, "ᱜᱟᱯᱟ ᱥᱤᱢ ᱵᱤᱞᱤ ᱡᱚᱜᱟᱲ ᱫᱚᱦᱚ ᱠᱟᱜ ᱢᱮ, ᱜᱟᱯᱟ ᱪᱟᱞᱟᱜ ᱟᱹᱧ᱾" ᱟᱫᱚ ᱩᱱ ᱵᱤᱫᱟᱹᱞ ᱨᱮ ᱥᱟᱵ ᱠᱟᱜ ᱵᱮᱱ, ᱵᱟ ᱮᱠᱫᱚᱢ ᱢᱟᱱᱮ ᱪᱮᱫ ᱫᱚ ᱯᱟᱨᱠᱚᱢ ᱠᱷᱚᱡ ᱫᱚ ᱵᱮᱨᱮᱫ ᱨᱮᱱᱟᱜ ᱫᱚ ᱠᱷᱚᱢᱚᱛᱟ ᱜᱮ ᱵᱟᱹᱱᱩᱜ ᱛᱟᱭᱟ᱾ ᱦᱚᱴᱚᱜ ᱫᱚ ᱥᱩᱡᱷᱤ ᱨᱮᱱᱟᱜ ᱠᱷᱚᱢᱚᱛᱟ ᱵᱟᱹᱱᱩᱜ ᱛᱟᱭᱟ, ᱢᱮᱱᱫᱟ ᱟᱯᱮ ᱥᱟᱢᱟᱝ ᱨᱤᱧ ᱛᱟᱲᱟᱢ ᱦᱚᱪᱚᱭᱮᱭᱟ᱾ ᱢᱮᱱᱫᱟ ᱟᱯᱮ ᱱᱚᱜᱼᱚᱭ ᱨᱟᱪᱟ ᱨᱤᱧ ᱛᱟᱲᱟᱢ ᱦᱚᱪᱚᱭᱮᱭᱟ᱾ ᱢᱮᱱᱫᱟ 200 ᱴᱟᱠᱟᱧ ᱦᱟᱛᱟᱣᱟ, ᱩᱱ ᱵᱤᱫᱟᱹᱞ ᱨᱮ ᱢᱮᱱᱫᱟ 200 ᱴᱟᱠᱟᱧ ᱦᱟᱛᱟᱣᱟ᱾ ᱟᱫᱚ ᱟᱞᱮ ᱞᱮ ᱢᱮᱱᱫᱟ ᱡᱩᱫᱤ ᱟᱢᱮᱢ ᱛᱟᱲᱟᱢ ᱦᱚᱪᱚ ᱫᱟᱲᱮᱭᱟᱭᱟ, ᱟᱞᱮ ᱫᱚ 200 ᱴᱟᱠᱟ ᱮᱢᱚᱜ ᱛᱮᱫᱚ ᱪᱮᱫ ᱠᱷᱚᱛᱤ ᱛᱟᱞᱮ? ᱮᱢᱚᱜ ᱟᱞᱮ᱾ ᱚᱱᱠᱟ ᱟᱨᱚ ᱥᱮᱸᱜᱮᱞ ᱮ ᱫᱩᱞ ᱠᱮᱫᱟ, ᱚᱱᱟ ᱤᱭᱟᱹ ᱠᱮᱫᱟᱭ᱾ ᱟᱢᱟᱜ ᱡᱚᱱᱚᱢ ᱥᱟᱞ ᱫᱚ ᱚᱠᱟᱴᱟᱜ ᱥᱟᱞ ᱨᱮ ᱫᱟᱫᱟ? 1978 ᱨᱮ? ᱦᱮᱸ? 1978 ᱨᱮ ᱟᱢᱟᱜ ᱡᱚᱱᱢᱚ ᱥᱟᱞ? 78, ᱦᱮᱸ, ᱵᱳᱫᱷᱚᱭ 78 ᱨᱮ ᱠᱟᱱ ᱜᱮᱭᱟ᱾ ᱚ, ᱛᱟᱦᱞᱮ ᱢᱟ ᱤᱧ ᱦᱚᱸ ᱟᱹᱰᱤ ᱢᱟᱨᱟᱝ ᱚᱡᱷᱟ᱾ ᱟᱪᱪᱷᱟ ᱫᱟᱫᱟ, ᱮᱱᱠᱷᱟᱱ ᱤᱧ ᱦᱚᱸ ᱛᱚ ᱟᱹᱰᱤ ᱢᱟᱨᱟᱝ ᱚᱡᱷᱟ ᱠᱟᱹᱱᱟᱹᱧ᱾ ᱵᱟᱝ, ᱮᱨᱯᱚᱨᱮ ᱟᱵᱮᱱ ᱥᱟᱵ ᱠᱟᱵᱮᱱ ᱡᱮ ᱟᱹᱞᱤᱧ ᱡᱩᱫᱤ ᱞᱤᱧ ᱞᱟᱹᱭᱟ ᱡᱮ 48 ᱨᱮ ᱟᱹᱞᱤᱧᱟᱜ ᱤᱭᱟᱹᱜ ᱠᱟᱱᱟ, ᱛᱟᱦᱚᱞᱮ ᱠᱷᱟᱱ ᱫᱚ ᱦᱤᱥᱟᱹᱵ ᱠᱟᱛᱮ ᱵᱟᱵᱮᱱ ᱠᱮᱞᱠᱩᱞᱮᱥᱚᱱ ᱠᱟᱛᱮ ᱵᱟᱵᱮᱱ ᱩᱰᱩᱠ ᱫᱟᱲᱮᱭᱟᱜᱼᱟ᱾ ᱵᱟᱝ, ᱟᱫᱚ ᱟᱞᱟᱝ ᱢᱟ ᱮᱴᱟᱜ ᱥᱟᱛᱟᱢ ᱞᱟᱝ ᱨᱚᱯᱚᱲ ᱠᱟᱱᱟ᱾ ᱦᱮᱸ? ᱟᱪᱪᱷᱟ, ᱤᱧᱟᱹᱜ ᱥᱟᱞ ᱛᱤᱱᱟᱹᱜ ᱠᱟᱱᱟ? ᱟᱫᱚ ᱮᱨᱯᱚᱨᱮ ᱟᱵᱮᱱ ᱡᱩᱫᱤ ᱟᱵᱮᱱ 29 ᱵᱮᱱ ᱞᱟᱹᱭ ᱠᱮᱫᱟ ᱟᱨ 26 ᱱᱤᱛᱚᱜ ᱪᱟᱞᱟᱜ ᱠᱟᱱᱟ, ᱟᱫᱚ ᱠᱮᱞᱠᱩᱞᱮᱥᱚᱱ ᱠᱟᱛᱮ ᱩᱰᱩᱠ ᱞᱮᱠᱷᱟᱡ ᱜᱮᱛᱚ ᱟᱵᱮᱱ ᱞᱮᱠᱟ ᱫᱚ ᱩᱱᱟᱹᱜ ᱠᱮᱞᱠᱩᱞᱮᱥᱚᱱ ᱫᱚ ᱟᱹᱞᱤᱧ ᱞᱤᱧ ᱫᱟᱲᱮᱭᱟᱜᱼᱟ᱾ ᱦᱮᱸ? ᱱᱚᱣᱟ ᱠᱚᱜᱮ ᱠᱟᱱᱟ ᱜᱚᱝᱠᱮ, ᱱᱚᱣᱟ ᱡᱟᱦᱟᱸ ᱜᱟᱞᱢᱟᱨᱟᱣ ᱠᱚᱢ ᱞᱟᱹᱭ ᱠᱮᱫ ᱛᱟᱞᱟᱝᱟ ᱵᱟᱝ? ᱦᱮᱸ, ᱱᱚᱣᱟ ᱫᱚ ᱱᱚᱣᱟ ᱠᱷᱟᱹᱛᱤᱨ ᱤᱧ ᱞᱟᱹᱭ ᱠᱮᱫᱟ᱾ ᱱᱚᱣᱟ ᱡᱟᱦᱟᱸ ᱜᱟᱞᱢᱟᱨᱟᱣ ᱮᱢ ᱞᱟᱹᱭ ᱠᱮᱫᱟ ᱵᱟᱝ, ᱱᱚᱣᱟ ᱠᱚ ᱜᱟᱞᱢᱟᱨᱟᱣ ᱨᱮᱱᱟᱜ ᱥᱮᱪᱮᱫ ᱫᱚ ᱱᱚᱣᱟ ᱠᱟᱱ ᱜᱮᱭᱟ ᱡᱮ ᱚᱱᱟ ᱫᱚ ᱟᱹᱰᱤ ᱢᱟᱨᱟᱝ, ᱟᱹᱰᱤ ᱢᱟᱨᱟᱝ ᱛᱚᱠᱟ ᱠᱟᱱ ᱛᱟᱠᱚᱣᱟ᱾ ᱱᱚᱣᱟ ᱛᱚᱠᱟ ᱡᱮᱢᱚᱱ ᱟᱢ ᱵᱟᱢ ᱢᱮᱱᱫᱟ ᱡᱮ ᱚᱱᱟ ᱥᱩᱱᱩᱢ ᱨᱮ ᱛᱤ ᱠᱷᱟᱸᱡᱚ ᱠᱟᱛᱮᱱ ᱞᱚᱞᱚ ᱥᱩᱱᱩᱢ ᱦᱮᱰᱮᱡᱚᱜ ᱠᱟᱱᱟ, ᱦᱮᱸ ᱥᱮ? ᱚᱱᱠᱟᱱᱟᱜ ᱟᱹᱰᱤ ᱜᱟᱱ ᱵᱷᱤᱰᱤᱭᱳ ᱢᱮᱱᱟᱜ ᱠᱟᱜᱼᱟ, ᱟᱹᱰᱤ ᱜᱟᱱ ᱮᱠᱥᱯᱳᱡ ᱟᱞᱮᱭᱟᱜ ᱵᱷᱤᱰᱤᱭᱳ ᱢᱮᱱᱟᱜᱼᱟ, ᱟᱹᱰᱤ ᱜᱟᱱ ᱚᱱᱠᱟ ᱴᱷᱟᱠ ᱦᱚᱲ ᱞᱮ ᱥᱟᱵ ᱠᱟᱜ ᱠᱚᱣᱟ᱾ ᱟᱸᱡᱚᱢ ᱵᱮᱱ, ᱟᱹᱞᱤᱧᱟᱜ ᱜᱟᱞᱢᱟᱨᱟᱣ ᱫᱚ ᱟᱸᱡᱚᱢ ᱯᱩᱨᱟᱹᱣ ᱞᱮᱛᱟᱞᱤᱧ ᱵᱮᱱ᱾ ᱛᱚᱣᱟ, ᱦᱮᱰᱮᱡ ᱛᱚᱣᱟ ᱨᱮ ᱦᱚᱲ ᱠᱚ ᱩᱱᱩᱢᱚᱜ ᱮᱢ ᱵᱟᱲᱟᱭᱟ ᱥᱮ? ᱛᱩᱯᱩᱱᱟ ᱠᱚ᱾ ᱟᱸᱡᱚᱢ ᱵᱮᱱ, ᱟᱫᱚ ᱟᱹᱞᱤᱧᱟᱜ ᱜᱟᱞᱢᱟᱨᱟᱣ ᱟᱸᱡᱚᱢ ᱞᱮᱛᱟᱞᱤᱧ ᱵᱮᱱ᱾ ᱮᱨᱯᱚᱨᱮ ᱩᱱᱤ ᱞᱟᱹᱭ ᱠᱮᱜᱼᱟ ᱡᱮ ᱱᱩᱭ ᱯᱟᱨᱠᱚᱢ ᱠᱷᱚᱱ ᱵᱟᱭ ᱵᱮᱨᱮᱫ ᱫᱟᱲᱮᱭᱟᱜ ᱠᱟᱱᱟ, ᱛᱚ ᱤᱧ ᱤᱭᱟᱹᱨᱮ ᱟᱲᱟᱜ ᱠᱟᱛᱮ ᱤᱧ ᱛᱟᱲᱟᱢ ᱦᱚᱪᱚᱭᱮᱭᱟ ᱤᱭᱟᱹᱨᱮ, ᱚᱱᱟ ᱟᱯᱮᱭᱟᱜ ᱨᱟᱪᱟ ᱨᱮ᱾ ᱛᱟᱦᱞᱮ ᱢᱟᱹᱞᱤᱥ ᱠᱮᱫᱮᱭᱟᱭ᱾ ᱟᱫᱚ ᱮᱨᱯᱚᱨᱮ ᱤᱧ ᱵᱟᱭ ᱞᱟᱹᱭᱫᱟ ᱡᱮ ᱡᱚᱠᱷᱚᱱᱮ ᱢᱟᱹᱞᱤᱥᱤᱧ ᱠᱟᱱᱟ, ᱱᱩᱱᱟᱹᱜ ᱦᱚᱲᱢᱚ ᱨᱮ ᱟᱨᱟᱢᱤᱧ ᱟᱹᱭᱠᱟᱹᱣ ᱮᱫᱟ ᱚᱱᱟ ᱞᱚᱞᱚ ᱥᱩᱱᱩᱢ ᱛᱮ, ᱢᱟᱱᱮ ᱫᱷᱟᱨᱚᱱᱟᱨ ᱵᱟᱭᱨᱮ᱾ ᱱᱩᱱᱟᱹᱜ ᱟᱨᱟᱢᱤᱧ ᱟᱹᱭᱠᱟᱹᱣ ᱮᱫᱟ, ᱡᱟᱦᱟᱸ ᱠᱚᱫᱚ ᱢᱟᱱᱮ ᱥᱤᱨᱟᱹ ᱩᱯᱚᱥᱤᱨᱟᱹ ᱠᱚ ᱢᱟᱱᱮ ᱚᱠᱤᱡᱚ ᱠᱟᱱᱟ ᱥᱮ, ᱢᱮᱱᱫᱟ ᱱᱤᱝᱠᱟ ᱟᱨᱟᱢᱤᱧ ᱟᱹᱭᱠᱟᱹᱣ ᱮᱫᱟ, ᱱᱟᱥᱮᱱᱟᱜ ᱦᱚᱸ ᱵᱟᱝ ᱞᱚᱞᱚᱧ ᱠᱟᱱᱟ᱾ ᱢᱚᱴᱟᱢᱩᱴᱤ ᱞᱟᱹᱭ ᱛᱮ ᱵᱟᱵᱮᱱ ᱯᱟᱹᱛᱭᱟᱹᱜᱼᱟ, ᱮᱱᱦᱤᱞᱳᱜ ᱮᱠᱫᱚᱢ ᱢᱟᱱᱮ ᱢᱟᱹᱞᱤᱥ ᱛᱮᱜᱮ ᱩᱱᱤ ᱯᱮᱨᱟᱞᱟᱭᱥᱤᱥ ᱮ ᱴᱷᱤᱠ ᱠᱮᱫ ᱛᱟᱭᱟ᱾ ᱢᱟᱹᱞᱤᱥ ᱛᱮᱜᱮ ᱮᱠᱫᱚᱢ ᱟᱲᱟᱜ ᱠᱟᱫᱮᱭᱟᱭ, ᱢᱮᱱᱫᱟᱭ, "ᱢᱟ ᱛᱟᱲᱟᱢ ᱢᱮ, ᱱᱤᱛᱚᱜ ᱛᱟᱲᱟᱢ ᱢᱮ᱾" ᱵᱟᱵᱟ, ᱱᱩᱠᱩ ᱡᱟᱦᱟᱸ ᱛᱤᱱᱟᱹᱜ ᱱᱩᱠᱩ ᱱᱟᱨᱵᱷ ᱮᱱᱰ ᱵᱨᱮᱱ ᱨᱮᱱ ᱡᱟᱦᱟᱸ ᱛᱤᱱᱟᱹᱜ ᱰᱟᱠᱛᱟᱨ ᱢᱮᱱᱟᱜ ᱠᱚᱣᱟ, ᱱᱩᱠᱩ ᱯᱷᱩᱴᱵᱚᱞ ᱞᱮᱠᱟ ᱛᱷᱤᱭᱟᱹ ᱠᱟᱛᱮ ᱩᱰᱩᱠ ᱞᱟᱹᱠᱛᱤ ᱠᱟᱱᱟ ᱟᱵᱚ ᱫᱤᱥᱚᱢ ᱠᱷᱚᱱ᱾ ᱟᱨ ᱱᱚᱝᱠᱟᱱ ᱠᱚ ᱚᱡᱷᱟ ᱠᱚ ᱚᱸᱰᱮ, ᱱᱚᱰᱮ ᱱᱚᱝᱠᱟᱱ ᱠᱚ ᱚᱡᱷᱟ ᱠᱚ ᱵᱚᱨᱚᱝ ᱚᱸᱰᱮ ᱟᱵᱚ ᱨᱤᱠᱨᱩᱴᱢᱮᱱᱴ ᱮᱢᱟ ᱠᱚ ᱞᱟᱹᱠᱛᱤ ᱠᱟᱱᱟ᱾ ᱦᱟᱯᱮ, ᱜᱟᱞᱢᱟᱨᱟᱣ ᱟᱸᱡᱚᱢ ᱛᱟᱹᱞᱤᱧ ᱵᱮᱱ᱾ ᱮᱨᱯᱚᱨᱮ ᱵᱟ, ᱚᱱᱟ ᱴᱷᱤᱠ ᱠᱟᱛᱮ ᱱᱟᱭ ᱱᱟᱭ ᱠᱚᱨᱮ 10-11 ᱵᱚᱪᱷᱚᱨ ᱵᱟᱧᱪᱟᱣ ᱛᱟᱦᱮᱸ ᱠᱟᱱᱟ ᱵᱟ᱾ ᱤᱧ ᱵᱟᱵᱟᱣᱟᱜ ᱜᱟᱞᱢᱟᱨᱟᱣ ᱞᱤᱧ ᱞᱟᱹᱭᱫᱟ᱾ ᱛᱟᱦᱞᱮ ᱮᱨᱯᱚᱨᱮ ᱮᱢᱚᱱ ᱟᱹᱞᱤᱧ ᱞᱤᱧ ᱞᱟᱹᱭᱟ ᱡᱮ ᱡᱚᱛᱚ ᱜᱮ ᱯᱟᱹᱛᱭᱟᱹᱣ ᱦᱩᱭᱩᱜᱼᱟ, ᱚᱱᱠᱟᱱ ᱠᱳᱱᱳ ᱠᱟᱛᱷᱟ ᱫᱚ ᱵᱟᱝ ᱠᱟᱱᱟ᱾ ᱡᱟᱦᱟᱸᱭ ᱠᱟᱹᱢᱤ ᱠᱟᱛᱮ ᱩᱫᱩᱜ ᱟᱢᱟᱭ ᱡᱮ ᱦᱮᱸ, ᱱᱚᱣᱟ ᱱᱩᱭ ᱮ ᱥᱟᱠᱥᱮᱥ ᱠᱮᱫᱟ, ᱦᱮᱸ, ᱚᱱᱟ ᱜᱮᱛᱤᱧ ᱢᱮᱱᱫᱟ, ᱚᱱᱟ ᱜᱮᱛᱤᱧ ᱢᱮᱱᱫᱟ, ᱚᱱᱟ ᱜᱮᱛᱤᱧ ᱢᱮᱱᱫᱟ, ᱡᱟᱦᱟᱸᱭ, ᱤᱧ ᱫᱚ ᱮᱴᱟᱜ ᱦᱚᱲᱟᱜ ᱠᱟᱛᱷᱟ ᱫᱚ ᱵᱟᱹᱧ ᱞᱟᱹᱭᱫᱟ᱾ ᱤᱧ ᱢᱮᱱᱫᱟ ᱛᱮᱦᱮᱧ ᱟᱱᱚᱱᱫᱚ ᱜᱚᱝᱠᱮ ᱟᱡᱨᱮᱱ ᱜᱤᱫᱽᱨᱟᱹᱭ ᱴᱷᱤᱠ ᱠᱮᱫᱮᱭᱟ, ᱦᱮᱸ ᱥᱮ? ᱛᱚ ᱩᱱᱤ ᱦᱚᱲ ᱥᱤᱨᱯᱟᱹ ᱮᱢᱚᱜ ᱡᱩᱫᱤ ᱡᱟᱦᱟᱸᱭ ᱠᱷᱚᱡᱚᱜ ᱠᱟᱱᱟ, ᱟᱫᱚ ᱟᱱᱚᱱᱫᱚ ᱜᱚᱝᱠᱮ ᱪᱮᱫᱟᱜ ᱵᱟᱭ ᱨᱮᱵᱮᱱ ᱠᱟᱱᱟ? ᱤᱧ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱞᱤᱧ ᱫᱚ ᱢᱟ, ᱟᱹᱞᱤᱧ ᱫᱚ ᱨᱮᱵᱮᱱ ᱜᱮ ᱢᱮᱱᱟᱜ ᱟᱠᱟᱫ ᱞᱤᱧᱟᱹ᱾ ᱟᱹᱞᱤᱧᱟᱜ ᱫᱚ ᱦᱮᱸ, ᱛᱚ ᱮᱱᱠᱷᱟᱱ ᱢᱤᱫᱴᱮᱱ ᱜᱟᱱ ᱠᱚᱢ ᱥᱮ ᱠᱚᱢ ᱱᱚᱣᱟ ᱡᱟᱦᱟᱸ ᱠᱚᱢ ᱞᱟᱹᱭ ᱠᱮᱫ ᱛᱟᱵᱚᱱᱟ, ᱦᱮᱸ ᱥᱮ, ᱢᱤᱫᱴᱮᱱ ᱜᱟᱱ ᱯᱨᱚᱢᱟᱱ ᱞᱮᱠᱟᱛᱮ ᱠᱚᱢ ᱥᱮ ᱠᱚᱢ ᱫᱤᱥᱚᱢ ᱦᱚᱲ ᱛᱚ ᱩᱫᱩᱜ ᱟᱠᱚ ᱦᱩᱭᱩᱜᱼᱟ ᱡᱮ ᱵᱟᱝ ᱦᱳ, ᱚᱡᱷᱟ ᱴᱷᱮᱱ ᱫᱟᱲᱮ ᱢᱮᱱᱟᱜ ᱟᱠᱟᱫ, ᱱᱚᱣᱟ ᱱᱚᱣᱟ ᱠᱚ ᱠᱟᱹᱢᱤ ᱟᱠᱟᱫ, ᱤᱧᱟᱹᱜ ᱠᱚ ᱠᱟᱹᱢᱤ ᱟᱠᱟᱫ᱾ ᱚᱱᱮ ᱛᱚ ᱟᱹᱞᱤᱧ ᱞᱤᱧ ᱞᱟᱹᱭᱟᱫ ᱵᱮᱱᱟ ᱛᱚ ᱡᱮ ᱱᱩᱭ ᱚᱢᱩᱠ ᱡᱟᱭᱜᱟ ᱨᱮ ᱱᱩᱭ ᱧᱩᱛᱩᱢᱟᱱ ᱚᱡᱷᱟ ᱠᱟᱱᱟᱭ᱾ ᱱᱚᱣᱟ ᱦᱮᱸ, ᱟᱫᱚ ᱧᱩᱛᱩᱢ ᱦᱚᱸᱛᱚ, ᱟᱫᱚ ᱠᱟᱹᱴᱤᱡ, ᱟᱪᱪᱷᱟ, ᱠᱟᱹᱴᱤᱡ ᱟᱸᱡᱚᱢ ᱛᱟᱞᱟᱝ ᱢᱮ᱾ ᱟᱪᱪᱷᱟ, ᱠᱟᱹᱴᱤᱡ ᱤᱧ ᱞᱟᱹᱭᱟᱹᱧ ᱛᱟᱞᱟᱝ ᱢᱮ᱾ ᱟᱪᱪᱷᱟ, ᱟᱢ ᱡᱩᱫᱤ ᱵᱟᱢ ᱜᱟᱱᱮᱫ ᱛᱟᱵᱚᱱᱟ, ᱤᱧ ᱜᱮ ᱠᱟᱹᱴᱤᱡ ᱤᱧ ᱩᱱᱤ ᱥᱟᱶᱛᱮᱧ ᱡᱳᱜᱟᱡᱳᱜᱽ ᱛᱟᱵᱚᱱᱟ, ᱦᱮᱸ ᱥᱮ? ᱮᱨᱯᱚᱨᱮ ᱠᱟᱹᱴᱤᱡ ᱟᱢ ᱱᱚᱣᱟ ᱟᱵᱮᱱ, ᱠᱟᱹᱴᱤᱡ ᱩᱱᱤ ᱮᱰᱨᱮᱥ ᱮᱢ ᱜᱟᱱᱚᱜᱼᱟ ᱠᱤ? ᱩᱱᱤ ᱮᱰᱨᱮᱥ, ᱱᱟᱥᱮᱭᱟᱜ, ᱱᱟᱥᱮᱭᱟᱜ, ᱢᱮᱱᱫᱟᱹᱧ ᱩᱱᱤ ᱠᱤ ᱮᱰᱨᱮᱥ ᱮᱢ ᱜᱟᱱᱚᱜᱼᱟ ᱱᱟᱥᱮᱭᱟᱜ? ᱦᱮᱸ᱾ ᱢᱮᱱᱫᱟᱹᱧ ᱴᱷᱤᱠᱟᱹᱱᱟ ᱮᱢ ᱜᱟᱱᱚᱜᱼᱟ ᱩᱱᱤᱭᱟᱜ? ᱠᱟᱹᱴᱤᱡ ᱛᱟᱦᱞᱮ ᱮᱱᱠᱷᱟᱱ ᱤᱧ ᱠᱟᱹᱴᱤᱡ ᱚᱞ ᱧᱚᱜ ᱟᱭᱟ᱾ ᱩᱱᱤᱭᱟᱜ ᱧᱩᱛᱩᱢ ᱦᱩᱭᱩᱜ ᱠᱟᱱᱟ, ᱢᱟᱱᱮ ᱫᱤᱠᱩ ᱠᱟᱱᱟᱭ ᱵᱟᱝ? ᱦᱮᱸ, ᱫᱤᱠᱩ ᱠᱟᱱᱟᱭ᱾ ᱦᱟᱯᱮ, ᱦᱟᱯᱮ, ᱱᱟᱥᱮ, ᱱᱟᱥᱮ᱾ ᱮᱨᱯᱚᱨᱮ ᱩᱱᱤ, ᱮᱨᱯᱚᱨᱮ ᱩᱱᱤ ᱟᱢᱮ ᱩᱯᱨᱩᱢ, ᱩᱱᱤ ᱟᱢᱮ ᱩᱯᱨᱩᱢ ᱢᱮ ᱜᱮᱭᱟ ᱥᱮ? ᱦᱮᱸ᱾ ᱦᱟᱯᱮ, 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 ᱱᱟᱥᱮ᱾ ᱟᱹᱛᱩ ᱚᱠᱟᱨᱮᱢ ᱞᱟᱹᱭ ᱠᱮᱫ ᱛᱟᱭᱟ? ᱮᱰᱨᱮᱥ ᱛᱟᱭ? ᱯᱳᱥᱴ ᱚᱯᱷᱤᱥ ᱫᱚ? ᱯᱳᱥᱴ ᱚᱯᱷᱤᱥ ᱫᱚ ᱠᱟᱹᱴᱤᱡ ᱠᱟᱱ ᱛᱟᱠᱚᱣᱟ ᱜᱚᱝᱠᱮ, ᱚᱱᱟ ᱫᱚ ᱴᱷᱤᱠ ᱵᱟᱹᱞᱤᱧ ᱞᱟᱹᱭ ᱫᱟᱲᱮᱭᱟᱜ ᱠᱟᱱᱟ᱾ ᱟᱪᱪᱷᱟ, ᱴᱷᱤᱠ ᱟᱪᱷᱮ᱾ ᱛᱷᱟᱱᱟ, ᱛᱷᱟᱱᱟ, ᱛᱷᱟᱱᱟ? ᱛᱷᱟᱱᱟ ᱫᱚ ᱩᱱᱠᱩᱣᱟᱜ ᱫᱚ᱾ ᱟᱪᱪᱷᱟ, ᱚᱱᱟ ᱢᱟ ᱵᱟᱸᱠᱩᱲᱟ ᱨᱮ ᱢᱮᱱᱟᱜᱼᱟ, ᱦᱮᱸ ᱥᱮ ᱵᱟᱝ? ᱡᱮᱞᱟ᱾ ᱛᱚᱵᱮ ᱮᱨᱯᱚᱨᱮ ᱜᱷᱚᱴᱚᱱᱟ ᱛᱮᱫ ᱦᱩᱭᱩᱜ ᱠᱟᱱᱟ, ᱩᱱᱤ ᱦᱚᱲ ᱟᱪᱪᱷᱟ, ᱩᱱᱤ ᱡᱩᱫᱤ ᱟᱢᱟᱜ ᱠᱟᱛᱷᱟ ᱞᱮ ᱢᱮᱛᱟᱭ ᱠᱷᱟᱱ, ᱩᱱᱤᱭᱟᱜ ᱫᱤᱥᱟᱹ ᱢᱮᱱᱟᱜᱼᱟ ᱥᱮ ᱵᱟᱹᱱᱩᱜᱼᱟ, ᱟᱨᱦᱚᱸ ᱚᱱᱟ ᱦᱚᱸ ᱢᱤᱫᱴᱮᱱ ᱢᱩᱥᱠᱤᱞ᱾ ᱟᱢ ᱢᱮᱱ ᱞᱮᱠᱷᱟᱱ 18-20 ᱥᱟᱞ ᱞᱟᱦᱟᱨᱮ ᱟᱢᱮᱢ ᱱᱟᱯᱟᱭ ᱞᱮᱫᱮᱭᱟ, ᱚᱱᱟ ᱮᱠᱢᱟᱛᱨᱚ ᱩᱱᱤ ᱫᱚ ᱚᱱᱟ ᱡᱟᱦᱟᱸᱭ ᱢᱤᱫᱴᱟᱝ ᱠᱟᱛᱷᱟ ᱜᱮᱭ ᱞᱟᱹᱭᱮᱫ ᱛᱟᱦᱮᱸ ᱠᱟᱱᱟ, ᱩᱱᱤ ᱞᱟᱹᱭ ᱟᱵᱮᱱ ᱠᱟᱱᱟᱞᱤᱧ᱾ ᱪᱮᱫ ᱮ ᱢᱮᱱᱮᱫ ᱛᱟᱦᱮᱸ ᱠᱟᱱᱟ ᱢᱮᱱᱛᱮ? ᱩᱱᱤᱭᱟᱜ ᱠᱤ ᱠᱚᱱᱴᱟᱠᱴ ᱱᱚᱢᱵᱚᱨ ᱠᱚ ᱢᱮᱱᱟᱜᱼᱟ ᱟᱢ ᱴᱷᱮᱱ? ᱵᱟᱝ, ᱵᱟᱝ, ᱟᱹᱰᱤ ᱫᱤᱱ ᱨᱮᱱᱟᱜ ᱜᱟᱞᱢᱟᱨᱟᱣ ᱛᱚ, ᱩᱱ ᱫᱚ ᱟᱹᱰᱤ ᱫᱤᱱ, 18 ᱵᱚᱪᱷᱚᱨ ᱞᱟᱦᱟ ᱨᱮᱱᱟᱜ ᱜᱷᱚᱴᱚᱱᱟ ᱠᱟᱱᱟ ᱥᱮ᱾ ᱦᱳᱭ, ᱦᱳᱭ, ᱵᱟᱝ ᱛᱟᱦᱮᱱᱟ, ᱵᱟᱝ ᱛᱟᱦᱮᱱᱟ ᱩᱱᱟᱹᱜ ᱫᱤᱱ ᱨᱮᱱᱟᱜ᱾ ᱮᱨᱯᱚᱨᱮ ᱩᱱᱤ ᱱᱚᱣᱟ ᱠᱟᱛᱷᱟᱭ ᱟᱹᱞᱤᱧ ᱞᱟᱹᱭ ᱟᱹᱞᱤᱧ ᱛᱟᱦᱮᱸ ᱠᱟᱱᱟ ᱡᱮ ᱡᱟᱦᱟᱸᱭ ᱢᱟᱱᱮ ᱯᱮᱨᱟᱞᱟᱭᱥᱤᱥ ᱦᱩᱭᱩᱜ ᱛᱟᱠᱚᱣᱟ, ᱦᱟᱞᱮ ᱦᱩᱭᱩᱜ ᱛᱟᱠᱚᱣᱟ, ᱢᱚᱴᱟᱢᱩᱴᱤ 3-4 ᱢᱟᱥ ᱵᱷᱤᱛᱨᱤ ᱨᱮ ᱡᱩᱫᱤ ᱤᱧᱤᱧ ᱧᱟᱢ ᱠᱚᱣᱟ, ᱩᱱᱤᱧ ᱱᱟᱯᱟᱭ ᱫᱟᱲᱮᱭᱟᱭᱟ᱾ ᱟᱨ ᱡᱩᱫᱤ ᱢᱟᱨᱮ ᱠᱚᱜᱼᱟᱭ, ᱚᱱᱟ ᱫᱚ ᱥᱚᱢᱵᱷᱚᱵ ᱵᱟᱝ ᱠᱟᱱᱟ ᱤᱧ ᱫᱟᱨᱟᱭ ᱫᱚ᱾ ᱴᱷᱤᱠ᱾ ᱱᱤᱛᱚᱜ ᱟᱪᱪᱷᱟ, ᱴᱷᱤᱠᱟᱹᱱ ᱜᱮ, ᱱᱚᱰᱮ ᱜᱮ᱾ ᱟᱪᱪᱷᱟ, ᱱᱚᱣᱟ ᱥᱟᱛᱟᱢ ᱫᱚ ᱱᱚᱰᱮ ᱜᱮᱞᱟᱝ ᱢᱩᱪᱟᱹᱫᱟ᱾ ᱟᱨ ᱫᱚᱥᱟᱨ ᱢᱤᱫᱴᱮᱱ ᱠᱩᱠᱞᱤ ᱥᱤᱨᱡᱟᱹᱜ ᱠᱟᱱᱟ, ᱚᱱᱟ ᱠᱟᱹᱴᱤᱡ ᱤᱧ ᱞᱟᱹᱭᱟ᱾ ᱞᱟᱹᱭ ᱵᱮᱱ᱾ ᱟᱱᱚᱱᱫᱚ ᱢᱩᱨᱢᱩ ᱜᱚᱢᱠᱮ ᱱᱚᱣᱟᱭ ᱞᱟᱹᱭ ᱦᱚᱪᱚᱭᱮᱫᱟ ᱡᱮ ᱟᱵᱚ ᱥᱟᱱᱛᱟᱲ ᱜᱚᱜᱚ ᱦᱚᱲ ᱫᱚ ᱢᱟᱱᱮ ᱚᱯᱟᱨᱮᱥᱚᱱ ᱵᱟᱭ ᱜᱟᱱᱚᱜᱼᱟ᱾ ᱚᱱᱟ ᱫᱚ ᱟᱹᱞᱤᱧ ᱫᱚ ᱵᱟᱝ, ᱥᱮᱫᱟᱭ ᱦᱟᱯᱲᱟᱢ ᱠᱚ ᱴᱷᱮᱱ ᱞᱤᱧ ᱟᱸᱡᱚᱢ ᱟᱠᱟᱫᱼᱟ ᱡᱮ ᱱᱚᱣᱟ ᱦᱳᱭ, ᱦᱳᱭ, ᱦᱳᱭ᱾ ᱟᱫᱚ ᱱᱚᱣᱟ ᱠᱟᱨᱚᱱ ᱪᱮᱫ ᱠᱟᱱᱟ? ᱠᱟᱨᱚᱱ ᱫᱚᱠᱚ ᱞᱟᱹᱭᱫᱟ ᱡᱮ, ᱢᱮᱱᱮᱫ ᱛᱟᱦᱮᱸ ᱠᱟᱱᱟ ᱠᱚ ᱡᱮ ᱵᱚᱸᱜᱟ ᱵᱩᱨᱩ ᱨᱮᱫᱚ ᱩᱱᱠᱩ ᱫᱚ ᱠᱟᱡᱽ ᱨᱮ ᱵᱟᱠᱚ ᱞᱟᱜᱟᱜᱼᱟ᱾ ᱪᱮᱫᱟᱜ ᱵᱚᱞᱮ? ᱵᱚᱸᱜᱟ ᱵᱩᱨᱩ ᱡᱮᱢᱚᱱ ᱟᱵᱚ ᱚᱲᱟᱜ ᱨᱮᱵᱚᱱ ᱵᱷᱤᱛᱟᱹᱨ ᱨᱮᱵᱚᱱ ᱵᱚᱸᱜᱟ ᱵᱩᱨᱩᱜᱼᱟ, ᱡᱮᱢᱚᱱ ᱦᱟᱺᱰᱤ ᱠᱚᱵᱚᱱ ᱢᱟᱱᱮ ᱵᱚᱱ ᱫᱚᱦᱚᱭᱟ ᱦᱟᱹᱵᱤ ᱡᱟᱹᱵᱤ, ᱚᱱᱟ ᱠᱚ ᱫᱚᱦᱚ ᱠᱚᱨᱮ ᱫᱚ ᱵᱟᱝ ᱠᱚ, ᱩᱱᱠᱩ ᱫᱚ ᱡᱮᱦᱮᱛᱩ ᱠᱚ ᱢᱟᱱᱮ ᱠᱟᱴᱟ ᱪᱷᱤᱛᱟᱹ ᱩᱱᱤᱭᱟᱜ ᱦᱚᱲᱢᱚ ᱦᱩᱭᱮᱱ ᱛᱟᱭᱟ᱾ ᱟᱪᱪᱷᱟ, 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 ᱟᱪᱪᱷᱟ᱾ ᱚᱱᱟ ᱫᱚ ᱪᱷᱩᱛ ᱮᱱᱟᱭ᱾ ᱟᱫᱚ ᱚᱱᱟ ᱠᱟᱛᱷᱟ ᱫᱚ ᱦᱟᱯᱲᱟᱢ ᱠᱚᱣᱟᱜ ᱠᱟᱛᱷᱟ, ᱱᱤᱝᱠᱟᱱ ᱦᱚᱲᱟᱜ ᱠᱟᱛᱷᱟ ᱫᱚ ᱵᱟᱝ ᱠᱟᱱᱟ᱾ ᱟᱪᱪᱷᱟ, ᱟᱪᱪᱷᱟ᱾ ᱚᱱᱟ ᱦᱟᱯᱲᱟᱢ ᱦᱚᱲ ᱠᱚᱠᱚ ᱚᱱᱟ ᱠᱚ ᱞᱟᱹᱭ ᱠᱟᱜᱼᱟ᱾ ᱟᱫᱚ ᱚᱱᱟ ᱫᱚ ᱚᱠᱟ, ᱢᱟᱱᱮ, ᱚᱱᱟ ᱫᱚ, ᱢᱟᱱᱮ, ᱞᱟᱹᱭ ᱠᱟᱛᱷᱟ ᱠᱟᱱᱟ ᱥᱮ? ᱦᱮᱸ, ᱦᱮᱸ᱾ ᱟᱫᱚ ᱱᱚᱣᱟ ᱫᱚ ᱠᱟᱨᱚᱱ ᱪᱮᱫ, ᱢᱟᱱᱮ, ᱟᱱᱚᱱᱫᱚ ᱢᱩᱨᱢᱩ ᱜᱚᱢᱠᱮ ᱪᱮᱫ ᱮ ᱵᱩᱡᱷᱟᱹᱣ ᱮᱫᱟ? ᱱᱚᱣᱟ ᱨᱮᱱᱟᱜ ᱪᱮᱫ ᱠᱟᱨᱚᱱ ᱦᱩᱭ ᱫᱟᱲᱮᱭᱟᱜᱼᱟ? ᱠᱷᱟᱹᱞᱤ ᱚᱱᱟ ᱵᱚᱸᱜᱟ ᱵᱩᱨᱩ ᱠᱟᱴ ᱪᱷᱟᱴ ᱜᱮ᱾ ᱟᱫᱚ ᱟᱪᱪᱷᱟ, ᱴᱷᱤᱠᱟᱹᱱ ᱜᱮ, ᱚᱱᱟ ᱢᱟ ᱦᱩᱭᱱᱟ᱾ ᱮᱱᱠᱷᱟᱱ ᱱᱤᱛᱚᱜ ᱫᱚ ᱟᱵᱚᱨᱮᱱ ᱛᱤᱨᱞᱟᱹ ᱦᱚᱯᱚᱱ ᱫᱚ ᱪᱮᱫ ᱮᱱᱠᱷᱟᱱ ᱚᱯᱟᱨᱮᱥᱚᱱᱚᱜ ᱠᱟᱱᱟ ᱠᱚ ᱥᱮ ᱵᱟᱝ? ᱦᱮᱸ, ᱚᱯᱟᱨᱮᱥᱚᱱᱚᱜ ᱠᱟᱱᱟ ᱠᱚ᱾ ᱟᱪᱪᱷᱟ, ᱩᱱ ᱚᱠᱛᱚ ᱦᱚᱸ ᱡᱩᱫᱤ ᱦᱟᱲᱟᱢ ᱠᱚ ᱚᱱᱟ ᱠᱚ ᱞᱟᱹᱭ ᱠᱟᱜ ᱛᱟᱦᱮᱱᱟ, ᱩᱱ ᱚᱠᱛᱚ ᱨᱮᱦᱚᱸ ᱩᱱ ᱚᱠᱛᱚ ᱡᱚᱠᱷᱚᱱ ᱯᱷᱟᱥᱴ ᱚᱯᱟᱨᱮᱥᱚᱱ ᱟᱨᱟᱢᱵᱷᱚ, ᱩᱱ ᱥᱚᱢᱚᱭ ᱚᱱᱟ ᱠᱟᱛᱷᱟ ᱫᱚᱠᱚ ᱞᱟᱹᱭ ᱞᱮᱜᱼᱟ ᱡᱮ ᱟᱵᱚᱣᱟᱜ ᱥᱟᱱᱛᱟᱲᱟᱜ ᱫᱚ ᱚᱯᱟᱨᱮᱥᱚᱱ ᱜᱮ ᱵᱟᱝ ᱜᱟᱱᱚᱜᱼᱟ᱾ ᱟᱪᱪᱷᱟ᱾ ᱡᱚᱠᱷᱚᱱ ᱱᱤᱝᱠᱟᱱ ᱦᱚᱲ ᱫᱚ ᱠᱟᱹᱴᱤᱡ ᱠᱟᱹᱴᱤᱡ ᱩᱱ ᱫᱚ ᱮᱱᱠᱷᱟᱱ ᱱᱚᱣᱟ ᱠᱟᱛᱷᱟ, ᱮᱱᱠᱷᱟᱱ ᱱᱚᱣᱟ ᱠᱟᱛᱷᱟ ᱯᱷᱮᱨ ᱛᱟᱦᱚᱞᱮ ᱟᱱᱚᱱᱫᱚ ᱜᱚᱢᱠᱮ ᱫᱚᱭ ᱢᱟᱱᱟᱣ ᱮᱫᱟ ᱥᱮ ᱵᱟᱝ? ᱟᱪᱪᱷᱟ, ᱠᱟᱨᱚᱱ ᱟᱹᱞᱤᱧ ᱫᱚ ᱦᱩᱭᱩᱜ ᱠᱟᱱᱟᱞᱤᱧ, ᱟᱹᱞᱤᱧ ᱫᱚ ᱢᱟᱱᱟᱣ ᱜᱮ ᱢᱮᱱᱟᱜ ᱟᱠᱟᱫ ᱞᱤᱧᱟᱹ, ᱠᱤᱱᱛᱩ ᱟᱹᱞᱤᱧ ᱩᱯᱚᱨ ᱫᱚ ᱚᱱᱟ ᱤᱭᱟᱹ ᱱᱤᱭᱟᱹ ᱠᱷᱚᱢᱚᱛᱟ ᱢᱮᱱᱟᱜ ᱟᱠᱟᱫ ᱛᱮ, ᱢᱟᱱᱮ ᱟᱹᱞᱤᱧ ᱫᱚᱞᱤᱧ ᱢᱟᱱᱟᱣ ᱜᱮᱭᱟ᱾ ᱟᱪᱪᱷᱟ, ᱢᱟᱱᱮ ᱮᱱᱠᱷᱟᱱ ᱚᱯᱟᱨᱮᱥᱚᱱ ᱫᱚ ᱦᱤᱞᱤ ᱦᱚᱲᱟᱜ ᱚᱯᱟᱨᱮᱥᱚᱱ ᱵᱟᱝ ᱦᱩᱭ ᱠᱟᱱᱟ? ᱵᱟᱝ ᱦᱩᱭ ᱠᱟᱱᱟ, ᱟᱨ ᱵᱟᱝ, ᱵᱟᱹᱞᱤᱧ ᱠᱚᱨᱟᱣᱟ᱾ ᱟᱪᱪᱷᱟ, ᱮᱱᱠᱷᱟᱱ ᱚᱯᱟᱨᱮᱥᱚᱱ ᱡᱩᱫᱤ ᱵᱟᱭ ᱦᱩᱭᱩᱜ ᱠᱟᱱᱟ, ᱮᱱᱠᱷᱟᱱ ᱡᱟᱦᱟᱱᱟᱜ ᱡᱩᱫᱤ ᱮᱴᱠᱮᱴᱚᱬᱮ ᱦᱩᱭᱩᱜᱼᱟ, ᱡᱮᱢᱚᱱ ᱵᱞᱟᱰ ᱞᱟᱜᱟᱜᱼᱟ, ᱵᱞᱟᱰ ᱠᱚᱫᱚ ᱜᱚᱢᱠᱮ ᱮᱱᱠᱷᱟᱱ ᱞᱟᱹᱠᱛᱤᱜᱼᱟ ᱥᱮ ᱦᱟᱸᱜ ᱵᱟᱝ? ᱪᱮᱫ? ᱢᱟᱭᱟᱢ ᱡᱩᱫᱤ ᱡᱟᱦᱟᱸ ᱛᱤᱨᱮ ᱞᱟᱜᱟᱣ ᱮᱱᱟ, ᱮᱱᱠᱷᱟᱱ ᱞᱟᱹᱠᱛᱤᱜᱼᱟ ᱥᱮ ᱵᱟᱝ? ᱚᱠᱟᱨᱮ? ᱦᱚᱥᱯᱤᱴᱟᱞ ᱨᱮ ᱤᱱᱠᱮᱥ ᱵᱞᱟᱰ ᱨᱮᱱᱟᱜ ᱞᱟᱹᱠᱛᱤ ᱯᱟᱲᱟᱣ ᱜᱚᱫ ᱮᱱᱟ, ᱦᱮᱸ, ᱮᱱᱠᱷᱟᱱ ᱚᱱᱟ ᱫᱚ ᱦᱟᱛᱟᱣᱟ ᱥᱮ ᱵᱟᱭ ᱦᱟᱛᱟᱣᱟ? ᱟᱫᱚ ᱚᱱᱟ ᱫᱚ ᱦᱚᱥᱯᱤᱴᱟᱞ ᱨᱮᱫᱚ ᱪᱮᱫᱟᱜ ᱵᱟᱭ ᱦᱟᱛᱟᱣᱟ? ᱦᱟᱛᱟᱣ ᱜᱮᱭᱟ᱾ ᱛᱟᱦᱚᱞᱮ ᱯᱷᱮᱨ ᱦᱟᱯᱲᱟᱢ ᱠᱚᱣᱟᱜ ᱠᱟᱛᱷᱟ ᱢᱟ ᱵᱟᱭ ᱦᱩᱭᱩᱜᱼᱟ ᱥᱮ, ᱪᱮᱫᱟᱜ ᱥᱮ ᱚᱱᱟ ᱨᱮᱦᱚᱸ ᱠᱚ ᱯᱟᱹᱴᱤ ᱢᱮᱭᱟ, ᱚᱱᱟ ᱦᱚᱸ ᱠᱟᱴ ᱪᱷᱟᱴ ᱛᱟᱦᱮᱱ ᱠᱟᱱ ᱜᱮᱭᱟ, ᱚᱱᱟ ᱦᱚᱸ ᱚᱥᱩᱠ ᱦᱩᱭᱩᱜᱼᱟ᱾ ᱦᱮᱸ, ᱚᱱᱟ ᱟᱵᱮᱱ ᱡᱟᱦᱟᱸ ᱵᱮᱱ ᱞᱟᱹᱭ ᱠᱮᱫᱟ, ᱚᱱᱟ ᱫᱚ ᱢᱟᱱᱮ ᱚᱱᱟ ᱫᱚ ᱴᱷᱤᱠ ᱜᱮᱵᱮᱱ ᱞᱟᱹᱭᱮᱜᱼᱟ ᱡᱮ ᱮᱠᱵᱟᱨᱮ, ᱤᱧ ᱢᱮᱱᱫᱟ ᱦᱟᱯᱲᱟᱢ ᱠᱚᱣᱟᱜ ᱡᱮ ᱠᱟᱛᱷᱟ ᱢᱟᱱᱟᱣ ᱦᱩᱭᱩᱜᱼᱟ ᱥᱮ, ᱤᱧ ᱢᱮᱱᱫᱟ ᱦᱟᱯᱲᱟᱢ ᱠᱚᱣᱟᱜ ᱡᱮ ᱠᱟᱛᱷᱟ ᱢᱟᱱᱟᱣ ᱦᱩᱭᱩᱜᱼᱟ, ᱛᱟᱦᱚᱞᱮ ᱮᱠᱵᱟᱨᱮ ᱯᱩᱨᱟᱹ ᱢᱟᱱᱟᱣ ᱞᱟᱹᱠᱛᱤ ᱠᱟᱱᱟ᱾ ᱟᱢ ᱫᱚ ᱚᱱᱟ ᱰᱟᱠᱛᱟᱨ ᱚᱲᱟᱜ ᱥᱮᱫ ᱜᱮ ᱟᱞᱚᱢ ᱪᱟᱞᱟᱜᱼᱟ, ᱠᱚᱭᱚᱜ ᱜᱮ ᱟᱞᱚᱢ ᱠᱚᱭᱚᱜᱟ ᱚᱱᱛᱮ᱾ ᱛᱟᱦᱚᱞᱮ ᱠᱷᱟᱱ ᱩᱱᱠᱩᱣᱟᱜ ᱢᱟᱹᱱ, ᱩᱱᱠᱩᱣᱟᱜ ᱠᱟᱛᱷᱟ, ᱩᱱᱠᱩᱣᱟᱜ ᱦᱩᱫᱤᱥ, ᱩᱱᱠᱩᱣᱟᱜ ᱩᱭᱦᱟᱹᱨ, ᱩᱱᱠᱩᱣᱟᱜ ᱵᱤᱪᱟᱹᱨ, ᱦᱮᱸᱥᱮ, ᱩᱱᱠᱩᱣᱟᱜ ᱫᱤᱥ ᱦᱩᱫᱤᱥ ᱮᱱᱠᱷᱟᱱ ᱢᱟᱱᱟᱣ ᱵᱟᱛᱟᱣ ᱦᱩᱭᱩᱜᱼᱟ᱾ ᱟᱨ ᱵᱟᱝᱠᱷᱟᱡ ᱫᱚ ᱟᱢ ᱫᱚ ᱚᱯᱟᱨᱮᱥᱚᱱ ᱛᱮᱫ ᱫᱚᱢ ᱵᱟᱫ ᱠᱟᱫᱟ, ᱦᱮᱸᱥᱮ, ᱟᱨ ᱯᱷᱮᱨ ᱰᱟᱠᱛᱟᱨ ᱴᱷᱮᱱ ᱪᱟᱞᱟᱣ ᱠᱟᱛᱮ ᱚᱱᱟ ᱵᱷᱮᱠᱥᱤᱱ, ᱥᱩᱭ, ᱚᱱᱟ ᱠᱚᱫᱚᱢ ᱦᱟᱛᱟᱣ ᱞᱮᱫᱟ᱾ ᱟᱪᱪᱷᱟ, ᱟᱱᱚᱱᱫᱚ ᱜᱚᱢᱠᱮ, ᱟᱢᱟᱜ ᱫᱤᱥᱚᱢ ᱫᱤᱥᱚᱢ ᱫᱟᱬᱟᱱ ᱦᱚᱲ, ᱟᱫᱚ ᱠᱳᱨᱳᱱᱟ ᱵᱷᱮᱠᱥᱤᱱ ᱫᱚᱢ ᱦᱟᱛᱟᱣ ᱞᱮᱫᱟ ᱥᱮ ᱵᱟᱝ? ᱦᱮᱸ? ᱠᱳᱨᱳᱱᱟ ᱵᱷᱮᱠᱥᱤᱱ ᱫᱚᱢ ᱦᱟᱛᱟᱣ ᱞᱮᱫᱟ ᱥᱮ ᱵᱟᱝ? ᱠᱳᱨᱳᱱᱟ ᱚᱱᱟ ᱵᱷᱮᱠᱥᱤᱱ ᱫᱚ ᱦᱟᱛᱟᱣ ᱞᱮᱫᱟᱹᱧ, ᱡᱳᱨ ᱠᱟᱛᱮ ᱠᱚ ᱦᱟᱛᱟᱣ ᱦᱚᱪᱚ ᱟᱠᱟᱫᱤᱧ᱾ ᱤᱧ ᱫᱚ ᱦᱟᱛᱟᱣ ᱦᱚᱲ ᱫᱚ ᱵᱟᱝ ᱠᱟᱹᱱᱟᱹᱧ᱾ ᱡᱳᱨ ᱠᱟᱛᱮ? ᱦᱮᱸ, ᱢᱮᱱ ᱫᱟᱠᱚ ᱦᱟᱛᱟᱣ ᱦᱩᱭᱩᱜᱼᱟ, ᱵᱟᱠᱷᱟᱡ ᱚᱱᱮᱠ ᱠᱤᱪᱷᱩ ᱥᱩᱡᱳᱜᱽ ᱥᱩᱵᱤᱫᱷᱟ ᱵᱟᱢ ᱧᱟᱢᱟ᱾ ᱟᱫᱚ ᱱᱮᱛᱟᱨ ᱚᱱᱟ ᱥᱩᱡᱳᱜᱽ ᱥᱩᱵᱤᱫᱷᱟ ᱧᱟᱢ ᱞᱟᱹᱜᱤᱫ ᱛᱮ ᱟᱸᱡᱚᱢ ᱵᱮᱱ, ᱱᱟᱥᱮᱭᱟᱜ, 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 ᱟᱱᱚᱱᱫᱚ ᱜᱚᱢᱠᱮ, ᱱᱟᱥᱮᱭᱟᱜ᱾ ᱟᱫᱚ ᱚᱱᱟ ᱥᱩᱡᱳᱜᱽ ᱥᱩᱵᱤᱫᱷᱟ ᱧᱟᱢ ᱞᱟᱹᱜᱤᱫ ᱛᱮ ᱱᱮᱛᱟᱨ ᱫᱚᱠᱚ ᱦᱚᱦᱚᱣᱟᱢ ᱠᱟᱱᱟ ᱥᱮ ᱵᱟᱝ, ᱡᱮ ᱚᱱᱟ ᱵᱷᱮᱠᱥᱤᱱ ᱮᱢ ᱦᱟᱛᱟᱣ ᱠᱮᱫ ᱫᱚ ᱥᱩᱡᱳᱜᱽ ᱥᱩᱵᱤᱫᱷᱟ ᱤᱫᱤᱭ ᱛᱟᱢ, ᱮᱢᱟᱢ ᱠᱟᱱᱟ ᱠᱚ ᱥᱮ ᱵᱟᱝ? ᱪᱮᱫ? ᱵᱟᱝ, ᱢᱮᱱ ᱫᱟᱠᱚ ᱚᱱᱮᱠ ᱠᱤᱪᱷᱩ ᱨᱮᱥᱚᱱ ᱠᱟᱨᱰ ᱦᱟᱹᱵᱤ ᱡᱟᱹᱵᱤ, ᱨᱮᱥᱚᱱ ᱠᱷᱚᱡ ᱦᱟᱹᱵᱤ ᱡᱟᱹᱵᱤ ᱵᱟᱝ ᱧᱟᱢᱚᱜᱼᱟ, ᱱᱚᱣᱟ ᱡᱟᱦᱟᱸᱭ ᱜᱮ ᱵᱟᱠᱚ ᱦᱟᱛᱟᱣᱟ᱾ ᱟᱨᱮ ᱟᱱᱚᱱᱫᱚ ᱫᱟ, ᱪᱮᱫ ᱮᱢ ᱵᱩᱡᱽ ᱵᱟᱲᱟᱭᱟᱢ ᱫᱟᱫᱟ? ᱱᱚᱣᱟ ᱱᱚᱝᱠᱟᱱᱟᱜ ᱦᱚᱲᱟᱜ ᱠᱟᱛᱷᱟ ᱟᱸᱡᱚᱢ ᱟᱸᱡᱚᱢ ᱛᱮᱜᱮ ᱟᱵᱚ ᱟᱸᱫᱷᱟ ᱯᱟᱹᱛᱭᱟᱹᱣ ᱨᱮᱠᱚ ᱧᱩᱨ ᱠᱟᱜ ᱵᱚᱱᱟ᱾ ᱟᱢᱮᱢ ᱯᱟᱹᱛᱭᱟᱹᱜ, ᱟᱢᱮᱢ ᱯᱟᱹᱛᱭᱟᱹᱣ ᱫᱚ ᱵᱟᱝ ᱠᱟᱱᱟ ᱠᱟᱛᱷᱟ ᱫᱚ᱾ ᱟᱢᱮᱢ ᱵᱟᱲᱟᱭᱟ ᱨᱚᱵᱤᱱ ᱦᱮᱢᱵᱨᱚᱢ ᱫᱚ ᱵᱷᱮᱠᱥᱤᱱ ᱵᱟᱭ ᱦᱟᱛᱟᱣ ᱠᱟᱜᱼᱟ? ᱟᱹᱞᱤᱧᱟᱜ ᱜᱟᱞᱢᱟᱨᱟᱣ ᱟᱸᱡᱚᱢ ᱛᱟᱹᱞᱤᱧ ᱵᱮᱱ᱾ ᱤᱧ ᱢᱮᱱᱫᱟ ᱨᱚᱵᱤᱱ ᱦᱮᱢᱵᱨᱚᱢ ᱵᱷᱮᱠᱥᱤᱱ ᱵᱟᱭ ᱦᱟᱛᱟᱣ ᱠᱟᱜᱼᱟ᱾ ᱨᱚᱵᱤᱱ ᱦᱮᱢᱵᱨᱚᱢ ᱵᱷᱮᱠᱥᱤᱱ ᱵᱟᱭ ᱦᱟᱛᱟᱣ ᱠᱟᱜᱼᱟ᱾ ᱟᱨ ᱥᱟᱶᱛᱮ ᱚᱠᱟᱴᱟᱜ ᱟᱸᱫᱷᱟ ᱯᱟᱹᱛᱭᱟᱹᱣ ᱠᱟᱱᱟ, ᱦᱮᱸ ᱥᱮ, ᱚᱠᱟᱴᱟᱜ ᱥᱟᱹᱨᱤᱭᱟ, ᱚᱠᱟᱴᱟᱜ ᱠᱷᱟᱹᱞᱤᱭᱟ, ᱨᱚᱵᱤᱱ ᱦᱮᱢᱵᱨᱚᱢ ᱚᱱᱟ ᱫᱚᱭ ᱴᱷᱤᱠᱟᱹᱭᱟ᱾ ᱨᱚᱵᱤᱱ ᱦᱮᱢᱵᱨᱚᱢ ᱫᱚ ᱵᱷᱮᱠᱥᱤᱱ ᱵᱟᱭ ᱦᱟᱛᱟᱣ ᱠᱟᱜᱼᱟ᱾ ᱚᱛᱷᱚᱪᱚ ᱫᱤᱥᱚᱢᱮ ᱫᱟᱬᱟ, ᱚᱛᱷᱚᱪᱚ ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ ᱮ ᱫᱟᱬᱟ ᱟᱠᱟᱫ᱾ ᱵᱤᱱᱟᱹ ᱵᱷᱮᱠᱥᱤᱱ᱾ ᱟᱹᱞᱤᱧᱟᱜ ᱜᱟᱞᱢᱟᱨᱟᱣ ᱟᱸᱡᱚᱢ ᱵᱮᱱ᱾ ᱦᱳᱭ᱾ ᱡᱚᱠᱷᱚᱱ ᱠᱳᱨᱳᱱᱟ ᱦᱩᱭᱩᱜ ᱵᱟᱝ, ᱡᱚᱠᱷᱚᱱ ᱠᱳᱨᱳᱱᱟ ᱦᱩᱭᱩᱜ᱾ ᱟᱪᱪᱷᱟ, ᱠᱳᱨᱳᱱᱟ ᱠᱟᱛᱷᱟᱢ ᱞᱟᱹᱭᱫᱟ᱾ ᱟᱪᱪᱷᱟ, ᱠᱳᱨᱳᱱᱟ ᱥᱟᱹᱨᱤ ᱜᱮ ᱦᱩᱭ ᱞᱮᱱᱟ? ᱟᱫᱚ ᱢᱮᱱ ᱞᱮᱜᱼᱟ ᱠᱚ ᱛᱚ ᱡᱮ ᱠᱳᱨᱳᱱᱟ ᱠᱟᱱᱟ, ᱠᱤᱱᱛᱩ ᱟᱹᱞᱤᱧ ᱫᱚ ᱚᱱᱟ ᱩᱯᱚᱨ ᱫᱚ ᱯᱟᱹᱛᱭᱟᱹᱣ ᱫᱚ ᱵᱟᱹᱱᱩᱜ ᱟᱠᱟᱫ ᱛᱟᱹᱞᱤᱧᱟ᱾ ᱟᱹᱞᱤᱧ ᱯᱟᱹᱛᱭᱟᱹᱣ ᱫᱚ ᱵᱟᱝ, ᱯᱟᱹᱛᱭᱟᱹᱣ ᱫᱚ ᱵᱟᱝ ᱟᱠᱟᱫ ᱛᱟᱹᱞᱤᱧᱟ᱾ ᱪᱤᱠᱟᱹᱛᱮ ᱵᱟᱹᱱᱩᱜ ᱟᱠᱟᱫ ᱛᱟᱹᱞᱤᱧᱟ? ᱟᱹᱞᱤᱧ ᱫᱚ ᱦᱟᱯᱮ ᱚᱱᱟ ᱡᱟᱭᱜᱟ ᱜᱮ ᱧᱩᱛᱩᱢ ᱜᱷᱩᱴᱜᱷᱩᱴᱟᱹᱜ ᱠᱟᱱ ᱛᱟᱹᱞᱤᱧᱟ᱾ ᱠᱳᱞᱠᱟᱛᱟ, ᱮᱠᱫᱚᱢ ᱚᱱᱟ ᱦᱚᱥᱯᱤᱴᱟᱞ ᱵᱷᱤᱛᱨᱤ ᱨᱮᱞᱮ ᱠᱟᱹᱢᱤ ᱠᱟᱱᱟ᱾ ᱵᱚᱥᱤᱨᱦᱟᱴ ᱫᱚ ᱵᱟᱝ, ᱦᱟᱯᱮ᱾ ᱧᱩᱛᱩᱢ ᱜᱮ ᱜᱷᱩᱴᱜᱷᱩᱴᱟᱹᱜ ᱠᱟᱱ ᱛᱟᱹᱞᱤᱧᱟ, ᱵᱟᱝ ᱜᱮᱞᱤᱧ ᱞᱟᱹᱭ ᱫᱟᱲᱮᱭᱟᱜ ᱠᱟᱱᱟ᱾ ᱟᱪᱪᱷᱟ, ᱤᱧ ᱢᱤᱫᱴᱮᱡ ᱠᱟᱛᱷᱟᱧ ᱞᱟᱹᱭ ᱞᱟᱹᱭᱟᱢ ᱠᱟᱱᱟ᱾ ᱠᱳᱨᱳᱱᱟ ᱚᱠᱛᱚ ᱨᱮ, ᱟᱱᱚᱱᱫᱚ ᱫᱟ, ᱠᱳᱨᱳᱱᱟ ᱚᱠᱛᱚ ᱨᱮ, ᱞᱟᱹᱭ ᱴᱷᱤᱠ, ᱠᱳᱨᱳᱱᱟ ᱚᱠᱛᱚ ᱨᱮ ᱟᱢ ᱡᱩᱫᱤᱢ ᱢᱮᱱᱫᱟ ᱡᱳᱨ ᱡᱚᱵᱚᱥᱛᱤ ᱠᱚ ᱮᱢ ᱠᱟᱜ ᱢᱮᱭᱟ, ᱡᱟᱦᱟᱸᱭ ᱡᱩᱫᱤ ᱡᱳᱨ ᱡᱚᱵᱚᱥᱛᱤ ᱮᱢ ᱦᱚᱪᱚᱭᱮᱫ ᱢᱮᱭᱟ, ᱵᱟᱲᱟᱭᱟᱢ ᱩᱱᱤ ᱠᱷᱤᱞᱟᱯ ᱨᱮ ᱟᱢ ᱠᱮᱥ ᱫᱟᱲᱮᱭᱟᱜᱼᱟ? ᱢᱤᱫᱴᱟᱝ ᱚᱱᱟ ᱠᱚ ᱢᱮᱱᱫᱟ, ᱡᱳᱨ ᱡᱚᱵᱚᱥᱛᱤ ᱵᱚᱞᱛᱮ ᱪᱮᱫ ᱞᱮᱠᱟ ᱡᱳᱨ ᱡᱚᱵᱚᱥᱛᱤ ᱫᱚ? ᱡᱮ ᱟᱢ ᱚᱱᱮᱠ ᱠᱤᱪᱷᱩ ᱠᱷᱚᱡ ᱮᱢ, ᱟᱢ ᱥᱩᱡᱳᱜᱽ ᱠᱷᱚᱡ ᱮᱢ ᱵᱚᱧᱪᱤᱛᱚᱜᱼᱟ, ᱱᱚᱣᱟ ᱠᱚ ᱡᱤᱱᱤᱥ ᱵᱟᱢ ᱧᱟᱢᱟ, ᱨᱮᱥᱚᱱ ᱵᱟᱢ ᱧᱟᱢᱟ, ᱦᱟᱱᱟ ᱵᱟᱢ ᱧᱟᱢᱟ, ᱵᱟᱹᱧ ᱧᱟᱢᱟ, ᱵᱟᱹᱧ ᱧᱟᱢᱟ, ᱵᱟᱹᱧ ᱧᱟᱢᱟ᱾ ᱮᱭᱥᱮ ᱨᱮᱦᱚᱸ ᱱᱤᱛᱚᱜ ᱵᱟᱢ ᱧᱟᱢ ᱮᱫᱟ᱾ ᱤᱧ ᱦᱚᱸᱛᱚ ᱠᱚ ᱢᱤᱛᱟᱹᱧ ᱠᱟᱱ ᱛᱟᱦᱮᱱᱟ ᱡᱮ ᱟᱢ ᱦᱟᱱᱟ ᱵᱟᱢ ᱧᱟᱢ, ᱵᱟᱢ ᱧᱟᱢ, ᱵᱟᱢ ᱧᱟᱢ, ᱟᱞᱚᱢ ᱞᱟᱹᱭᱟ᱾ ᱡᱳᱨ ᱡᱚᱵᱚᱥᱛᱤ ᱫᱚ ᱵᱷᱮᱠᱥᱤᱱ ᱫᱚ ᱵᱟᱝ ᱠᱟᱱᱟ᱾ ᱮᱨᱯᱚᱨᱮ ᱚᱱᱟ ᱤᱭᱟᱹ ᱨᱮᱱᱟᱜ, ᱠᱳᱨᱳᱱᱟ ᱨᱮᱱᱟᱜ ᱥᱚᱢᱵᱚᱱᱫᱷᱮ ᱜᱟᱞᱢᱟᱨᱟᱣ ᱟᱸᱡᱚᱢ ᱢᱮ ᱛᱟᱦᱚᱞᱮ᱾ ᱮᱨᱯᱚᱨᱮ ᱡᱟᱦᱟᱸ ᱛᱤᱱᱟᱹᱜ ᱟᱞᱮ ᱯᱩᱱᱭᱟ ᱠᱩᱞᱦᱤ ᱨᱮᱱ ᱜᱤᱫᱽᱨᱟᱹ ᱡᱚᱛᱚ, ᱢᱟᱱᱮ ᱟᱹᱞᱤᱧᱟᱜ ᱮᱢᱚᱱ ᱡᱟᱭᱜᱟ ᱨᱮ ᱚᱲᱟᱜ ᱛᱟᱹᱞᱤᱧ, ᱨᱟᱥᱛᱟ ᱚᱱᱟ ᱥᱟᱜ ᱫᱚ ᱦᱩᱭᱩᱜ ᱠᱟᱱᱟ ᱯᱨᱟᱭᱢᱟᱨᱤ ᱥᱠᱩᱞ, ᱟᱨ ᱨᱟᱥᱛᱟ ᱱᱚᱣᱟ ᱥᱟᱜ ᱫᱚ ᱦᱩᱭᱩᱜ ᱠᱟᱱᱟ ᱟᱹᱞᱤᱧᱟᱜ ᱚᱲᱟᱜ᱾ ᱛᱟᱦᱞᱮ ᱩᱱ ᱫᱚ ᱠᱳᱨᱳᱱᱟ ᱥᱚᱢᱚᱭ ᱫᱚ ᱜᱤᱫᱽᱨᱟᱹ ᱫᱚ ᱫᱚᱢᱮ ᱥᱤᱭᱟᱱ ᱫᱚ ᱵᱟᱝ ᱠᱟᱱᱟ ᱠᱤᱱ ᱥᱮ᱾ ᱛᱟᱦᱞᱮ ᱥᱟᱨᱟᱠᱷᱚᱱ ᱠᱤᱱ ᱧᱤᱨ ᱵᱟᱲᱟᱭᱟ᱾ ᱵᱟᱝ, ᱤᱧᱟᱹᱜ ᱠᱟᱛᱷᱟ ᱫᱚ ᱚᱱᱟ ᱫᱚ ᱵᱟᱝ ᱠᱟᱱᱟ, ᱤᱧᱟᱹᱜ ᱠᱟᱛᱷᱟ ᱫᱚ ᱚᱱᱟ ᱫᱚ ᱵᱟᱝ ᱠᱟᱱᱟ᱾ ᱤᱧᱟᱹᱜ ᱠᱟᱛᱷᱟ ᱫᱚ ᱱᱚᱣᱟ ᱡᱟᱭᱜᱟ ᱨᱮ ᱠᱟᱱᱟ, ᱟᱱᱚᱱᱫᱚ ᱫᱟ ᱡᱚᱠᱷᱚᱱᱮ ᱵᱩᱡᱷᱟᱹᱣ ᱧᱟᱢ ᱠᱮᱫᱟ ᱡᱮ ᱤᱧᱟᱹᱜ ᱚᱱᱟᱨᱮ ᱯᱟᱹᱛᱭᱟᱹᱣ ᱵᱟᱹᱱᱩᱜᱼᱟ, ᱛᱚ ᱡᱚᱵᱚᱨ ᱛᱮ ᱦᱳᱠ ᱟᱨ ᱢᱚᱱᱮ ᱛᱮ ᱦᱳᱠ, ᱵᱷᱮᱠᱥᱤᱱ ᱦᱟᱛᱟᱣ ᱠᱮᱫᱟᱭ ᱪᱤᱠᱟ? ᱟᱢ ᱛᱟᱨ ᱢᱟᱱᱮ ᱜᱟᱯᱟ ᱫᱤᱱ ᱡᱟᱦᱟᱸᱭ ᱵᱤᱥ ᱠᱚ ᱮᱢᱟᱢᱟ, ᱵᱤᱥ ᱮᱢ ᱧᱩᱭᱟ? ᱜᱟᱯᱟ ᱫᱤᱱ ᱡᱟᱦᱟᱸᱭ ᱞᱟᱹᱭ ᱠᱮᱫᱟᱭ ᱡᱮ ᱟᱢ ᱱᱚᱣᱟ ᱯᱚᱥᱪᱤᱢ ᱵᱟᱝᱞᱟ ᱨᱮ ᱵᱟᱞᱮ ᱛᱟᱦᱮᱸ ᱦᱚᱪᱚ ᱟᱢᱟ, ᱟᱢᱟᱜ ᱛᱟᱦᱮᱸ ᱨᱮᱱᱟᱜ ᱥᱩᱵᱤᱫᱷᱟ ᱜᱮ ᱵᱟᱞᱮ ᱮᱢᱟᱢᱟ, ᱟᱢ ᱵᱤᱥ ᱡᱚᱢ ᱦᱩᱭᱩᱜ ᱛᱟᱢᱟ, ᱵᱤᱥ ᱮᱢ ᱡᱚᱢᱟ? ᱨᱚᱵᱤᱱ ᱦᱮᱢᱵᱨᱚᱢ, ᱨᱚᱵᱤᱱ ᱦᱮᱢᱵᱨᱚᱢ, ᱟᱸᱡᱚᱢ ᱞᱮᱢ, ᱟᱸᱡᱚᱢ ᱞᱮᱢ ᱟᱱᱚᱱᱫᱚ ᱫᱟ, ᱟᱸᱡᱚᱢ ᱞᱮᱢ᱾ ᱦᱩᱞᱥᱟᱹᱭ ᱢᱚᱱᱮ ᱦᱚᱲ ᱫᱚ ᱪᱤᱞᱤ ᱠᱚ ᱢᱮᱛᱟ ᱠᱚᱣᱟ ᱵᱟᱲᱟᱭᱟᱢ? ᱦᱩᱞᱥᱟᱹᱭ ᱢᱚᱱᱮ ᱦᱚᱲ ᱫᱚ ᱱᱚᱣᱟ ᱠᱟᱱᱟ, ᱡᱚᱠᱷᱚᱱ ᱟᱞᱮ ᱱᱚᱰᱮ ᱦᱮᱞᱛᱷ ᱥᱮᱱᱴᱟᱨ ᱠᱷᱚᱱ ᱠᱚ ᱢᱮᱛᱟ ᱫᱤᱧᱟ ᱡᱮ ᱟᱢ ᱨᱚᱵᱤᱱ ᱵᱟᱹᱵᱩ, ᱟᱢ ᱪᱮᱫᱟᱜ ᱦᱚᱲᱮᱢ ᱢᱟᱱᱟᱭᱮᱫ ᱠᱚᱣᱟ ᱡᱮ ᱵᱷᱮᱠᱥᱤᱱ ᱫᱚ ᱮᱲᱮ ᱠᱟᱱᱟ, ᱠᱳᱨᱳᱱᱟ ᱫᱚ ᱮᱲᱮ ᱜᱮᱭᱟ, ᱟᱢ ᱪᱮᱫᱟᱜ ᱵᱟᱢ ᱦᱟᱛᱟᱣ ᱮᱫᱟ, ᱦᱚᱲ ᱪᱮᱫᱟᱜ ᱵᱟᱢ ᱦᱟᱛᱟᱣ ᱦᱚᱪᱚ ᱠᱚ ᱠᱟᱱᱟ? ᱱᱤᱱᱟᱹᱜ ᱛᱷᱟᱱᱟ ᱫᱷᱟᱹᱨᱤᱡ ᱠᱷᱚᱱ ᱠᱚ ᱢᱮᱛᱟ ᱫᱤᱧ ᱛᱟᱦᱮᱱᱟ᱾ ᱤᱧ ᱡᱟᱦᱟᱸ ᱨᱤᱧ ᱠᱟᱹᱢᱤ ᱠᱟᱱ ᱛᱟᱦᱮᱱᱟ, ᱟᱞᱮ ᱡᱟᱭᱠᱟ ᱯᱨᱚᱡᱮᱠᱴ ᱨᱮ, ᱡᱟᱯᱟᱱ ᱤᱱᱴᱟᱨᱱᱮᱥᱱᱟᱞ ᱠᱚᱨᱯᱳᱨᱮᱥᱚᱱ ᱮᱡᱮᱱᱥᱤ, ᱤᱧ ᱩᱱ ᱡᱚᱠᱷᱚᱱ ᱯᱷᱟᱥᱴ ᱰᱤᱯᱟᱨᱴᱢᱮᱱᱴ ᱨᱮ ᱠᱟᱹᱢᱤ ᱠᱟᱹᱱᱟᱹᱧ, ᱦᱮᱸ ᱥᱮ? ᱩᱱ ᱚᱠᱛᱚ ᱨᱮ ᱩᱱ ᱨᱮᱠᱚ ᱢᱤᱛᱟᱹᱧ ᱠᱟᱱᱟ ᱚᱸᱰᱮ ᱡᱮ ᱟᱢ ᱵᱷᱮᱠᱥᱤᱱ ᱵᱟᱢ ᱦᱟᱛᱟᱣ ᱠᱟᱜᱼᱟ, ᱵᱟᱞᱮ ᱵᱚᱞᱚ ᱦᱚᱪᱚ ᱟᱢᱟ᱾ ᱢᱮᱱᱫᱟᱹᱧ, ᱦᱤᱢᱢᱚᱛ ᱢᱮᱱᱟᱜ ᱛᱮᱠᱷᱟᱱ ᱨᱚᱠᱟᱣ ᱠᱟᱛᱮ ᱩᱫᱩᱜ ᱯᱮ, ᱪᱮᱫᱟᱜ ᱥᱮ ᱤᱧ ᱴᱷᱮᱱ ᱱᱳᱴᱤᱥ ᱢᱮᱱᱟᱜ ᱟᱠᱟᱫᱼᱟ᱾ ᱱᱚᱣᱟ ᱟᱵᱚ ᱡᱟᱦᱟᱸᱭ ᱵᱷᱟᱨᱚᱛ ᱨᱮᱱᱟᱜ ᱦᱮᱞᱛᱷ ᱢᱤᱱᱤᱥᱴᱟᱨ ᱠᱟᱱᱟ, ᱩᱱᱤ ᱯᱟᱦᱴᱟ ᱥᱮᱫ ᱠᱷᱚᱱ ᱵᱤᱵᱨᱤᱛᱤ ᱢᱮᱱᱟᱜ ᱟᱠᱟᱫᱼᱟ ᱡᱮ ᱱᱚᱣᱟ ᱠᱳᱨᱳᱱᱟ ᱵᱷᱟᱭᱨᱟᱥ, ᱱᱚᱣᱟ ᱠᱳᱨᱳᱱᱟ ᱵᱷᱮᱠᱥᱤᱱ ᱡᱟᱦᱟᱸ ᱢᱮᱱᱟᱜᱼᱟ, ᱱᱚᱣᱟ ᱫᱚ ᱥᱚᱭᱪᱷᱤᱠ ᱠᱟᱱᱟ, ᱢᱟᱱᱮ ᱟᱢᱟᱜ ᱤᱪᱪᱷᱟ, ᱟᱢ ᱦᱟᱛᱟᱣ ᱦᱚᱸᱢ ᱫᱟᱲᱮᱭᱟᱜᱼᱟ, ᱵᱟᱝ ᱦᱚᱸᱢ ᱫᱟᱲᱮᱭᱟᱜᱼᱟ, ᱡᱳᱨ ᱡᱚᱵᱚᱥᱛᱤ ᱫᱚ ᱵᱟᱝ ᱠᱟᱱᱟ᱾ ᱦᱮᱸ, ᱟᱨ ᱥᱚᱨᱠᱟᱨᱤ ᱵᱮᱥᱚᱨᱠᱟᱨᱤ ᱡᱟᱦᱟᱸ ᱨᱮᱜᱮ ᱡᱟᱦᱟᱸᱭ ᱠᱚ ᱠᱟᱹᱢᱤ ᱠᱟᱱᱟ, ᱦᱮᱸ ᱥᱮ, ᱵᱷᱮᱠᱥᱤᱱ ᱦᱟᱛᱟᱣ ᱜᱮ ᱦᱩᱭᱩᱜ ᱛᱟᱭᱟ, ᱱᱚᱝᱠᱟᱱᱟᱜ ᱚᱠᱟ ᱨᱮᱦᱚᱸ ᱱᱳᱴᱤᱥ ᱫᱚ ᱵᱟᱹᱱᱩᱜᱼᱟ ᱥᱮ ᱠᱟᱛᱷᱟ ᱫᱚ ᱵᱟᱹᱱᱩᱜᱼᱟ᱾ ᱚᱱᱟ ᱥᱟᱶᱛᱮ ᱠᱚᱭ ᱞᱮᱱᱟ ᱫᱮᱱᱟ ᱵᱟᱹᱱᱩᱜᱼᱟ᱾ ᱟᱢᱟᱜ ᱡᱟᱦᱟᱸ ᱛᱤᱱᱟᱹᱜ ᱥᱚᱨᱠᱟᱨᱤ ᱥᱩᱡᱳᱜᱽ ᱥᱩᱵᱤᱫᱷᱟ ᱥᱮ ᱵᱮᱥᱚᱨᱠᱟᱨᱤ ᱥᱩᱡᱳᱜᱽ ᱥᱩᱵᱤᱫᱷᱟ ᱠᱷᱚᱱ ᱵᱟᱭ ᱵᱚᱧᱪᱤᱛᱚ ᱫᱟᱲᱮᱭᱟᱢᱟ᱾ ᱵᱩᱡᱷᱟᱹᱣ ᱫᱟ? ᱠᱟᱨᱚᱱ ᱱᱚᱣᱟ ᱟᱹᱞᱤᱧ ᱱᱚᱣᱟ ᱦᱚᱛᱮᱡ ᱛᱮ ᱟᱨ ᱚᱱᱟ ᱡᱤᱱᱤᱥ ᱠᱷᱟᱹᱞᱤ ᱢᱚᱪᱟᱛᱮ ᱵᱟᱹᱧ ᱢᱮᱱᱫᱟ, ᱟᱢ ᱡᱮ ᱢᱚᱱᱮᱭᱮᱫᱟ ᱵᱟᱝ, ᱤᱧ ᱠᱳᱱᱳ ᱵᱷᱟᱵᱮᱧ ᱮᱢᱟᱭᱟ, ᱚᱱᱟ ᱡᱟᱦᱟᱸ ᱱᱳᱴᱤᱥ ᱛᱟᱦᱮᱸ ᱞᱮᱱᱟ, ᱦᱮᱸ ᱥᱮ, ᱵᱷᱟᱨᱚᱛ ᱥᱚᱨᱠᱟᱨ ᱯᱟᱦᱴᱟ ᱥᱮᱫ ᱠᱷᱚᱱᱟᱜ, ᱚᱱᱟ ᱟᱢᱤᱧ ᱠᱳᱞᱟᱢ ᱠᱟᱱᱟ᱾ ᱵᱟᱝ, ᱟᱹᱞᱤᱧᱟᱜ ᱜᱟᱞᱢᱟᱨᱟᱣ ᱟᱸᱡᱚᱢ ᱛᱟᱹᱞᱤᱧ ᱯᱮ᱾ ᱟᱹᱞᱤᱧ ᱫᱚ ᱱᱚᱣᱟ ᱠᱟᱨᱚᱱ ᱛᱮᱜᱮ ᱟᱹᱞᱤᱧ ᱫᱚᱞᱤᱧ ᱵᱟᱲᱟᱭᱟ, ᱟᱹᱞᱤᱧ ᱫᱮᱥ ᱫᱩᱱᱤᱭᱟᱹ ᱞᱤᱧ ᱫᱟᱬᱟ ᱟᱠᱟᱫᱼᱟ᱾ ᱟᱹᱞᱤᱧ ᱫᱚ ᱠᱳᱨᱳᱱᱟ ᱦᱩᱭᱩᱜ ᱟᱨ ᱡᱟᱦᱟᱱ ᱦᱩᱭᱩᱜ, ᱟᱹᱞᱤᱧ ᱫᱚ ᱚᱱᱟ ᱛᱮᱫᱚ ᱪᱤᱠᱟ ᱦᱚᱸ ᱵᱟᱹᱞᱤᱧ ᱪᱤᱠᱟᱹᱜᱼᱟ᱾ ᱚᱱᱟ ᱫᱚ 100 ᱨᱮᱱᱟᱜ 100 ᱜᱮ ᱟᱹᱞᱤᱧ ᱫᱚᱞᱤᱧ ᱵᱟᱲᱟᱭᱟ᱾ ᱟᱨᱮ ᱵᱟᱝ ᱠᱟᱱᱟ ᱛᱚ, ᱪᱤᱠᱟᱢ ᱪᱤᱠᱟᱹ? ᱪᱮᱫ ᱦᱚᱸ ᱵᱟᱝ ᱠᱟᱱᱟ᱾ ᱠᱳᱞᱠᱟᱛᱟ ᱨᱮ ᱚᱱᱟ ᱡᱟᱭᱜᱟ ᱨᱮ ᱧᱩᱛᱩᱢ ᱜᱮ ᱵᱟᱹᱞᱤᱧ ᱫᱤᱥᱟᱹᱭᱮᱫᱟ ᱡᱮ ᱚᱠᱟ ᱡᱟᱭᱜᱟ, ᱵᱩᱥᱤᱨᱦᱟᱴ ᱫᱚ ᱵᱟᱝ, ᱪᱮᱫ ᱡᱟᱭᱜᱟ ᱠᱚ ᱢᱮᱛᱟᱜ ᱠᱟᱱ᱾ ᱚᱱᱮ ᱮᱠᱫᱚᱢ ᱦᱚᱥᱯᱤᱴᱟᱞ ᱵᱷᱤᱛᱨᱤ ᱨᱮ ᱮᱢᱚᱱ ᱵᱷᱟᱵᱽᱛᱮ, ᱢᱟᱱᱮ, ᱦᱚᱥᱯᱤᱴᱟᱞ ᱠᱷᱚᱱ ᱡᱟᱦᱟᱸᱭ ᱠᱚ ᱨᱩᱜᱤ ᱠᱚ ᱜᱩᱡᱩᱜ ᱠᱟᱱᱟ, ᱚᱱᱟ ᱦᱚᱨᱛᱮ ᱚᱸᱰᱮ ᱜᱮ ᱩᱰᱩᱠ ᱵᱚᱞᱚᱜ ᱨᱮᱱᱟᱜ ᱨᱟᱥᱛᱟ ᱛᱟᱞᱮ᱾ ᱮᱨᱯᱚᱨᱮ ᱢᱟᱨᱠᱮᱴ ᱨᱮᱞᱮ ᱪᱟᱞᱟᱜᱼᱟ, ᱩᱱᱠᱩ ᱮᱠᱫᱚᱢ ᱮᱢᱚᱱ ᱵᱷᱟᱵᱽᱛᱮ ᱯᱚᱞᱤᱛᱷᱤᱱ ᱛᱮᱠᱚ ᱛᱚᱞ ᱠᱟᱛᱮ ᱠᱚ ᱤᱫᱤᱭᱮᱫ ᱠᱚᱣᱟ, ᱛᱚᱵᱮ ᱢᱟᱥᱠ ᱠᱚ ᱦᱚᱨᱚᱜ ᱠᱟᱛᱮ ᱪᱷᱟᱲᱟ ᱵᱟᱠᱚ ᱩᱰᱩᱠ ᱦᱚᱪᱚ ᱟᱞᱮ ᱠᱟᱱ ᱛᱟᱦᱮᱸ ᱠᱟᱱᱟ᱾ ᱚᱸᱰᱮᱞᱤᱧ ᱠᱟᱹᱢᱤᱭᱮᱫ ᱛᱟᱦᱮᱸ ᱠᱟᱱᱟ᱾ ᱟᱪᱪᱷᱟ, ᱴᱷᱤᱠᱟᱹᱱ ᱜᱮ᱾ ᱱᱤᱱᱟᱹᱜ ᱫᱷᱟᱹᱨᱤᱡ ᱜᱮᱞᱟᱝ ᱱᱚᱣᱟᱴᱟᱜ ᱥᱟᱛᱟᱢ ᱨᱮᱫᱚ᱾ ᱫᱚᱥᱟᱨ ᱢᱤᱫᱴᱮᱡ ᱥᱟᱛᱟᱢ ᱠᱩᱠᱞᱤ ᱥᱟᱶᱛᱮ ᱟᱢ ᱥᱟᱢᱟᱝ ᱨᱤᱧ ᱫᱚᱦᱚᱭᱟ᱾ ᱟᱱᱚᱱᱫᱚ ᱢᱩᱨᱢᱩ ᱨᱮᱱ ᱚᱲᱟᱜ ᱦᱚᱲ ᱠᱚ ᱥᱟᱶᱛᱮ, ᱛᱤᱨᱞᱟᱹ ᱦᱚᱲ ᱠᱚ ᱥᱟᱶᱛᱮ ᱡᱟᱦᱟᱸᱭ ᱡᱩᱫᱤ ᱠᱚ ᱜᱟᱯᱟ ᱫᱤᱱ ᱰᱟᱹᱱ ᱠᱚ ᱢᱮᱛᱟᱣᱟᱠᱚᱣᱟ, ᱪᱮᱫ ᱟᱱᱚᱱᱫᱚ ᱢᱩᱨᱢᱩ ᱜᱚᱢᱠᱮ ᱱᱚᱣᱟᱭ ᱢᱟᱱᱟᱣ ᱵᱟᱛᱟᱣᱟ ᱡᱮ ᱦᱮᱸ, ᱰᱟᱹᱱ ᱠᱟᱱᱟᱭ? ᱥᱮ ᱱᱚᱣᱟᱭ ᱠᱩᱠᱞᱤ ᱛᱚᱞᱟᱥᱚᱜᱼᱟ ᱡᱮ ᱰᱟᱹᱱ ᱪᱤᱠᱟᱹᱛᱮᱢ ᱢᱮᱛᱟᱭ ᱠᱟᱱᱟ, ᱱᱚᱣᱟ ᱨᱮᱱᱟᱜ ᱯᱨᱚᱢᱟᱱ ᱫᱚ? ᱯᱨᱚᱢᱟᱱᱮ ᱠᱷᱚᱡᱚᱜᱼᱟ ᱥᱮ ᱚᱱᱟ ᱯᱟᱹᱛᱭᱟᱹᱣ ᱨᱮᱜᱮ ᱟᱡ ᱦᱚᱸᱭ ᱯᱟᱹᱛᱭᱟᱹᱜᱼᱟ? ᱪᱮᱫ ᱮᱢ ᱢᱮᱱᱟ? ᱵᱟᱝ, ᱟᱫᱚ ᱟᱹᱞᱤᱧ ᱫᱚ ᱚᱱᱟ ᱨᱮᱱᱟᱜ ᱫᱚ ᱯᱨᱚᱢᱟᱱ ᱱᱟᱥᱮᱱᱟᱜ ᱫᱚ ᱚᱵᱚᱥᱥᱳᱭ ᱜᱮ ᱫᱚᱨᱠᱟᱨ᱾ ᱩᱱᱟᱹᱜ ᱱᱩᱭ ᱢᱤᱫᱴᱟᱝ ᱦᱚᱲ ᱵᱟᱵᱮᱱ ᱢᱮᱱ ᱫᱟᱲᱮᱭᱟᱜᱼᱟ ᱡᱮ ᱩᱱᱤ ᱫᱚᱭ ᱰᱟᱹᱱ ᱜᱮᱭᱟ᱾ ᱜᱟᱯᱟ ᱫᱤᱱ, ᱥᱟᱯᱳᱡ ᱫᱮᱴ ᱜᱟᱯᱟ ᱫᱤᱱ ᱟᱢᱨᱮᱱ ᱯᱷᱮᱢᱮᱞᱤ ᱨᱮᱱ, ᱟᱢᱨᱮᱱ ᱯᱮᱲᱟ ᱦᱚᱲ, ᱟᱢᱨᱮᱱ ᱱᱟᱹᱭᱦᱟᱹᱨ ᱥᱮᱫ ᱨᱮᱱ, ᱦᱮᱸ ᱥᱮ, ᱡᱟᱦᱟᱸᱭ ᱜᱮᱠᱚ ᱢᱮᱛᱟᱣᱟᱜ ᱠᱚ ᱡᱮ ᱩᱱᱤ ᱥᱮ ᱰᱟᱹᱱ ᱠᱟᱱᱟᱭ, ᱪᱮᱫ ᱟᱱᱚᱱᱫᱚ ᱜᱚᱢᱠᱮ ᱚᱱᱟ ᱯᱨᱚᱛᱤᱵᱟᱫᱟᱭ ᱥᱮ ᱥᱚᱢᱚᱨᱛᱷᱚᱱᱟᱭ? ᱡᱮ ᱦᱮᱸ, ᱛᱟᱦᱞᱮ ᱱᱤᱥᱪᱚᱭ ᱯᱟᱥᱮ ᱩᱱᱠᱩ ᱩᱱᱤ ᱠᱟᱱ ᱜᱮ᱾ ᱟᱹᱞᱤᱧ ᱟᱸᱡᱚᱢ ᱵᱮᱱ, ᱟᱹᱞᱤᱧᱟᱜ ᱱᱤᱡᱮᱨ ᱤᱭᱟᱹ ᱨᱮᱦᱚᱸ, ᱟᱨ ᱡᱟᱦᱟᱸ ᱴᱷᱮᱡ ᱵᱟᱹᱵᱩ, ᱚᱸᱰᱮ ᱚᱱᱟ ᱡᱤᱱᱤᱥ ᱢᱮᱱᱟᱜᱼᱟ, ᱚᱸᱰᱮ ᱫᱚ ᱟᱱᱚᱱᱫᱚ ᱫᱚ ᱱᱤᱡᱮᱨᱮᱱ ᱦᱚᱲ ᱦᱚᱸ ᱵᱟᱭ ᱦᱮᱸᱭᱟ ᱡᱮ ᱱᱩᱭ ᱦᱚᱲᱮ ᱵᱟᱝ ᱠᱟᱱᱟ ᱢᱮᱱᱛᱮ᱾ ᱱᱤᱡᱮᱨᱮᱱ ᱦᱚᱲ ᱦᱚᱸᱞᱤᱧ ᱞᱟᱹᱭᱟᱫ ᱵᱮᱱᱟ᱾ ᱛᱟᱦᱚᱞᱮ ᱨᱚᱵᱤᱱ ᱦᱮᱢᱵᱨᱚᱢᱮ ᱞᱟᱹᱭ ᱮᱫᱟ, ᱱᱚᱣᱟ ᱫᱷᱟᱹᱨᱛᱤ ᱨᱮ ᱰᱟᱹᱱ ᱵᱟᱹᱱᱩᱜ ᱠᱚᱣᱟ, ᱰᱟᱹᱱ ᱢᱤᱫᱴᱮᱱ ᱟᱸᱫᱷᱟ ᱯᱟᱹᱛᱭᱟᱹᱣ ᱠᱟᱛᱷᱟ ᱠᱟᱱᱟ, ᱦᱚᱲᱟᱜ ᱢᱚᱱ ᱜᱚᱲᱦᱚᱱ ᱢᱤᱫᱴᱮᱱ ᱩᱭᱦᱟᱹᱨ ᱠᱟᱱᱟ, ᱟᱨ ᱱᱚᱣᱟ ᱥᱟᱦᱟᱜ ᱞᱟᱹᱠᱛᱤ ᱠᱟᱱᱟ᱾ ᱟᱨ ᱨᱚᱵᱤᱱ ᱦᱮᱢᱵᱨᱚᱢ ᱟᱹᱰᱤ ᱜᱟᱱ ᱛᱤᱨᱞᱟᱹ ᱦᱚᱯᱚᱱᱮ ᱵᱟᱧᱪᱟᱣ ᱟᱠᱟᱫ ᱠᱚᱣᱟ, ᱡᱟᱦᱟᱸ ᱰᱟᱹᱱ ᱢᱮᱱᱛᱮ ᱠᱚ ᱱᱟᱦᱟᱪᱟᱨᱚᱜ ᱠᱟᱱ ᱛᱟᱦᱮᱸᱫ᱾ ᱮᱱᱠᱷᱟᱱ ᱱᱚᱣᱟ ᱡᱟᱦᱟᱸ ᱠᱟᱛᱷᱟᱭ ᱞᱟᱹᱭ ᱮᱫᱟ, ᱱᱚᱣᱟ ᱚᱠᱟ ᱞᱮᱠᱟᱨᱮ ᱚᱡᱩᱠᱛᱤ ᱜᱮ ᱞᱟᱹᱭ ᱠᱮᱫᱟ ᱟᱱᱚᱱᱫᱚ ᱢᱩᱨᱢᱩ ᱜᱚᱢᱠᱮ? ᱪᱮᱫ ᱱᱩᱠᱩ ᱛᱤᱨᱞᱟᱹ ᱦᱚᱯᱚᱱ ᱵᱟᱧᱪᱟᱣ ᱨᱚᱵᱤᱱ ᱦᱮᱢᱵᱨᱚᱢᱟᱜ ᱠᱟᱹᱭ ᱠᱟᱱᱟ? ᱱᱚᱣᱟ ᱠᱩᱨᱩᱢᱩᱴᱩ ᱨᱚᱵᱤᱱ ᱦᱮᱢᱵᱨᱚᱢᱟᱜ ᱠᱟᱹᱭ ᱠᱟᱱᱟ? ᱠᱟᱹᱭ ᱨᱮᱱᱟᱜ ᱫᱚ ᱚᱱᱟ ᱫᱚ ᱜᱟᱞᱢᱟᱨᱟᱣ ᱫᱚ ᱵᱟᱝ ᱦᱩᱭᱩᱜ ᱠᱟᱱᱟ᱾ ᱡᱟᱦᱟᱸᱭ, ᱢᱟᱱᱮ ᱪᱮᱫ ᱤᱧ ᱞᱟᱹᱭᱟ, ᱜᱟᱞᱢᱟᱨᱟᱣ ᱞᱤᱧ ᱞᱟᱹᱭᱫᱟ᱾ ᱟᱨ ᱡᱚᱛᱚ ᱦᱚᱲᱟᱜ ᱢᱚᱪᱟ ᱠᱷᱚᱱ ᱨᱮᱜᱮ ᱢᱮᱱ ᱟᱸᱡᱚᱢᱟ ᱡᱮ ᱠᱤᱱᱛᱩ ᱚᱠᱚᱭ ᱦᱚᱸ ᱵᱟᱭ ᱞᱟᱹᱭ ᱟᱨᱮ ᱜᱚᱝᱠᱮ, ᱡᱚᱛᱚ ᱦᱚᱲ ᱛᱮ ᱡᱩᱫᱤ ᱠᱚ ᱞᱟᱹᱭᱟ ᱟᱱᱚᱱᱫᱚ, ᱡᱚᱛᱚ ᱦᱚᱲ ᱛᱮᱠᱚ ᱞᱟᱹᱭᱟ ᱡᱩᱫᱤ ᱟᱱᱚᱱᱫᱚ ᱢᱩᱨᱢᱩᱣᱟᱜ ᱡᱟᱦᱟᱸ ᱵᱷᱤᱴᱟᱹ ᱦᱟᱥᱟ ᱠᱟᱱᱟ, ᱚᱱᱟ ᱫᱚ ᱟᱞᱮᱭᱟᱜ ᱠᱟᱱᱟ, ᱪᱮᱫ ᱟᱱᱚᱱᱫᱚ ᱢᱩᱨᱢᱩ ᱜᱚᱝᱠᱮ ᱦᱮᱸ ᱜᱚᱫᱟᱭ ᱡᱮ ᱡᱚᱛᱚ ᱦᱚᱲ ᱠᱚ ᱞᱟᱹᱭᱫᱟ? ᱢᱮᱡᱚᱨᱤᱴᱤ ᱫᱚ ᱪᱮᱫᱟᱜ ᱪᱟᱞᱟᱜ? ᱚᱱᱟ ᱡᱩᱫᱤ ᱢᱮᱡᱚᱨᱤᱴᱤ ᱧᱮᱞ ᱢᱮ ᱜᱚᱝᱠᱮ, ᱥᱟᱹᱨᱤᱭᱟᱜ ᱫᱚ ᱢᱮᱡᱚᱨᱤᱴᱤ ᱛᱮ ᱟᱨ ᱮᱠᱞᱟ ᱛᱮᱫᱚ ᱵᱟᱝ ᱵᱚᱫᱚᱞ ᱫᱟᱲᱮᱭᱟᱜᱼᱟ᱾ ᱥᱟᱹᱨᱤᱭᱟᱜ ᱫᱚ ᱥᱟᱹᱨᱤᱭᱟᱜ ᱜᱮ ᱛᱟᱦᱮᱱᱟ, ᱪᱟᱦᱮ ᱢᱤᱫ ᱦᱚᱲᱮ ᱨᱚᱲ, ᱪᱟᱦᱮ 10 ᱦᱚᱲ ᱠᱚ ᱨᱚᱲ᱾ ᱜᱟᱯᱟ ᱫᱤᱱ ᱡᱩᱫᱤ ᱟᱱᱚᱱᱫᱚ ᱢᱩᱨᱢᱩ ᱜᱚᱝᱠᱮ ᱠᱚ ᱢᱮᱛᱟᱭᱟ ᱡᱮ, "ᱟᱱᱚᱱᱫᱚ ᱢᱩᱨᱢᱩ ᱜᱚᱝᱠᱮ, ᱟᱢᱟᱜ ᱡᱟᱦᱟᱸ ᱵᱷᱤᱴᱟᱹ ᱦᱟᱥᱟ ᱠᱟᱱᱟ, ᱱᱚᱣᱟ ᱫᱚ ᱟᱞᱮ ᱟᱹᱛᱩ ᱦᱚᱲᱟᱜ ᱠᱟᱱᱟ, ᱟᱢ ᱵᱟᱹᱜᱤ ᱦᱩᱭᱩᱜ ᱛᱟᱢᱟ", ᱪᱮᱫ ᱢᱟᱱᱟᱣᱟᱭ ᱥᱮ ᱯᱨᱚᱢᱟᱱᱮ ᱠᱷᱚᱡᱽ ᱠᱚᱣᱟ? ᱚᱱᱟ ᱫᱚ ᱯᱨᱚᱢᱟᱱᱮ ᱠᱷᱚᱡᱽ ᱜᱮᱭᱟ᱾ ᱛᱟᱦᱚᱞᱮ ᱛᱚ ᱡᱚᱛᱚ ᱦᱚᱲ ᱠᱚ ᱞᱟᱹᱭᱫᱟ, ᱢᱟᱱᱮ ᱟᱢᱮᱢ ᱢᱟᱱᱟᱣᱟ? ᱜᱟᱯᱟ ᱫᱤᱱ ᱡᱚᱛᱚ ᱦᱚᱲ ᱠᱚ ᱢᱮᱱᱫᱟ ᱡᱮ ᱩᱱᱤ ᱰᱟᱹᱱ ᱠᱟᱱᱟ, ᱛᱚ ᱜᱟᱯᱟ ᱟᱢ ᱠᱚ ᱰᱟᱹᱱ ᱢᱮᱭᱟ᱾ ᱟᱸᱡᱚᱢ ᱢᱮ, ᱟᱹᱞᱤᱧᱟᱜ ᱜᱟᱞᱢᱟᱨᱟᱣ ᱟᱸᱡᱚᱢ ᱢᱮ ᱥᱮ᱾ ᱡᱚᱛᱚ ᱦᱚᱲ ᱛᱮ ᱡᱩᱫᱤ ᱠᱚ ᱞᱟᱹᱭᱟ ᱡᱮ ᱟᱵᱮᱱ ᱵᱮᱱ ᱞᱟᱹᱭ ᱠᱮᱫᱟ, ᱟᱹᱞᱤᱧᱟᱜ ᱜᱟᱞᱢᱟᱨᱟᱣ ᱟᱸᱡᱚᱢ ᱢᱮ᱾ ᱟᱞᱮ ᱵᱮᱱ ᱠᱟᱱᱟ, ᱡᱩᱫᱤ ᱥᱤᱥᱤ ᱠᱮᱢᱮᱨᱟ ᱱᱤᱛ ᱵᱮᱲᱟ ᱨᱮ ᱚᱱᱟ ᱞᱟᱹᱭ ᱨᱮᱱᱟᱜ ᱠᱟᱛᱷᱟ ᱵᱟᱝ ᱠᱟᱱᱟ, ᱛᱟᱹᱣ ᱦᱚᱸᱞᱤᱧ ᱞᱟᱹᱭ ᱟᱵᱮᱱ ᱠᱟᱱᱟ᱾ ᱱᱟᱭᱤᱴ ᱨᱮᱱᱟᱜ ᱦᱮᱸ ᱵᱟᱝ, ᱰᱟᱹᱱ ᱞᱮᱠᱷᱟ ᱛᱮ ᱵᱟᱵᱮᱱ ᱪᱟᱵᱟ ᱠᱚᱣᱟ, ᱞᱤᱧ ᱞᱟᱹᱭᱟᱫ ᱵᱮᱱᱟ᱾ ᱥᱤᱥᱤ ᱠᱮᱢᱮᱨᱟ ᱡᱩᱫᱤ ᱞᱮᱠᱷᱟ ᱛᱮ ᱵᱟᱵᱮᱱ ᱪᱟᱵᱟ ᱠᱚᱣᱟ᱾ ᱟᱨᱮ ᱜᱚᱝᱠᱮ, ᱢᱤᱫᱴᱮᱱ ᱜᱟᱱ ᱥᱚᱫᱚᱨ ᱠᱚᱢ ᱥᱮ, ᱤᱧ ᱞᱟᱹᱭ ᱫᱚ ᱩᱱᱠᱩ ᱥᱤᱨᱯᱟᱹᱧ ᱮᱢᱟ ᱠᱚᱣᱟ᱾ ᱢᱟ ᱞᱟᱹᱭ ᱢᱮ, ᱟᱱᱚᱱᱫᱚ ᱢᱩᱨᱢᱩ ᱜᱚᱝᱠᱮ, ᱟᱱᱚᱱᱫᱚ ᱜᱚᱝᱠᱮ ᱛᱤᱱᱟᱹᱜ ᱜᱟᱱ ᱥᱤᱥᱤ ᱠᱮᱢᱮᱨᱟ, ᱟᱱᱚᱱᱫᱚ, ᱵᱟᱵᱟ, ᱱᱟᱥᱮ, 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 1 ᱢᱤᱱᱤᱴ᱾ ᱟᱱᱚᱱᱫᱚ ᱜᱚᱝᱠᱮ, ᱛᱤᱱᱟᱹᱜ ᱜᱟᱱ ᱫᱚᱨᱠᱟᱨᱟᱢ ᱠᱟᱱᱟ, ᱟᱢ ᱞᱤᱥᱴ ᱠᱩᱞᱟᱹᱧ ᱢᱮ, ᱤᱧ ᱥᱤᱥᱤᱴᱤᱵᱷᱤᱧ ᱮᱢᱟᱢ ᱠᱟᱱᱟ᱾ ᱦᱮᱸ ᱥᱮ, ᱟᱞᱮ ᱢᱚᱱᱤᱴᱚᱨ ᱠᱚ ᱛᱟᱦᱮᱱᱟ᱾ ᱡᱩᱫᱤ ᱰᱟᱹᱱ ᱠᱟᱱᱟ ᱠᱚ, ᱡᱟᱦᱟᱸᱭ ᱜᱮ ᱰᱟᱹᱱ ᱚᱸᱰᱮ ᱠᱚ ᱩᱫᱩᱜᱚᱜ, ᱩᱱᱠᱩ ᱜᱮ ᱥᱤᱨᱯᱟᱹᱧ ᱮᱢᱟ ᱠᱚᱣᱟ, 50 ᱞᱟᱠᱷ, ᱢᱤᱫᱴᱮᱱ ᱰᱟᱹᱱ 50-50 ᱞᱟᱠᱷ ᱠᱟᱛᱮ᱾ ᱪᱮᱫ ᱮᱢ ᱞᱟᱹᱭᱫᱟ? ᱟᱵᱮᱱ ᱵᱮᱱ ᱮᱢᱟ᱾ ᱡᱟᱦᱟᱸᱭ ᱤᱧ ᱞᱟᱹᱭᱟᱢ ᱠᱟᱱᱟ ᱛᱚ, ᱟᱨᱮ 50 ᱞᱟᱠᱷ ᱛᱮ ᱵᱟᱠᱚ ᱨᱮᱵᱮᱱᱚᱜᱼᱟ? 5 ᱠᱳᱴᱤ ᱠᱟᱛᱮ? ᱢᱤᱫᱴᱮᱱ ᱡᱟᱦᱟᱸᱭᱴᱟᱜ ᱟᱢᱮᱢ ᱢᱮᱱ ᱠᱮᱫᱟ ᱛᱚ, ᱞᱟᱜᱟᱣ ᱞᱮᱠᱷᱟᱱ ᱵᱟᱵᱮᱱ ᱪᱟᱵᱟ ᱠᱚᱣᱟ᱾ ᱤᱧ ᱢᱮᱱᱫᱟ, ᱡᱟᱦᱟᱸ ᱛᱤᱱᱟᱹᱜ ᱚᱸᱰᱮ ᱠᱷᱚᱱ ᱰᱟᱹᱱ ᱠᱚ ᱩᱰᱩᱠᱚᱜᱼᱟ, ᱡᱚᱛᱚ 5-5 ᱠᱳᱴᱤ ᱠᱟᱛᱮ ᱢᱤᱫᱴᱮᱱ ᱮᱦᱚᱵ ᱢᱟ ᱮᱢᱟ ᱠᱚ ᱦᱩᱭᱩᱜᱼᱟ᱾ ᱪᱮᱫ ᱮᱢ ᱞᱟᱹᱭᱫᱟ? ᱪᱮᱫ ᱮᱢ ᱞᱟᱹᱭᱫᱟ ᱢᱟ ᱞᱟᱹᱭ? ᱢᱤᱫᱴᱮᱱ ᱦᱚᱲ 5 ᱠᱳᱴᱤ ᱴᱟᱠᱟ ᱢᱟ᱾ ᱵᱟᱝ, ᱜᱷᱚᱴᱚᱱᱟ ᱫᱚ ᱟᱹᱞᱤᱧ ᱪᱮᱫ ᱞᱤᱧ ᱞᱟᱹᱭᱫᱟ, ᱟᱨ ᱮᱨᱯᱚᱨᱮ ᱟᱹᱞᱤᱧ ᱩᱱᱠᱩ ᱡᱟᱦᱟᱸᱭ ᱦᱚᱲᱮ ᱩᱱᱤᱭᱮ ᱰᱟᱹᱱ ᱜᱮᱭᱟ, ᱩᱱᱤ ᱟᱹᱞᱤᱧ ᱞᱤᱧ ᱫᱤᱥᱚᱢ ᱨᱮᱞᱤᱧ ᱥᱚᱫᱚᱨᱮᱭᱟ ᱡᱮ ᱟᱢ ᱫᱚᱢ ᱰᱟᱹᱱ ᱜᱮᱭᱟ᱾ ᱟᱨ ᱤᱧ ᱥᱤᱨᱯᱟᱹᱧ ᱮᱢᱟᱭ ᱠᱟᱱᱟ ᱛᱚ, ᱩᱱᱤ ᱨᱤᱠᱥ ᱤᱧ ᱦᱟᱛᱟᱣᱟ ᱛᱚ᱾ ᱦᱩᱭᱩᱜ ᱠᱟᱱᱟ, ᱤᱧ ᱢᱮᱱᱫᱟ, ᱱᱟᱥᱮ ᱟᱸᱡᱚᱢ ᱢᱮ, ᱠᱞᱤᱭᱟᱨ, ᱤᱧ ᱠᱟᱛᱷᱟᱧ ᱠᱞᱤᱭᱟᱨ ᱮᱫᱟ᱾ ᱟᱢᱟᱜ ᱠᱟᱛᱷᱟ ᱡᱟᱦᱟᱸᱢ ᱞᱟᱹᱭ ᱠᱮᱫᱟ, ᱦᱮᱸ ᱥᱮ? ᱚᱱᱟ ᱠᱟᱛᱷᱟ ᱨᱮᱜᱮᱧ ᱪᱟᱞᱟᱜ ᱠᱟᱱᱟ᱾ ᱟᱢᱮᱢ ᱞᱟᱹᱭᱫᱟ ᱞᱮᱠᱷᱟ ᱫᱚ ᱵᱟᱹᱧ ᱪᱟᱵᱟ ᱠᱚᱣᱟ᱾ ᱤᱧ ᱢᱮᱱᱫᱟ ᱢᱤᱫᱴᱮᱱ ᱜᱟᱱ ᱡᱩᱫᱤᱧ ᱮᱢᱟᱭᱟ ᱵᱟᱝ, ᱢᱤᱫᱴᱮᱱ ᱜᱟᱱ, ᱦᱮᱸ ᱥᱮ? ᱮᱱᱠᱷᱟᱱ ᱡᱮ ᱦᱤᱞᱳᱜ ᱜᱮ ᱢᱤᱫᱴᱮᱱ ᱤᱧᱤᱧ ᱞᱟᱹᱭᱟ ᱦᱮᱸ ᱰᱟᱹᱱ ᱢᱮᱱᱟᱜ ᱠᱚᱣᱟ, ᱡᱩᱫᱤ ᱩᱱᱤ ᱯᱨᱚᱢᱟᱱ ᱫᱟᱲᱮᱭᱟᱜ ᱠᱷᱟᱡ ᱟᱡ ᱰᱟᱹᱱ ᱠᱟᱱᱟᱭ, ᱟᱢᱮᱢ ᱢᱮᱱᱫᱟ ᱦᱮᱸ ᱰᱟᱹᱱ ᱠᱟᱱᱟᱭ, ᱛᱟᱨ ᱢᱟᱱᱮ ᱱᱤᱥᱪᱚᱭ ᱟᱢ ᱴᱷᱮᱱ ᱯᱨᱚᱢᱟᱱ ᱢᱮᱱᱟᱜ ᱟᱠᱟᱫᱟ᱾ ᱟᱱᱚᱱᱫᱚ ᱜᱚᱢᱠᱮ ᱴᱷᱮᱱ ᱯᱨᱚᱢᱟᱱ ᱢᱮᱱᱟᱜ ᱟᱠᱟᱫᱼᱟ, ᱚᱱᱟᱛᱮ ᱩᱱᱤ ᱞᱟᱹᱭ ᱫᱟᱭ ᱡᱮ ᱥᱤᱥᱤᱴᱤᱵᱷᱤ ᱱᱚᱰᱮᱢ ᱞᱟᱜᱟᱣ, ᱛᱚ ᱞᱮᱠᱷᱟ ᱛᱮ ᱵᱟᱢ ᱪᱟᱵᱟ ᱠᱚᱣᱟ᱾ ᱤᱧ ᱫᱚ ᱩᱱᱟᱹᱜ ᱫᱚ ᱵᱟᱝ ᱫᱚᱨᱠᱟᱨᱤᱧᱟ᱾ ᱡᱟᱦᱟᱸ ᱛᱤᱱᱟᱹᱜ ᱩᱰᱩᱠᱚᱜ ᱟᱠᱚ, ᱦᱮᱸ ᱥᱮ, ᱤᱧ ᱩᱱᱠᱩ ᱥᱤᱨᱯᱟᱹᱧ ᱮᱢᱟ ᱠᱚᱣᱟ᱾ ᱩᱱᱠᱩᱣᱟᱜ ᱮᱠᱟᱣᱩᱱᱴ ᱨᱮ ᱥᱤᱨᱯᱟᱹᱧ ᱮᱢᱟ ᱠᱚᱣᱟ᱾ ᱦᱚᱲ ᱵᱩᱡᱽ ᱦᱚᱸ ᱵᱟᱭ ᱵᱩᱡᱽ ᱫᱟᱲᱮᱭᱟᱜᱼᱟ᱾ ᱥᱤᱨᱯᱟᱹ ᱧᱟᱢ ᱠᱟᱛᱮ ᱩᱱᱤ ᱯᱷᱤᱨ ᱛᱷᱟᱨ ᱠᱚᱣᱟᱭ᱾ ᱱᱤᱡᱮ ᱵᱮᱴᱷᱤᱠ ᱞᱤᱧ ᱞᱟᱹᱭᱟ ᱜᱚᱢᱠᱮ, ᱟᱨ ᱟᱢ ᱟᱱᱚᱱᱫᱚ ᱜᱚᱢᱠᱮ, ᱟᱢ ᱟᱸᱡᱚᱢ ᱵᱮᱱ᱾ ᱱᱤᱱᱟᱹᱜ ᱨᱮᱵᱮᱱ ᱢᱮ, ᱟᱢ ᱞᱟᱜᱟᱣ᱾ ᱟᱹᱞᱤᱧᱟᱜ ᱜᱟᱞᱢᱟᱨᱟᱣ ᱟᱸᱡᱚᱢ ᱵᱮᱱ᱾ ᱱᱤᱡᱮ ᱟᱠᱚ ᱵᱟᱠᱷᱳᱞ ᱵᱟᱠᱷᱳᱞ ᱱᱤᱛᱚᱜ ᱠᱚ ᱚᱱᱟ ᱵᱚᱸᱜᱟ ᱵᱷᱩᱛ ᱰᱟᱹᱱ ᱠᱚ, ᱚᱱᱟ ᱰᱟᱹᱯᱟᱹᱱ ᱛᱮ ᱱᱤᱡᱮ ᱵᱟᱠᱷᱳᱞ ᱵᱟᱠᱷᱳᱞ ᱠᱚ ᱟᱹᱛᱩ ᱠᱟᱢᱲᱟᱣ ᱫᱷᱚᱨᱟᱜ ᱠᱟᱱᱟ ᱭᱟ᱾ ᱱᱤᱡᱮ ᱟᱠᱚ ᱵᱟᱠᱷᱳᱞ ᱵᱟᱠᱷᱳᱞ᱾ ᱦᱮᱸ, ᱛᱚ ᱟᱢᱟᱜ ᱢᱮᱱ ᱛᱮᱫᱚ ᱚᱸᱰᱮ ᱟᱢᱟᱜ ᱠᱟᱛᱷᱟ ᱛᱮ ᱚᱸᱰᱮ ᱰᱟᱹᱱ ᱢᱮᱱᱟᱜ ᱠᱚᱣᱟ ᱛᱚ? ᱦᱮᱸ ᱟᱨ ᱵᱟᱝ? ᱦᱮᱸ, ᱢᱮᱱᱟᱜ ᱠᱚᱣᱟ᱾ ᱢᱮᱱᱟᱜ ᱠᱚᱣᱟ᱾ ᱦᱮᱸ, ᱤᱧ ᱢᱮᱱᱫᱟ ᱛᱚ, ᱛᱤᱱᱟᱹᱜ ᱜᱟᱱ ᱢᱮᱱᱟᱜ ᱠᱚᱣᱟ? ᱞᱟᱹᱭ ᱢᱮ, ᱞᱮᱠᱷᱟ ᱛᱮ ᱞᱟᱹᱭ ᱢᱮ᱾ ᱤᱧ ᱞᱮᱠᱷᱟ ᱛᱮᱫᱚ ᱢᱮᱱ ᱦᱚᱪᱚᱭᱮᱫᱟᱹᱧ, ᱟᱹᱞᱤᱧ ᱡᱟᱦᱟᱸᱭ ᱩᱱᱠᱩ ᱮᱠᱟᱣᱩᱱᱴ ᱱᱚᱢᱵᱚᱨ ᱵᱷᱮᱡᱟᱭ ᱢᱮᱥᱮ᱾ ᱟᱸᱡᱚᱢ ᱢᱮ, ᱟᱸᱡᱚᱢ ᱢᱮ᱾ ᱩᱱᱠᱩᱣᱟᱜ ᱮᱠᱟᱣᱩᱱᱴ ᱱᱚᱢᱵᱚᱨ ᱵᱷᱮᱡᱟᱭ ᱢᱮ᱾ ᱟᱢ ᱫᱚ, ᱟᱪᱪᱷᱟ, ᱟᱱᱚᱱᱫᱚ ᱫᱟ, ᱟᱱᱚᱱᱫᱚ ᱫᱟ, 1 ᱢᱤᱱᱤᱴ᱾ ᱤᱧ ᱢᱮᱱᱫᱟ, ᱟᱱᱚᱱᱫᱚ ᱫᱟ, ᱟᱱᱚᱱᱫᱚ ᱫᱟ, 1 ᱢᱤᱱᱤᱴ, ᱢᱚᱡᱽ ᱛᱮᱞᱟᱝ ᱨᱚᱯᱚᱲᱟ ᱥᱮ, ᱵᱟᱞᱟᱝ ᱠᱟᱹᱣᱞᱟᱹᱜᱼᱟ᱾ ᱜᱟᱞᱢᱟᱨᱟᱣ ᱢᱚᱡᱽ ᱛᱮ ᱵᱟᱝ ᱟᱸᱡᱚᱢᱚᱜ ᱛᱟᱞᱟᱝᱟ, ᱦᱳᱭ᱾ ᱤᱧ ᱢᱮᱱᱫᱟ, ᱟᱢ ᱫᱚ ᱟᱞᱚᱢ ᱥᱚᱫᱚᱨ ᱠᱚᱣᱟ᱾ ᱠᱚᱱᱰᱤᱥᱚᱱ ᱨᱮ ᱦᱤᱡᱩᱜ ᱢᱮ᱾ ᱤᱧ ᱨᱮᱵᱮᱱ ᱢᱤᱱᱟᱹᱧᱟ᱾ ᱟᱞᱚᱢ ᱥᱚᱫᱚᱨ ᱠᱚᱣᱟ᱾ ᱡᱟᱦᱟᱸᱭ ᱡᱟᱦᱟᱸᱭ ᱰᱟᱹᱱ ᱢᱮᱱᱛᱮᱢ ᱵᱟᱲᱟᱭᱟ, ᱩᱱᱠᱩᱣᱟᱜ ᱮᱠᱟᱣᱩᱱᱴ ᱟᱹᱜᱩᱭ ᱢᱮ᱾ ᱯᱚᱭᱥᱟ ᱩᱱᱠᱩᱣᱟᱜ ᱮᱠᱟᱣᱩᱱᱴ ᱨᱮᱜᱮ ᱠᱩᱞ ᱠᱟᱜ ᱢᱮ᱾ ᱛᱟᱦᱞᱮ ᱱᱚᱣᱟ ᱛᱚ ᱮᱨᱯᱚᱨᱮ ᱩᱱᱤᱧ ᱥᱚᱫᱚᱨ ᱠᱮᱫᱮᱭᱟ, ᱢᱟᱱᱮ ᱛᱚ ᱫᱩᱱᱤᱭᱟᱹ ᱨᱮᱱ ᱦᱚᱲ ᱵᱟᱝ, ᱟᱞᱚᱢ ᱥᱚᱫᱚᱨ, ᱚᱠᱚᱭ ᱦᱚᱸ ᱵᱟᱭ ᱵᱩᱡᱷᱟᱹᱣᱟ᱾ ᱟᱸᱡᱚᱢ ᱵᱮᱱ᱾ ᱚᱠᱚᱭ ᱦᱚᱸ ᱪᱤᱠᱟᱹᱭ ᱵᱩᱡᱷᱟᱹᱣᱟ? ᱟᱨᱮ ᱵᱟᱵᱟ, ᱟᱭᱟᱜ ᱮᱠᱟᱣᱩᱱᱴ ᱨᱮ ᱯᱚᱭᱥᱟ ᱪᱟᱞᱟᱜᱼᱟ᱾ ᱟᱭᱟᱜ ᱮᱠᱟᱣᱩᱱᱴ ᱨᱮ ᱯᱚᱭᱥᱟ ᱪᱟᱞᱟᱜᱼᱟ᱾ ᱟᱸᱡᱚᱢ ᱵᱮᱱ, ᱥᱤᱨᱯᱟᱹ ᱞᱮᱠᱟᱛᱮ ᱪᱟᱞᱟᱜᱼᱟ᱾ ᱟᱸᱡᱚᱢ ᱵᱮᱱ᱾ ᱩᱱᱤ ᱦᱚᱲᱮ, ᱠᱤᱱᱛᱩ ᱤᱧᱟᱹᱝ ᱩᱱᱤ ᱦᱚᱲ ᱵᱟᱭ ᱠᱷᱚᱛᱤ ᱟᱠᱟᱫ, ᱩᱱᱤ ᱪᱤᱠᱟ ᱠᱟᱛᱮᱧ ᱢᱮᱛᱟᱭᱟ ᱟᱢᱮᱢ ᱰᱟᱹᱱ ᱜᱮᱭᱟ? ᱟᱢ ᱪᱤᱠᱟᱹᱛᱮ ᱛᱟᱦᱞᱮᱢ ᱢᱮᱛᱟᱭ ᱠᱟᱱᱟ ᱰᱟᱹᱱ ᱜᱮ? ᱜᱟᱯᱟ ᱫᱤᱱ ᱡᱩᱫᱤ ᱵᱟᱝ, ᱟᱫᱚ ᱦᱩᱭ ᱫᱟᱲᱮᱭᱟᱜᱼᱟ ᱯᱟᱪᱮ ᱟᱢᱟᱜ ᱚᱲᱟᱜ ᱨᱮᱢ ᱟᱹᱥᱩᱞ ᱠᱟᱜ ᱠᱚᱣᱟ ᱠᱤ ᱰᱟᱹᱱ ᱟᱢ? ᱵᱟᱝ, ᱵᱟᱝ᱾ ᱟᱢᱟᱜ ᱚᱲᱟᱜ ᱨᱮᱫᱚ ᱰᱟᱹᱱ ᱵᱟᱢ ᱟᱹᱥᱩᱞ ᱠᱟᱜ ᱠᱚᱣᱟ, ᱵᱟᱢ ᱟᱹᱥᱩᱞ ᱠᱟᱜ ᱠᱚᱣᱟ᱾ ᱮᱨᱯᱚᱨᱮ ᱚᱱᱟ ᱫᱚ ᱪᱤᱠᱟ ᱠᱟᱛᱮᱧ ᱞᱟᱹᱭ ᱫᱟᱲᱮᱭᱟᱜᱼᱟ ᱡᱮ ᱤᱧ ᱚᱲᱟᱜ ᱨᱮ ᱵᱟᱹᱧ ᱟᱹᱥᱩᱞ ᱠᱟᱜ ᱠᱚᱣᱟ? ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱟᱢ ᱦᱚᱸ ᱵᱟᱢ ᱞᱟᱹᱭ ᱫᱟᱲᱮᱭᱟᱜᱼᱟ᱾ ᱦᱳᱭ, ᱱᱚᱣᱟ ᱡᱟᱭᱜᱟ ᱨᱮ, ᱦᱳᱭ, ᱱᱚᱣᱟ ᱡᱟᱭᱜᱟ ᱨᱮ ᱦᱤᱡᱩᱜ ᱢᱮ᱾ ᱟᱢ ᱮᱱᱠᱷᱟᱱ ᱟᱢ ᱦᱚᱸ ᱚᱠᱟ ᱨᱮᱪᱚᱝ ᱢᱚᱱᱮ ᱨᱮ ᱟᱢᱟᱜ ᱥᱚᱱᱫᱮᱦᱚ ᱢᱮᱱᱟᱜ ᱛᱟᱢᱟ ᱡᱮ ᱤᱧᱟᱹᱜ ᱚᱲᱟᱜ ᱨᱮᱦᱚᱸ ᱰᱟᱹᱱ ᱢᱮᱱᱟᱜ ᱠᱚᱣᱟ᱾ ᱟᱨ ᱥᱤᱥᱤᱴᱤᱵᱷᱤ ᱞᱟᱜᱟᱣ ᱞᱮᱱᱠᱷᱟᱱ ᱚᱱᱟ ᱡᱤᱱᱤᱥ ᱵᱟᱲᱟᱭᱚᱜᱼᱟ ᱡᱮ ᱟᱱᱚᱱᱫᱚ ᱢᱩᱨᱢᱩ ᱚᱲᱟᱜ ᱠᱷᱚᱱ ᱦᱚᱸ ᱰᱟᱹᱱ ᱠᱚ ᱩᱰᱩᱠᱚᱜ ᱠᱟᱱᱟ᱾ ᱮᱠᱵᱟᱨᱮ ᱤᱧ ᱢᱮᱱᱫᱟ, ᱟᱛᱳ ᱦᱚᱲᱟᱜ ᱠᱟᱛᱷᱟ ᱪᱷᱚᱲᱚ, ᱟᱱᱚᱱᱫᱚ ᱢᱩᱨᱢᱩ ᱜᱚᱢᱠᱮ ᱡᱩᱫᱤ ᱥᱟᱹᱨᱤᱜᱮ ᱵᱟᱲᱟᱭ ᱛᱤᱭᱳᱜ ᱠᱟᱜᱼᱟ, ᱟᱭᱟᱜ ᱠᱚᱣᱟ ᱛᱚ ᱩᱱᱤᱭᱟᱜ ᱰᱟᱹᱱᱟᱜ ᱧᱩᱛᱩᱢ ᱦᱚᱸ ᱞᱟᱹᱭ ᱵᱟᱝ ᱦᱩᱭᱩᱜ ᱛᱟᱭᱟ, ᱩᱱᱤᱭᱟᱜ ᱢᱩᱴᱷᱟᱹᱱ ᱦᱚᱸ ᱩᱪᱷᱟᱹᱱ ᱵᱟᱝ ᱦᱩᱭᱩᱜ ᱛᱟᱭᱟ, ᱩᱱᱤᱭᱟᱜ ᱮᱠᱟᱣᱩᱱᱴ ᱱᱟᱢᱵᱟᱨᱮ ᱵᱷᱮᱡᱟ ᱟᱢᱟ᱾ ᱫᱟᱲᱮᱭᱟᱜᱼᱟᱭ ᱥᱮ ᱵᱟᱭ ᱫᱟᱲᱮᱭᱟᱜᱼᱟ ᱟᱱᱚᱱᱫᱚ ᱢᱩᱨᱢᱩ? ᱚᱱᱟ ᱵᱷᱮᱡᱟ ᱦᱚᱸᱭ ᱫᱟᱲᱮᱭᱟᱜᱼᱟ ᱥᱮ ᱵᱟᱭ ᱫᱟᱲᱮᱭᱟᱜᱼᱟ? ᱟᱱᱚᱱᱫᱚ ᱜᱚᱢᱠᱮ᱾ ᱫᱩᱦᱩ ᱚᱠᱟ ᱫᱚ ᱟᱹᱞᱤᱧ ᱵᱟᱲᱟᱭᱟ ᱵᱮᱱ? ᱟᱵᱮᱱ ᱟᱸᱡᱚᱢ ᱞᱮᱠᱷᱟᱡ, ᱜᱟᱞᱢᱟᱨᱟᱣ ᱵᱮᱱ ᱟᱸᱡᱚᱢ ᱞᱮᱠᱷᱟᱡ ᱵᱮᱱ, ᱰᱟᱹᱱ ᱟᱸᱡᱚᱢ ᱞᱤᱭᱮᱛᱮ ᱜᱟᱞᱢᱟᱨᱟᱣ ᱵᱮᱱ ᱟᱸᱡᱚᱢ ᱞᱮᱠᱷᱟᱡ ᱟᱵᱮᱱ ᱵᱚᱦᱚᱜ ᱟᱨᱚ ᱤᱭᱟᱹ ᱩᱛᱟᱹᱨᱚᱜ ᱛᱟᱵᱮᱱᱟ᱾ ᱟᱨᱮ ᱜᱚᱢᱠᱮ, ᱢᱤᱫᱴᱮᱱ ᱥᱟᱢᱟᱱᱱᱚ ᱢᱤᱫᱴᱮᱱ, 26 ᱵᱚᱪᱷᱚᱨ, ᱟᱸᱡᱚᱢ ᱵᱮᱱ, ᱟᱸᱡᱚᱢ ᱵᱮᱱ᱾ 26 ᱵᱚᱪᱷᱚᱨ, 26 ᱵᱚᱪᱷᱚᱨ ᱨᱮ, 26 ᱵᱚᱪᱷᱚᱨ, ᱟᱸᱡᱚᱢ ᱢᱮ ᱜᱚᱢᱠᱮ, ᱟᱢ ᱛᱤᱱᱟᱹᱜ ᱰᱟᱹᱱᱟᱜ ᱠᱟᱛᱷᱟ ᱵᱟᱢ ᱩᱭᱦᱟᱹᱨ ᱠᱟᱜᱼᱟ ᱥᱮ, ᱤᱧ ᱠᱷᱚᱱᱟᱜ ᱮᱢ ᱢᱟᱲᱟᱝ ᱫᱟᱲᱮᱭᱟᱜᱼᱟ, ᱤᱧ ᱠᱷᱚᱱ ᱵᱚᱭᱮᱥ ᱟᱸᱡᱚᱢ, ᱟᱸᱡᱚᱢ, ᱟᱹᱞᱤᱧᱟᱜ ᱜᱟᱞᱢᱟᱨᱟᱣ ᱟᱸᱡᱚᱢ ᱞᱮᱛᱟ ᱞᱮᱜᱮ᱾ ᱤᱧ ᱢᱤᱫᱴᱮᱡ, ᱤᱧᱟᱹᱜ ᱠᱟᱛᱷᱟᱧ ᱯᱩᱨᱟᱹᱣ ᱞᱟᱹᱜᱤᱫ, ᱤᱧᱟᱹᱜ ᱠᱟᱛᱷᱟᱧ ᱯᱩᱨᱟᱹᱣ ᱞᱟᱹᱜᱤᱫ, ᱤᱧᱟᱹᱜ ᱠᱟᱛᱷᱟᱧ ᱯᱩᱨᱟᱹᱣ ᱞᱟᱹᱜᱤᱫ᱾ ᱟᱢ ᱡᱟᱦᱟᱸ ᱩᱢᱮᱨ ᱤᱧ ᱠᱷᱚᱱᱟᱜ ᱡᱟᱹᱥᱛᱤ ᱜᱮᱛᱟᱢᱟ ᱵᱟᱝ, ᱦᱮᱸ ᱥᱮ? ᱚᱱᱟ ᱩᱢᱮᱨ ᱨᱮ ᱰᱟᱹᱱ ᱟᱸᱫᱷᱟ ᱯᱟᱹᱛᱭᱟᱹᱣ ᱠᱷᱤᱞᱟᱯ ᱨᱮᱧ ᱞᱟᱹᱲᱦᱟᱹᱭ ᱟᱠᱟᱱᱟ᱾ ᱤᱧᱟᱹᱜ ᱵᱚᱭᱮᱥ ᱡᱚᱠᱷᱚᱱ 13 ᱵᱚᱪᱷᱚᱨ ᱛᱤᱧ, ᱛᱚᱠᱷᱚᱱ ᱠᱷᱚᱱ ᱰᱟᱹᱱ ᱟᱸᱫᱷᱟ ᱯᱟᱹᱛᱭᱟᱹᱣ ᱤᱫᱤ ᱠᱟᱛᱮᱧ ᱞᱟᱹᱲᱦᱟᱹᱭ ᱠᱟᱱᱟ᱾ ᱟᱢ ᱡᱟᱦᱟᱸ ᱛᱤᱱᱟᱹᱜ ᱰᱟᱹᱱᱟᱜ ᱠᱟᱛᱷᱟ ᱵᱟᱢ ᱩᱭᱦᱟᱹᱨ ᱠᱟᱜᱼᱟ ᱵᱟᱝ, ᱦᱮᱸ ᱥᱮ? ᱚᱱᱟ ᱠᱷᱚᱱ ᱡᱟᱹᱥᱛᱤ ᱰᱟᱹᱱ ᱢᱮᱱᱛᱮ ᱡᱟᱦᱟᱸ ᱠᱚ ᱱᱟᱦᱟᱪᱟᱨ ᱠᱚ ᱛᱟᱦᱮᱸᱫ, ᱩᱱᱠᱩᱧ ᱵᱟᱧᱪᱟᱣ ᱟᱠᱟᱫ ᱠᱚᱣᱟ᱾ 190ᱴᱤ ᱫᱚ ᱠᱚᱢ, 190ᱴᱤ ᱫᱚ ᱞᱮᱠᱷᱟ ᱫᱚ ᱠᱚᱢ ᱫᱚ ᱵᱟᱝ ᱠᱚᱢᱟ᱾ 190ᱴᱤ ᱛᱤᱨᱞᱟᱹ ᱦᱚᱯᱚᱱᱟᱜ ᱡᱤᱣᱤᱧ ᱵᱟᱧᱪᱟᱣ ᱟᱠᱟᱫᱟ᱾ ᱟᱪᱪᱷᱟ, ᱟᱪᱪᱷᱟ, ᱟᱵᱮᱱ ᱟᱹᱞᱤᱧᱟᱜ ᱜᱟᱞᱢᱟᱨᱟᱣ ᱟᱸᱡᱚᱢ ᱛᱟᱹᱞᱤᱧ ᱟᱵᱮᱱ᱾ ᱤᱧᱟᱹᱜ ᱚᱲᱟᱜ ᱨᱮ ᱡᱟᱦᱟᱸᱭ ᱰᱟᱹᱱ ᱢᱮᱱᱛᱮ ᱠᱚ, ᱩᱱᱠᱩ ᱢᱚᱬᱮ ᱟᱛᱳ ᱢᱚᱬᱮ ᱚᱡᱷᱟ ᱛᱮ ᱡᱟᱦᱟᱸᱭ ᱰᱟᱹᱱ ᱠᱚ ᱧᱟᱢ ᱠᱟᱜ ᱠᱚᱣᱟ ᱵᱟᱝ, ᱩᱱᱠᱩ ᱤᱧᱟᱹᱜ ᱚᱲᱟᱜ ᱨᱮ 2 ᱪᱟᱸᱫᱚ, 1 ᱪᱟᱸᱫᱚ, 3 ᱪᱟᱸᱫᱚ ᱠᱟᱛᱮᱧ ᱫᱚᱦᱚ ᱟᱠᱟᱫ ᱠᱚᱣᱟ ᱜᱚᱢᱠᱮ, ᱤᱧᱟᱹᱜ ᱚᱞ ᱯᱷᱮᱢᱮᱞᱤ ᱥᱟᱶᱛᱮ᱾ ᱟᱪᱪᱷᱟ, ᱟᱪᱪᱷᱟ, ᱟᱹᱞᱤᱧ ᱜᱟᱞᱢᱟᱨᱟᱣ ᱟᱸᱡᱚᱢ ᱛᱟᱹᱞᱤᱧ ᱵᱮᱱ᱾ ᱮᱨᱯᱚᱨᱮ ᱢᱟᱱᱮ ᱦᱳᱥᱴᱮᱞ ᱨᱮ ᱠᱩᱲᱤ ᱜᱤᱫᱽᱨᱟᱹ ᱫᱚ, ᱢᱟᱱᱮ ᱦᱳᱥᱴᱮᱞ ᱨᱮᱠᱚ ᱵᱷᱚᱨᱛᱤ ᱠᱚ ᱛᱟᱦᱮᱱᱟ᱾ ᱦᱳᱥᱴᱮᱞ ᱨᱮ ᱵᱷᱚᱨᱛᱤ ᱠᱚᱣᱟ ᱟᱞᱮ ᱟᱹᱛᱩ ᱨᱮᱱ ᱢᱚᱴᱟᱢᱩᱴᱤ ᱯᱟᱸᱪ ᱪᱷᱚᱴᱤ ᱜᱟᱱ ᱠᱩᱲᱤ ᱵᱟᱝ ᱜᱚᱢᱠᱮ, ᱟᱢ ᱫᱚ ᱜᱟᱞᱢᱟᱨᱟᱣ, ᱟᱱᱚᱱᱫᱚ ᱜᱚᱢᱠᱮ, ᱡᱟᱦᱟᱱᱟᱜ ᱵᱟᱹᱲᱤᱡ ᱟᱞᱚᱢ ᱢᱚᱱᱮ ᱛᱟᱞᱟᱝ, ᱟᱢᱮᱢ ᱜᱟᱞᱢᱟᱨᱟᱜ ᱠᱟᱱᱟ, ᱯᱚᱭᱮᱱᱴ ᱮᱢ ᱥᱟᱢᱟᱝ ᱮᱫᱟ, ᱢᱮᱱᱠᱷᱟᱱ ᱠᱞᱤᱭᱟᱨ ᱵᱟᱢ ᱠᱞᱤᱭᱟᱨ ᱮᱫ᱾ ᱟᱸᱡᱚᱢ ᱢᱮ, ᱱᱚᱣᱟ ᱫᱚ ᱪᱮᱫ ᱠᱚ ᱢᱮᱛᱟᱜ ᱠᱟᱱᱟ ᱵᱟᱲᱟᱭᱟᱢ? ᱚᱱᱟ ᱫᱚ ᱟᱞᱮᱭᱟᱜ ᱵᱷᱟᱥᱟ ᱛᱮᱠᱚ ᱞᱟᱹᱭᱟ ᱠᱩᱫᱟᱢ ᱠᱩᱫ, ᱠᱩᱫᱟᱢ ᱠᱩᱫ ᱜᱟᱞᱢᱟᱨᱟᱣ, ᱢᱚᱛᱞᱚᱵ ᱯᱷᱮᱠᱟᱢ ᱯᱷᱮᱠ ᱜᱟᱞᱢᱟᱨᱟᱣ᱾ ᱢᱟᱱᱮ ᱞᱟᱹᱭ ᱦᱩᱭᱩᱜ ᱠᱟᱱᱟ, ᱱᱚᱣᱟ ᱫᱚ ᱜᱳᱞ ᱜᱳᱞ ᱡᱤᱞᱟᱹᱯᱤ ᱟᱹᱪᱩᱨ ᱜᱟᱞᱢᱟᱨᱟᱣ᱾ ᱢᱤᱫᱴᱮᱱ ᱡᱟᱦᱟᱸ ᱡᱤᱱᱤᱥᱮᱢ ᱞᱟᱹᱭᱮᱫ ᱛᱟᱞᱟᱝ, ᱚᱱᱟ ᱠᱤ ᱡᱩᱫᱤᱢ ᱞᱟᱜᱟᱣᱟ, ᱛᱚ ᱚᱱᱟ ᱨᱮᱠᱚ ᱥᱟᱵᱚᱜᱼᱟ᱾ ᱳᱠᱮ, ᱤᱧ ᱢᱟ ᱚᱱᱟᱜᱤᱧ ᱠᱷᱚᱡᱚᱜ ᱠᱟᱱᱟ, ᱫᱤᱥᱚᱢ ᱦᱚᱲ ᱦᱚᱸ ᱚᱱᱟ ᱠᱚ ᱠᱷᱚᱡᱚᱜ ᱠᱟᱱᱟ ᱡᱮ ᱰᱟᱹᱱ ᱥᱟᱹᱨᱤᱜᱮ ᱢᱮᱱᱟᱜ ᱠᱚᱣᱟ᱾ ᱟᱨ ᱟᱢᱮᱢ ᱢᱮᱱᱫᱟ ᱚᱱᱟᱨᱮ ᱢᱮᱱᱟᱜ ᱠᱚᱣᱟ, ᱢᱮᱱᱠᱷᱟᱱ ᱟᱢ ᱚᱱᱟ ᱱᱟᱥᱮᱭᱟᱜ ᱟᱢᱮᱢ ᱢᱮᱱᱫᱟ ᱢᱮᱱᱟᱜ ᱠᱚᱣᱟ, ᱚᱛᱷᱚᱪᱚ ᱟᱢ ᱯᱨᱚᱢᱟᱱ ᱵᱟᱢ ᱮᱢᱚᱜ ᱞᱟᱹᱜᱤᱫᱚᱜ ᱠᱟᱱᱟ᱾ ᱟᱸᱡᱚᱢ ᱢᱮ, ᱟᱹᱞᱤᱧ ᱜᱟᱞᱢᱟᱨᱟᱣ ᱟᱸᱡᱚᱢ ᱛᱟᱹᱞᱤᱧ ᱵᱮᱱ᱾ ᱚᱠᱚᱭᱮᱢ ᱵᱚᱛᱚᱨᱟᱭ ᱠᱟᱱᱟ? ᱟᱢ ᱰᱟᱹᱱᱮᱢ ᱵᱚᱛᱚᱨᱟᱭ, ᱟᱢ ᱰᱟᱹᱱᱮᱢ ᱵᱚᱛᱚᱨᱟᱭ ᱠᱟᱱᱟ? ᱟᱹᱞᱤᱧᱟᱜ ᱜᱟᱞᱢᱟᱨᱟᱣ ᱟᱸᱡᱚᱢ ᱛᱟᱹᱞᱤᱧ ᱵᱮᱱ᱾ ᱦᱮᱸ᱾ ᱟᱹᱞᱤᱧᱟᱜ ᱜᱟᱞᱢᱟᱨᱟᱣ ᱟᱸᱡᱚᱢ ᱛᱟᱹᱞᱤᱧ ᱵᱮᱱ᱾ ᱟᱹᱞᱤᱧᱟᱜ ᱵᱟᱥᱛᱩ ᱨᱮᱫᱚ ᱟᱹᱞᱤᱧ ᱞᱟᱜᱟᱣ ᱨᱮᱱᱟᱜ ᱫᱚ ᱠᱷᱩᱞᱟᱹ ᱯᱟᱨᱢᱤᱥᱚᱱ ᱢᱮᱱᱟᱜᱼᱟ ᱡᱮ ᱚᱠᱚᱭ ᱦᱚᱸ ᱡᱮ ᱟᱹᱞᱤᱧ ᱵᱟᱝ ᱞᱟᱜᱟᱣ ᱞᱮᱠᱷᱟᱡ ᱚᱥᱩᱵᱤᱫᱷᱟ ᱦᱩᱭᱩᱜᱼᱟ, ᱱᱳ ᱚᱥᱩᱵᱤᱫᱷᱟ ᱛᱟᱹᱞᱤᱧ ᱟᱹᱞᱤᱧᱟᱜ ᱤᱭᱟᱹ ᱨᱮ᱾ ᱠᱤᱱᱛᱩ ᱟᱫᱟᱨᱥ ᱡᱟᱭᱜᱟ ᱨᱮ, ᱟᱫᱟᱨᱥ ᱠᱚᱣᱟᱜ ᱡᱟᱦᱟᱸ ᱫᱚ ᱯᱷᱩᱴᱮᱡᱽ ᱨᱮ ᱡᱟᱦᱟᱸᱭ ᱥᱚᱴᱷᱤᱠ ᱡᱤᱱᱤᱥ ᱨᱟᱠᱟᱵᱚᱜᱼᱟ, ᱚᱱᱟ ᱫᱚ ᱧᱟᱢᱚᱜᱼᱟ᱾ ᱴᱷᱤᱠ, ᱮᱠᱵᱟᱨᱮ ᱟᱢᱟᱜ ᱠᱟᱛᱷᱟ ᱨᱮᱜᱮᱧ ᱪᱟᱞᱟᱜᱼᱟ᱾ ᱵᱟᱥ, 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 ᱟᱢ ᱫᱚ ᱜᱚᱝᱠᱮ, ᱚᱸᱰᱮ ᱜᱮ, ᱚᱸᱰᱮ ᱜᱮ, ᱚᱸᱰᱮ ᱜᱮ, ᱚᱸᱰᱮ ᱜᱮ᱾ ᱜᱚᱝᱠᱮ, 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 ᱚᱸᱰᱮ ᱜᱮ, ᱚᱸᱰᱮ ᱜᱮ, ᱚᱸᱰᱮ ᱜᱮ᱾ ᱟᱹᱞᱤᱧᱟᱜ ᱚᱲᱟᱜ ᱠᱷᱚᱱᱟᱝ ᱡᱮ ᱟᱫᱟᱨ ᱦᱚᱲ ᱡᱟᱦᱟᱸᱭ ᱠᱟᱱᱟᱭᱮ ᱫᱩᱥᱤᱫᱟᱨ, ᱩᱱᱤ ᱡᱮ ᱟᱹᱞᱤᱧᱟᱜ ᱠᱷᱚᱡ ᱮ ᱚᱸᱰᱮ ᱠᱮᱯᱪᱟᱨᱚᱜ ᱢᱟ, ᱚᱱᱟ ᱡᱤᱱᱤᱥ ᱛᱮᱫᱚ ᱟᱹᱞᱤᱧ ᱫᱚ ᱵᱟᱹᱞᱤᱧ ᱪᱟᱦᱟᱣᱟ᱾ ᱟᱪᱪᱷᱟ, ᱴᱷᱤᱠ ᱟᱪᱷᱮ, ᱡᱩᱫᱤ ᱯᱟᱨᱢᱤᱥᱚᱱ ᱤᱧ ᱦᱟᱛᱟᱣᱟ? ᱠᱟᱨᱚᱱ ᱟᱹᱞᱤᱧᱟᱜ ᱚᱲᱟᱜ ᱨᱮᱫᱚ ᱟᱵᱮᱱ ᱡᱩᱫᱤ ᱯᱟᱨᱢᱤᱥᱚᱱ ᱤᱧ ᱦᱟᱛᱟᱣ ᱠᱮᱫᱟ, ᱵᱟᱝ, ᱵᱟᱝ, ᱤᱧ ᱢᱮᱱᱫᱟ ᱟᱱᱚᱱᱫᱚ, ᱤᱧ ᱦᱟᱛᱟᱣ ᱠᱮᱫᱟ ᱡᱮ ᱥᱤᱥᱤᱴᱤᱵᱷᱤ ᱵᱤᱞᱰᱤᱝ ᱞᱟᱜᱟᱣᱟ᱾ ᱚᱱᱟ ᱫᱚ ᱵᱟᱠᱚ, ᱯᱟᱨᱢᱤᱥᱚᱱ ᱵᱟᱠᱚ ᱮᱢᱟ᱾ ᱤᱧ ᱡᱩᱫᱤ ᱯᱟᱨᱢᱤᱥᱚᱱ ᱤᱧ ᱠᱚᱨᱟᱣ ᱠᱮᱭᱟ, ᱤᱧ ᱰᱤᱮᱢ ᱤᱧ, ᱟᱯᱮ ᱨᱮᱱ ᱱᱚᱰᱮ ᱵᱟᱸᱠᱩᱲᱟ ᱰᱤᱮᱢ ᱤᱧ ᱪᱤᱴᱷᱤ ᱟᱭᱟ ᱜᱟᱯᱟ᱾ ᱢᱟ ᱞᱟᱹᱭ ᱪᱮᱫ ᱮᱢ ᱞᱟᱹᱭᱟ? ᱡᱮ ᱟᱱᱚᱱᱫᱚ ᱢᱩᱨᱢᱩ ᱜᱚᱝᱠᱮ ᱫᱟᱹᱵᱤᱭᱮᱫᱟ, ᱫᱟᱹᱵᱤ ᱞᱟᱜᱟᱣ ᱞᱮᱠᱷᱟᱱ ᱧᱟᱢᱚᱜᱼᱟ ᱠᱚ᱾ ᱤᱧ ᱜᱟᱯᱟ ᱰᱤᱮᱢ ᱴᱷᱮᱱ ᱯᱟᱨᱢᱤᱥᱚᱱ ᱤᱧ ᱦᱟᱛᱟᱣᱟ᱾ ᱵᱟᱸᱠᱩᱲᱟ ᱰᱤᱮᱢ ᱴᱷᱮᱱ᱾ ᱚᱱᱟ ᱞᱟᱹᱜᱤᱫ ᱫᱚ ᱟᱹᱞᱤᱧᱟᱜ ᱚᱲᱟᱜ ᱨᱮ ᱞᱟᱜᱟᱣ ᱟᱵᱮᱱ ᱢᱮᱱ ᱵᱮᱱ, ᱟᱹᱞᱤᱧ ᱞᱟᱜᱟᱣ, ᱵᱟᱝ, ᱤᱧ ᱟᱹᱛᱩ ᱨᱤᱧ ᱞᱟᱜᱟᱣᱟ᱾ ᱟᱢᱟᱜ ᱚᱲᱟᱜ ᱨᱮᱢᱟ, ᱟᱢᱟᱜ ᱚᱲᱟᱜ ᱨᱮᱢᱟ ᱚᱱᱟ ᱢᱟᱧ ᱞᱟᱜᱟᱣ ᱪᱟᱹᱦᱤ ᱥᱮ, ᱤᱧ ᱚᱱᱟ ᱯᱨᱚᱢᱟᱱ ᱪᱟᱹᱦᱤ᱾ ᱟᱹᱞᱤᱧᱟᱜ ᱚᱲᱟᱜ ᱠᱷᱚᱱᱟᱝ ᱡᱟᱦᱟᱸ ᱯᱷᱩᱴᱟᱹ ᱛᱮ ᱡᱟᱦᱟᱸ ᱵᱮᱱ ᱧᱮᱞ ᱧᱟᱢᱟ, ᱤᱧ ᱢᱮᱱᱫᱟ ᱟᱢᱟᱜ ᱠᱩᱰᱟᱹᱢ ᱨᱮᱦᱚᱸᱧ ᱞᱟᱜᱟᱣᱟ᱾ ᱢᱟ ᱪᱮᱫ ᱮᱢ ᱞᱟᱹᱭᱫᱟ? ᱟᱢᱟᱜ ᱵᱟᱠᱷᱳᱞ ᱨᱮᱦᱚᱸᱧ ᱞᱟᱜᱟᱣᱟ᱾ ᱤᱧ ᱯᱟᱨᱢᱤᱥᱚᱱ ᱤᱧ ᱦᱟᱛᱟᱣᱟ᱾ ᱱᱚᱣᱟ ᱫᱚ ᱵᱟᱹᱲᱤᱡ ᱠᱟᱛᱷᱟ ᱵᱟᱝ ᱠᱟᱱᱟ, ᱥᱟᱹᱨᱤᱭᱟᱜ ᱥᱚᱫᱚᱨᱚᱜ ᱫᱚᱨᱠᱟᱨ ᱠᱟᱱᱟ᱾ ᱡᱟᱦᱟᱸ ᱠᱷᱟᱹᱛᱤᱨ, ᱡᱟᱦᱟᱸᱭ ᱰᱟᱹᱱ ᱠᱷᱟᱹᱛᱤᱨ ᱥᱟᱶᱛᱟ ᱟᱵᱚᱣᱟᱜ ᱞᱟᱹᱸᱫᱩᱲᱚᱜ ᱠᱟᱱᱟ, ᱡᱟᱦᱟᱸ ᱰᱟᱹᱱ ᱠᱷᱟᱹᱛᱤᱨ ᱟᱵᱚᱨᱮᱱ ᱛᱤᱨᱞᱟᱹ ᱦᱚᱯᱚᱱ ᱠᱚ ᱠᱩᱴᱟᱹᱢ ᱜᱚᱡᱚᱜ ᱠᱟᱱᱟ, ᱚᱱᱟ ᱠᱟᱛᱷᱟ ᱵᱟᱝ ᱥᱟᱹᱨᱤ, ᱚᱱᱟ ᱠᱟᱛᱷᱟ ᱵᱟᱝ ᱥᱚᱫᱚᱨᱚᱜᱼᱟ? ᱩᱠᱩ ᱥᱟᱱᱟᱭᱮᱫ ᱢᱮᱭᱟ ᱟᱢ? ᱟᱢ ᱜᱟᱹᱠᱷᱩᱲᱤᱭᱟᱹ ᱦᱚᱲ ᱠᱟᱱᱟᱢ, ᱩᱢᱟᱹᱨᱫᱟᱨ ᱦᱚᱲ ᱠᱟᱱᱟᱢ᱾ ᱟᱹᱞᱤᱧᱟᱜ ᱚᱲᱟᱜ ᱨᱮᱫᱚ ᱠᱳᱱᱳ ᱟᱯᱚᱛᱛᱤ ᱜᱮ ᱟᱹᱞᱤᱧᱟᱜ ᱵᱟᱹᱱᱩᱜ ᱛᱟᱹᱞᱤᱧᱟ᱾ ᱦᱮᱸ ᱛᱚ ᱜᱚᱝᱠᱮ, ᱟᱫᱚ ᱟᱢᱮᱢ, ᱵᱟᱵᱟ, ᱟᱢᱟᱜ ᱱᱚᱣᱟ ᱠᱟᱛᱷᱟ ᱠᱷᱚᱱ ᱵᱟᱢ ᱫᱟᱹᱲ ᱮᱫᱟ ᱛᱚ? ᱟᱢᱮᱢ ᱢᱮᱱ ᱮᱫᱟ ᱚᱸᱰᱮ ᱞᱟᱜᱟᱣ ᱞᱮᱠᱷᱟᱱ ᱠᱚ ᱥᱟᱵᱚᱜ ᱟᱠᱚ᱾ ᱦᱮᱸ ᱟᱨ ᱵᱟᱝ? ᱮᱠᱫᱚᱢ, ᱮᱠᱫᱚᱢ, ᱮᱠᱫᱚᱢ᱾ ᱛᱟᱨ ᱢᱟᱱᱮ ᱛᱚ ᱟᱱᱚᱱᱫᱚ ᱢᱩᱨᱢᱩ ᱜᱚᱝᱠᱮ? ᱡᱚᱛᱚ ᱢᱤᱫᱴᱟᱝ ᱢᱤᱫᱴᱟᱝ ᱚᱠᱚᱭᱴᱟᱝ ᱦᱚᱸ, ᱢᱟᱱᱮ, ᱵᱟᱠᱚ ᱵᱟᱫᱚᱜᱼᱟ ᱞᱤᱧ ᱞᱟᱹᱭᱟᱫ ᱵᱤᱱᱟ᱾ ᱡᱚᱛᱚ ᱠᱚ ᱡᱟᱦᱟᱸ ᱛᱤᱱᱟᱹᱜ ᱢᱮᱱᱟᱜ ᱠᱚᱣᱟ ᱵᱟᱝ, ᱚᱱᱛᱮ ᱨᱮᱦᱚᱸ ᱛᱚ ᱢᱤᱫᱴᱮᱡ ᱥᱚᱝᱠᱷᱟ ᱞᱟᱹᱭ ᱢᱮ, ᱢᱤᱫᱴᱮᱡ ᱥᱚᱝᱠᱷᱟ ᱞᱟᱹᱭ ᱢᱮ, ᱮᱱᱛᱮ ᱨᱮᱦᱚᱸ ᱢᱤᱫᱴᱮᱡ ᱥᱚᱝᱠᱷᱟ ᱞᱟᱹᱭ ᱢᱮ᱾ ᱤᱧ ᱚᱱᱟᱛᱤᱧ ᱟᱱᱫᱟᱡᱽ ᱞᱟᱜᱟᱣ ᱞᱮᱠᱷᱟᱱ ᱱᱟᱯᱟᱭᱚᱜᱼᱟ᱾ 15ᱴᱤ, 20ᱴᱤ, 25ᱴᱤ, 10ᱴᱤ, ᱛᱤᱱᱟᱹᱜ ᱜᱟᱱ? ᱟᱫᱚ ᱚᱱᱟ ᱫᱚ ᱥᱚᱝᱠᱷᱟ ᱫᱚ ᱵᱟᱹᱞᱤᱧ ᱞᱟᱹᱭᱟ᱾ ᱟᱵᱮᱱ ᱞᱟᱜᱟᱣ ᱞᱮᱠᱷᱟᱱ ᱛᱤᱱᱟᱹᱜ ᱜᱟᱱ ᱠᱚ ᱩᱰᱩᱠᱟ, ᱢᱮᱫ ᱛᱮᱜᱮ ᱫᱩᱱᱤᱭᱟᱹ ᱨᱮᱱ ᱦᱚᱲ ᱠᱚ ᱧᱮᱞ ᱧᱟᱢ ᱠᱚᱣᱟ᱾ ᱦᱳᱭ᱾ ᱫᱤᱥᱚᱢ ᱨᱮᱱ ᱦᱚᱲ ᱠᱚ ᱧᱮᱞ ᱧᱟᱢ ᱠᱚᱣᱟ ᱢᱮᱫ ᱛᱮ ᱡᱮ ᱛᱟᱨ ᱢᱟᱱᱮ ᱟᱢ ᱱᱚᱣᱟᱢ ᱥᱤᱠᱟᱹᱨ ᱫᱟ ᱡᱮ ᱟᱢ ᱟᱹᱰᱤ ᱥᱟᱸᱜᱮ ᱰᱟᱹᱱ ᱢᱮᱱᱟᱜ ᱠᱚᱣᱟ᱾ ᱦᱮᱸ, ᱛᱟᱭ ᱛᱚ? ᱟᱹᱞᱤᱧᱟᱜ ᱫᱚ ᱥᱤᱠᱟᱹᱨ ᱢᱮᱱᱟᱜ᱾ ᱟᱹᱰᱤ ᱥᱟᱸᱜᱮ ᱰᱟᱹᱱ᱾ ᱯᱨᱚᱢᱟᱱ ᱡᱩᱫᱤ ᱠᱚ ᱠᱚᱭ ᱢᱮᱭᱟ, ᱟᱢᱮᱢ ᱮᱢ ᱫᱟᱲᱮᱭᱟᱜᱼᱟ ᱛᱚ? ᱫᱟᱹᱵᱤ ᱟᱠᱟᱫ ᱢᱟ᱾ ᱦᱮᱸ, ᱡᱩᱫᱤ ᱯᱨᱚᱢᱟᱱ ᱠᱚ ᱠᱷᱚᱡᱚᱜᱼᱟ, ᱟᱱᱚᱱᱫᱚ ᱢᱩᱨᱢᱩ ᱜᱚᱢᱠᱮ ᱠᱚ ᱠᱷᱚᱡᱮᱭᱟ, ᱟᱢ ᱡᱮ ᱟᱢ ᱠᱟᱛᱷᱟᱢ ᱞᱟᱹᱭᱫᱟ, ᱱᱚᱣᱟ ᱨᱮᱱᱟᱜ ᱯᱨᱚᱢᱟᱱ ᱟᱢ ᱴᱷᱮᱱ ᱢᱮᱱᱟᱜᱼᱟ? ᱯᱨᱚᱢᱟᱱ ᱛᱚ ᱚᱱᱮ ᱛᱚᱞᱤᱧ ᱞᱟᱹᱭ ᱟᱵᱮᱱ ᱠᱟᱱᱟ᱾ ᱡᱟᱦᱟᱸᱭ ᱞᱤᱧ ᱵᱟᱲᱟᱭᱟ ᱡᱮ ᱱᱩᱭ ᱦᱚᱲ, ᱟᱹᱞᱤᱧ ᱫᱚ ᱵᱟᱹᱞᱤᱧ ᱢᱮᱛᱟᱭᱟ ᱡᱮ ᱟᱢᱮᱢ ᱰᱟᱹᱱ ᱠᱮᱭᱟ, ᱠᱤᱱᱛᱩ ᱜᱮ ᱩᱱᱤ ᱚᱠᱚᱭᱮ ᱵᱷᱟᱹᱜᱤ ᱦᱚᱲ ᱠᱟᱱᱟᱭ, ᱚᱠᱚᱭᱮ ᱵᱟᱹᱲᱤᱡ ᱦᱚᱲ ᱠᱟᱱᱟᱭ, ᱟᱡ ᱛᱮᱜᱮ ᱱᱟᱭᱤᱴ ᱯᱷᱩᱴᱮᱡᱽ ᱟᱡ ᱛᱮᱜᱮ ᱧᱟᱢᱚᱜᱼᱟ᱾ ᱴᱷᱤᱠ ᱜᱮᱭᱟ, ᱛᱟᱨ ᱢᱟᱱᱮ ᱟᱢ ᱟᱱᱚᱱᱫᱚ ᱢᱩᱨᱢᱩ ᱜᱚᱢᱠᱮ ᱢᱮᱱᱟᱜ ᱠᱚᱣᱟ, ᱤᱭᱮᱥ? ᱦᱮᱸ, ᱚᱱᱟ ᱫᱚ ᱟᱹᱞᱤᱧ ᱜᱮᱞᱤᱧ ᱞᱟᱹᱭᱟ ᱡᱮ ᱰᱟᱹᱱ ᱢᱮᱱᱟᱜ ᱠᱚᱣᱟ᱾ ᱢᱮᱱᱟᱜ ᱠᱟᱜ ᱠᱚᱣᱟ᱾ ᱮᱵᱟᱨ ᱱᱤᱛᱚᱜ ᱟᱢ ᱞᱟᱹᱭ ᱢᱮ, ᱱᱤᱛᱚᱜ ᱜᱟᱯᱟ ᱫᱤᱱ ᱟᱢᱨᱮᱱ ᱮᱨᱟ ᱦᱚᱲ ᱡᱩᱫᱤ ᱠᱚ ᱢᱮᱛᱟᱭᱟ ᱡᱮ ᱟᱱᱚᱱᱫᱚ ᱢᱩᱨᱢᱩ ᱨᱮᱱ ᱚᱲᱟᱜ ᱦᱚᱲᱮ ᱰᱟᱹᱱ ᱜᱮᱭᱟ, ᱪᱮᱫ ᱟᱱᱚᱱᱫᱚ ᱢᱩᱨᱢᱩ ᱜᱚᱢᱠᱮ ᱱᱚᱣᱟ ᱠᱟᱛᱷᱟᱭ ᱢᱟᱱᱟᱣ ᱵᱟᱛᱟᱣᱟ? ᱟᱪᱪᱷᱟ᱾ ᱚ, ᱟᱢ ᱫᱚ ᱯᱨᱚᱢᱟᱱᱮᱢ ᱠᱷᱚᱡᱚᱜᱼᱟ, ᱟᱫᱚᱢ ᱰᱟᱹᱱᱮᱫ ᱠᱚᱣᱟ᱾ ᱟᱱᱚᱱᱫᱚ ᱢᱩᱨᱢᱩ ᱜᱚᱢᱠᱮ᱾ ᱤᱧ ᱫᱚ, ᱛᱚᱵᱮ ᱚᱱᱟ ᱪᱮᱫ ᱦᱚᱛᱮᱡ ᱛᱤᱧ ᱞᱟᱹᱭ ᱦᱚᱪᱚᱭᱮᱫᱟ? ᱪᱮᱫ ᱦᱚᱛᱮᱡ ᱛᱤᱧ ᱞᱟᱹᱭ ᱞᱮᱠᱷᱟᱡ ᱡᱟᱦᱟᱸᱭᱮ ᱰᱟᱹᱱᱟ ᱩᱱᱤᱭᱮ ᱥᱟᱵᱚᱜᱼᱟᱭ ᱟᱡ ᱛᱮᱜᱮ? ᱟᱪᱪᱷᱟ, ᱪᱮᱫ ᱞᱮᱠᱟ ᱠᱚ ᱧᱮᱞᱚᱜᱼᱟ? ᱟᱱᱚᱱᱫᱚ ᱜᱚᱢᱠᱮ ᱪᱮᱫ ᱞᱮᱠᱟᱭ ᱵᱩᱡᱽ ᱠᱟᱜ ᱠᱚᱣᱟ? ᱪᱮᱫ ᱞᱮᱠᱟ ᱠᱚ ᱧᱮᱞᱚᱜᱼᱟ? ᱪᱮᱫ ᱞᱮᱠᱟ ᱠᱚ ᱧᱮᱞᱚᱜᱼᱟ? ᱪᱮᱫ ᱞᱮᱠᱟ ᱢᱟᱹᱱᱢᱤ ᱫᱚ ᱪᱮᱫ ᱞᱮᱠᱟ ᱠᱚ ᱧᱮᱞᱚᱜᱼᱟ? ᱪᱮᱫ ᱞᱮᱠᱟ ᱠᱚ ᱧᱮᱞᱚᱜᱼᱟ? ᱪᱮᱫ ᱠᱚ ᱡᱚᱢ ᱧᱩᱭᱟ? ᱵᱚᱸᱜᱟ ᱫᱟᱨᱟᱭ ᱛᱮ ᱢᱟᱹᱱᱢᱤ ᱠᱚ ᱵᱚᱸᱜᱟ ᱫᱟᱨᱟᱭ ᱛᱮ ᱢᱟᱹᱱᱢᱤ ᱠᱚ ᱦᱮᱸ᱾ ᱡᱟᱦᱟᱱᱟᱜ ᱵᱟᱹᱲᱤᱡ ᱟᱞᱚᱢ ᱢᱚᱱᱮᱭᱟ, ᱥᱤᱱᱤᱭᱟᱨ ᱜᱮᱛᱟᱵᱚᱱᱟᱢ᱾ ᱫᱤᱥᱚᱢ ᱫᱩᱱᱤᱭᱟᱹ ᱟᱯᱰᱮᱴ ᱮᱱᱟ ᱜᱚᱢᱠᱮ, ᱦᱮᱸ ᱥᱮ? ᱤᱠᱟᱹ ᱠᱷᱚᱡ ᱤᱧ ᱞᱟᱹᱭᱮᱜᱼᱟ, ᱟᱱᱚᱱᱫᱚ ᱜᱚᱢᱠᱮ, ᱢᱟᱹᱱ ᱥᱟᱞᱟᱜ ᱤᱧ ᱞᱟᱹᱭᱮᱜᱼᱟ, ᱟᱢ ᱵᱟᱢ ᱟᱯᱰᱮᱴ ᱫᱟᱲᱮᱭᱟᱜ ᱛᱟᱵᱚᱱᱟ᱾ ᱱᱚᱣᱟ ᱜᱮ ᱫᱩᱠ ᱫᱚ᱾ ᱟᱯᱮ ᱞᱮᱠᱟᱱ ᱜᱟᱹᱠᱷᱩᱲᱤᱭᱟᱹ, ᱟᱯᱮ ᱞᱮᱠᱟᱱ ᱟᱥᱮᱱ ᱟᱠᱟᱱ ᱦᱚᱲ, ᱟᱯᱮ ᱞᱮᱠᱟᱱ ᱥᱚᱢᱟᱡᱽ ᱫᱚᱨᱚᱫᱤᱭᱟᱹ ᱦᱚᱲ ᱜᱮ ᱡᱩᱫᱤ ᱱᱚᱝᱠᱟᱱᱟᱜ ᱟᱸᱫᱷᱟ ᱯᱟᱹᱛᱭᱟᱹᱣ ᱠᱟᱛᱷᱟ ᱯᱮ ᱞᱟᱹᱭ ᱛᱟᱵᱚᱱᱟ, ᱛᱚ ᱚᱠᱚᱭ ᱵᱟᱧᱪᱟᱣ ᱠᱚᱣᱟ ᱟᱵᱚᱨᱮᱱ ᱛᱤᱨᱞᱟᱹ ᱦᱚᱯᱚᱱ? ᱚᱠᱚᱭ ᱵᱟᱧᱪᱟᱣ ᱠᱚᱣᱟ? ᱠᱩᱴᱟᱹᱢ ᱠᱷᱚᱱᱟᱜ ᱚᱠᱚᱭ ᱵᱟᱧᱪᱟᱣ ᱠᱚᱣᱟ? ᱱᱟᱦᱟᱪᱟᱨ ᱠᱷᱚᱱᱟᱜ ᱚᱠᱚᱭ ᱵᱟᱧᱪᱟᱣ ᱠᱚᱣᱟ? ᱟᱹᱰᱤ ᱫᱩᱠ ᱵᱩᱡᱷᱟᱹᱜ ᱜᱮᱭᱟ᱾ ᱠᱚᱲᱟᱢ ᱯᱟᱲᱟᱜ ᱜᱚᱫᱚᱜ, ᱠᱚᱲᱟᱢ ᱯᱟᱲᱟᱜᱚᱜᱼᱟ ᱜᱚᱢᱠᱮ᱾ ᱟᱵᱮᱱ ᱡᱟᱦᱟᱸ ᱛᱤᱱᱟᱹᱜ ᱴᱟ ᱵᱮᱱ ᱢᱚᱱᱮᱭᱮᱫᱟ ᱵᱟᱝ, ᱡᱟᱦᱟᱸᱭ ᱛᱤᱨᱞᱟᱹ ᱢᱮᱛᱟᱭ ᱠᱟᱱᱟ ᱱᱟᱥᱮᱭᱟᱜ, ᱜᱚᱝᱠᱮ, ᱟᱱᱚᱱᱫᱚ ᱜᱚᱝᱠᱮ, ᱟᱱᱚᱱᱫᱚ ᱜᱚᱝᱠᱮ, ᱤᱠᱟᱹ ᱠᱷᱚᱡ ᱠᱟᱛᱮᱧ ᱞᱟᱹᱭᱮᱜᱼᱟ ᱟᱢ ᱴᱷᱮᱱ, ᱡᱟᱦᱟᱸᱭ ᱛᱤᱨᱞᱟᱹ ᱦᱚᱯᱚᱱ ᱵᱟᱹᱱᱩᱜ ᱟᱱᱛᱮ ᱢᱚᱱᱮᱭᱮᱫ ᱠᱚᱣᱟ ᱡᱮ ᱵᱟᱝ, ᱚᱱᱠᱟᱱᱤᱡ ᱛᱤᱨᱞᱟᱹ ᱦᱚᱯᱚᱱ ᱜᱮ ᱟᱢᱮ ᱡᱟᱱᱟᱢ ᱟᱠᱟᱫ ᱢᱮᱭᱟ᱾ ᱡᱚᱛᱚ ᱠᱷᱚᱱ ᱢᱟᱲᱟᱝ ᱨᱮᱢ ᱫᱤᱥᱟᱹᱭᱟ ᱱᱚᱣᱟ ᱠᱟᱛᱷᱟ᱾ ᱤᱧ ᱠᱷᱚᱱᱮᱢ ᱞᱟᱹᱴᱩ ᱜᱮᱭᱟ, ᱢᱤᱫᱴᱮᱱ ᱵᱚᱭᱦᱟ ᱞᱮᱠᱟᱛᱮ ᱢᱤᱫᱴᱮᱱ ᱢᱟᱨᱟᱝ ᱫᱟᱫᱟᱧ ᱵᱩᱡᱷᱟᱹᱣ ᱠᱟᱭ ᱠᱟᱱᱟ ᱡᱮ ᱟᱢ ᱡᱟᱦᱟᱸ ᱠᱟᱛᱷᱟᱢ ᱞᱟᱹᱭ ᱦᱚᱪᱚᱭᱮᱫᱟ ᱵᱟᱝ ᱫᱟᱫᱟ, ᱚᱱᱟ ᱨᱚᱲ ᱢᱟᱲᱟᱝ ᱨᱮ ᱵᱟᱝ ᱢᱤᱫᱴᱮᱱ ᱠᱟᱛᱷᱟ ᱵᱚᱦᱚᱜ ᱨᱮ ᱫᱚᱦᱚᱭ ᱢᱮ ᱡᱮ ᱟᱢ ᱫᱚ ᱢᱤᱫᱴᱮᱱ ᱛᱤᱨᱞᱟᱹ ᱦᱚᱯᱚᱱ ᱜᱮ ᱡᱟᱱᱟᱢ ᱟᱠᱟᱫ ᱢᱮᱭᱟ᱾ ᱛᱤᱨᱞᱟᱹ ᱦᱚᱯᱚᱱ ᱨᱮᱱᱟᱜ ᱜᱟᱞᱢᱟᱨᱟᱣ ᱫᱚ ᱞᱟᱹᱭ ᱮᱫᱟ, ᱪᱮᱫ ᱤᱧ ᱞᱟᱹᱭᱟ? ᱟᱢ ᱞᱮᱠᱟᱱ ᱟᱯᱟᱛ ᱫᱚ ᱵᱟᱭ ᱡᱟᱱᱟᱢ ᱟᱠᱟᱫᱮᱭᱟ᱾ ᱢᱟᱱᱮ ᱠᱚᱲᱟ ᱟᱢ ᱤᱧ ᱞᱮᱠᱟᱱ ᱟᱯᱟᱛ ᱫᱚ ᱜᱤᱫᱽᱨᱟᱹ ᱫᱚ ᱵᱟᱭ ᱡᱟᱱᱟᱢ ᱫᱟᱲᱮᱭᱟᱭᱟ, ᱛᱤᱨᱞᱟᱹ ᱦᱚᱯᱚᱱ ᱜᱮ ᱡᱟᱱᱟᱢ᱾ ᱠᱚᱲᱟ ᱦᱚᱯᱚᱱ ᱟᱨ ᱠᱩᱲᱤ ᱦᱚᱯᱚᱱ, ᱡᱮ ᱠᱩᱲᱤ ᱦᱚᱯᱚᱱ ᱜᱮ ᱛᱤᱨᱞᱟᱹ ᱜᱮᱠᱚ ᱰᱟᱹᱱᱟ, ᱠᱚᱲᱟ ᱦᱚᱯᱚᱱ ᱦᱚᱸ ᱰᱟᱹᱱ ᱢᱮᱱᱟᱜ ᱟᱠᱟᱫ ᱠᱚᱣᱟ ᱞᱤᱧ ᱞᱟᱹᱭᱟᱫ ᱵᱮᱱᱟ᱾ ᱠᱩᱲᱤ ᱦᱚᱯᱚᱱ ᱛᱚ ᱫᱩᱨ ᱠᱟ ᱵᱟᱛ ᱦᱮ᱾ ᱟᱹᱰᱤ ᱢᱟᱱᱮ ᱦᱟᱦᱟᱲᱟ ᱫᱷᱟᱨᱟ ᱵᱮᱱ ᱞᱟᱹᱭᱟ ᱵᱮᱱ ᱞᱟᱹᱭ᱾ ᱢᱟᱱᱮ ᱱᱤᱡᱮ ᱱᱤᱡᱮ ᱟᱠᱚ ᱵᱟᱠᱷᱳᱞ ᱵᱟᱠᱷᱳᱞ ᱟᱠᱚ ᱟᱠᱚ ᱛᱮ ᱚᱱᱟ ᱦᱚᱛᱮᱡ ᱛᱮ ᱵᱮᱥᱤ ᱠᱚ ᱠᱟᱹᱣᱟᱹ ᱠᱟᱢᱲᱟᱜ ᱠᱟᱱᱟ ᱠᱚ ᱦᱚᱲ᱾ ᱡᱚᱛᱚ ᱠᱷᱚᱡ ᱱᱤᱛᱚᱜ ᱞᱟᱹᱭᱟ ᱵᱮᱱ, ᱯᱟᱹᱛᱭᱟᱹᱜ ᱵᱮᱱ ᱚᱱᱟ ᱵᱚᱸᱜᱟ ᱵᱩᱨᱩ ᱦᱟᱹᱵᱤ ᱡᱟᱹᱵᱤ ᱛᱮᱠᱚ ᱴᱷᱤᱠᱟᱹᱱ ᱜᱮᱭᱟ᱾ ᱪᱚᱞᱚ, ᱴᱷᱤᱠ ᱜᱮᱭᱟ, ᱤᱧ ᱢᱮᱱᱫᱟᱢ ᱛᱚ, ᱟᱢ ᱴᱤᱵᱷᱤ ᱨᱮᱱᱟᱜ ᱜᱤᱧ ᱠᱟᱛᱷᱟᱭᱮᱫ ᱛᱟᱞᱟᱝᱟ, ᱦᱮᱸ ᱥᱮ? ᱟᱪᱪᱷᱟ, ᱟᱢ ᱚᱸᱰᱮ, ᱟᱪᱪᱷᱟ, ᱮᱰᱨᱮᱥ ᱞᱟᱹᱭ ᱛᱟᱞᱟᱝ ᱢᱮᱥᱮ, ᱤᱧ ᱜᱟᱯᱟ ᱜᱮ ᱚᱸᱰᱮ ᱯᱨᱚᱥᱟᱥᱚᱱ ᱠᱚ ᱥᱟᱶᱛᱮᱧ ᱨᱚᱯᱚᱲ ᱠᱟᱱᱟ ᱥᱮ ᱛᱟᱭ ᱜᱮ ᱦᱩᱭ ᱦᱚᱪᱚ᱾ ᱮᱱᱛᱮ ᱨᱮᱦᱚᱸ ᱤᱧᱟᱹᱜ ᱡᱟᱦᱟᱸ ᱠᱩᱠᱞᱤ ᱠᱟᱱ ᱛᱤᱧᱟᱹ, ᱱᱚᱣᱟ ᱤᱧ ᱵᱩᱡᱽ ᱥᱟᱱᱟᱧ ᱠᱟᱱᱟ, ᱦᱮᱸ ᱥᱮ? ᱟᱛᱳ ᱦᱟᱸᱜ ᱪᱮᱫ ᱠᱟᱱᱟ ᱚᱸᱰᱮ ᱠᱚ ᱞᱟᱜᱟᱣ ᱦᱚᱪᱚᱣᱟᱜ ᱢᱟ ᱥᱮ ᱟᱹᱞᱤᱧᱟᱜ ᱚᱲᱟᱜ ᱟᱨᱮ ᱜᱚᱝᱠᱮ, ᱚᱱᱟ ᱫᱚ ᱤᱧ ᱵᱩᱡᱷᱟᱹᱣᱟ ᱥᱮ, ᱟᱢ ᱫᱚ ᱟᱞᱚᱢ ᱵᱚᱛᱚᱨᱚᱜ ᱛᱟᱞᱟᱝᱟ ᱥᱮ ᱜᱚᱝᱠᱮ᱾ ᱟᱨᱮ ᱟᱱᱚᱱᱫᱚ ᱜᱚᱝᱠᱮ, ᱟᱢ ᱫᱚ ᱟᱞᱚᱢ ᱵᱚᱛᱚᱨᱚᱜ ᱛᱟᱞᱟᱝᱟ ᱥᱮ ᱚᱱᱟ ᱨᱮᱱᱟᱜ ᱫᱚ᱾ ᱟᱢ ᱟᱹᱛᱩ ᱧᱩᱛᱩᱢ ᱞᱟᱹᱭ ᱢᱮ᱾ ᱵᱚᱛᱚᱨ ᱨᱮᱱᱟᱜ ᱜᱟᱞᱢᱟᱨᱟᱣ ᱫᱚ ᱵᱟᱝ ᱦᱩᱭᱩᱜ ᱠᱟᱱᱟ᱾ ᱟᱪᱪᱷᱟ, ᱴᱷᱤᱠ ᱟᱪᱷᱮ ᱜᱚᱝᱠᱮ, ᱟᱫᱚ ᱴᱷᱤᱠ ᱜᱮᱭᱟ, ᱟᱞᱚᱢ ᱡᱷᱟᱹᱞ ᱛᱟᱞᱟᱝᱟ ᱜᱟᱞᱢᱟᱨᱟᱣ᱾ ᱧᱩᱛᱩᱢ ᱞᱟᱹᱭ ᱢᱮ᱾ ᱱᱤᱛᱚᱜ ᱫᱚ ᱵᱟᱹᱞᱤᱧ ᱞᱟᱹᱭᱟ᱾ ᱦᱮᱸ? ᱱᱤᱛᱚᱜ ᱫᱚ ᱵᱟᱹᱞᱤᱧ ᱞᱟᱹᱭᱟ᱾ ᱛᱟᱦᱞᱮ ᱵᱚᱛᱚᱨ ᱮᱱᱟᱭ ᱥᱮ? ᱟᱱᱚᱱᱫᱚ ᱜᱚᱝᱠᱮ ᱠᱤ ᱵᱚᱛᱚᱨ ᱮᱱᱟᱭ? ᱟᱹᱞᱤᱧ ᱫᱚ ᱵᱟᱹᱞᱤᱧ ᱵᱚᱛᱚᱨ ᱠᱟᱱᱟ᱾ ᱟᱹᱛᱩ ᱧᱩᱛᱩᱢ ᱞᱟᱹᱭ ᱛᱟᱢ, ᱟᱢᱟᱜ ᱜᱮ᱾ ᱟᱢᱟᱜ ᱟᱹᱛᱩ, ᱟᱪᱪᱷᱟ, ᱟᱢᱟᱜ ᱮᱰᱨᱮᱥ ᱞᱟᱹᱭ ᱢᱮᱥᱮ ᱜᱚᱝᱠᱮ, ᱟᱢᱟᱜ ᱪᱮᱫ ᱯᱨᱚᱵᱞᱮᱢ ᱦᱩᱭᱩᱜ ᱠᱟᱱᱟ? ᱤᱧ, ᱟᱨᱮ ᱜᱚᱝᱠᱮ, ᱱᱚᱛᱮ ᱵᱚᱭᱦᱟ ᱦᱚᱸᱢ ᱢᱤᱛᱟᱹᱧ ᱠᱟᱱᱟ, ᱱᱚᱛᱮ ᱵᱚᱛᱚᱨ ᱦᱚᱸᱢ ᱵᱚᱛᱚᱨᱟᱹᱧ ᱠᱟᱱᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱵᱮᱱ ᱡᱟᱦᱟᱸ ᱵᱮᱱ ᱴᱟᱨᱜᱮᱴ ᱮᱫᱟ, ᱢᱟᱱᱮ ᱠᱤᱱᱛᱩ ᱟᱹᱞᱤᱧ ᱧᱮᱞ ᱞᱮᱠᱷᱟᱡ ᱵᱮᱱ ᱢᱮᱱᱟ, ᱦᱮᱸ, ᱟᱨᱮ ᱜᱚᱝᱠᱮ, ᱚᱱᱟ ᱞᱟᱹᱜᱤᱫ ᱜᱮᱛᱚ ᱤᱧᱤᱧ ᱞᱟᱹᱭᱫᱟ, ᱤᱧ ᱠᱷᱚᱡᱚᱜ ᱠᱟᱱᱟ ᱡᱮ ᱚᱸᱰᱮ ᱚᱠᱚᱭᱴᱟᱜ ᱛᱤᱨᱞᱟᱹ ᱦᱚᱯᱚᱱ ᱡᱮᱱᱚ ᱰᱟᱹᱱ ᱢᱮᱱᱛᱮ ᱵᱟᱝ ᱠᱚ ᱠᱩᱴᱟᱹᱢ ᱜᱚᱡ ᱠᱚ᱾ ᱚᱸᱰᱮ ᱨᱮᱱ ᱛᱤᱨᱞᱟᱹ ᱦᱚᱯᱚᱱ ᱡᱮᱱᱚ ᱜᱟᱯᱟ ᱫᱤᱱ ᱵᱟᱝ ᱠᱚ ᱫᱳᱥ ᱫᱟᱲᱮᱭᱟᱠᱚ, ᱚᱱᱟ ᱠᱷᱟᱹᱛᱤᱨ ᱛᱮᱜᱮ ᱥᱤᱥᱤᱴᱤᱵᱷᱤ ᱤᱧ ᱦᱚᱸ ᱞᱟᱜᱟᱣ ᱥᱟᱱᱟᱧ ᱠᱟᱱᱟ᱾ ᱟᱢ ᱚᱸᱰᱮᱱᱟᱜ ᱮᱰᱨᱮᱥ ᱞᱟᱹᱭ ᱢᱮ, ᱵᱷᱤᱞᱮᱡᱽ ᱞᱟᱹᱭ ᱢᱮ, ᱯᱳᱥᱴ ᱞᱟᱹᱭ ᱢᱮ, ᱯᱤᱮᱥ ᱞᱟᱹᱭ ᱢᱮ᱾ ᱚᱱᱮ ᱤᱱᱟᱹ ᱞᱟᱦᱟ ᱨᱮ ᱢᱤᱫᱴᱟᱝ ᱜᱟᱞᱢᱟᱨᱟᱣ ᱵᱟᱞᱤᱧ ᱞᱟᱹᱭᱟᱫ ᱢᱮᱭᱟ? ᱟᱫᱚ ᱜᱚᱝᱠᱮ, ᱫᱟᱫᱟ, ᱮ ᱫᱟᱫᱟ, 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 ᱟᱫᱚ ᱵᱟᱹᱧ ᱜᱚᱝᱠᱮ, ᱟᱫᱚ ᱵᱟᱹᱧ ᱜᱚᱝᱠᱮ ᱫᱟᱲᱮᱭᱟᱢ ᱠᱟᱱᱟ᱾ ᱟᱹᱰᱤ ᱜᱷᱟᱹᱲᱤᱡ ᱜᱚᱝᱠᱮ ᱜᱚᱝᱠᱮᱧ ᱞᱟᱹᱭ ᱠᱮᱫᱟ, ᱚᱱᱟᱛᱮ ᱥᱤᱫᱷᱟᱹ ᱥᱤᱫᱷᱟᱹᱧ ᱞᱟᱹᱭᱟᱢ ᱠᱟᱱᱟ, ᱟᱯᱱᱟᱨ ᱞᱮᱠᱟᱧ ᱞᱟᱹᱭᱟᱢ ᱠᱟᱱᱟ ᱡᱮ ᱫᱟᱫᱟᱧ ᱞᱟᱹᱭᱟᱢ ᱠᱟᱱᱟ, ᱟᱱᱚᱱᱫᱚ ᱫᱟ, ᱦᱮᱸ ᱥᱮ? ᱢᱟ ᱫᱟᱫᱟ, ᱞᱟᱹᱭ ᱢᱮ, ᱪᱮᱫ ᱠᱷᱚᱵᱚᱨ? ᱤᱧᱤᱧ ᱜᱟᱞᱢᱟᱨᱟᱣ, ᱵᱚᱭᱦᱟᱧ ᱞᱟᱹᱭᱟᱢ ᱠᱟᱱᱟ, ᱤᱧᱤᱧ ᱜᱟᱞᱢᱟᱨᱟᱣ ᱡᱟᱦᱟᱸᱧ ᱞᱟᱹᱭ ᱮᱫᱟ, ᱯᱳᱭᱞᱳ ᱵᱟᱨ ᱨᱮ ᱪᱮᱫ ᱤᱧ ᱞᱟᱹᱭᱟᱫ ᱢᱮᱭᱟ? ᱡᱮ ᱱᱤᱱᱟᱹᱜ ᱵᱚᱪᱷᱚᱨ ᱞᱟᱦᱟᱨᱮ ᱡᱟᱱ ᱯᱟᱪᱟᱱ ᱞᱮᱫᱼᱟ ᱞᱮ᱾ ᱫᱟᱫᱟ, ᱤᱧ ᱫᱚ ᱜᱚᱞᱯᱚ ᱫᱚ ᱵᱟᱹᱧ ᱟᱸᱡᱚᱢ ᱥᱟᱱᱟᱧ ᱠᱟᱱᱟ ᱥᱮ, ᱟᱢ ᱫᱚ ᱱᱚᱣᱟ ᱞᱟᱹᱭ ᱛᱮ ᱪᱮᱫ ᱯᱨᱚᱵᱞᱮᱢ ᱢᱮᱱᱟᱜᱼᱟ? ᱞᱟᱹᱭ ᱢᱮᱥᱮ ᱟᱯᱮ᱾ ᱢᱤᱫ ᱫᱷᱟᱣ ᱤᱧ ᱞᱟᱹᱭᱟᱫ ᱢᱮᱭᱟ, ᱢᱤᱫ ᱫᱷᱟᱣ ᱤᱧ ᱞᱟᱹᱭ ᱟᱠᱟᱫ ᱢᱮᱭᱟ᱾ ᱞᱟᱹᱭ ᱛᱟᱢ ᱯᱳᱥᱴ, ᱢᱟ ᱯᱳᱥᱴ ᱚᱯᱷᱤᱥ ᱞᱟᱹᱭ ᱢᱮ᱾ ᱟᱱᱚᱱᱫᱚ ᱫᱟ, ᱯᱳᱥᱴ ᱚᱯᱷᱤᱥ ᱞᱟᱹᱭ ᱛᱟᱢ᱾ ᱮᱠᱷᱚᱱ ᱯᱳᱥᱴ ᱚᱯᱷᱤᱥ ᱦᱚᱸ ᱵᱟᱹᱧ ᱞᱟᱹᱭᱟ᱾ ᱟᱨᱮ ᱫᱟᱫᱟ, ᱵᱚᱛᱚᱨᱚᱜ ᱠᱟᱱᱟᱢ᱾ ᱵᱚᱛᱚᱨ ᱟᱢ ᱰᱟᱹᱱᱮᱢ ᱵᱚᱛᱚᱨᱚᱜ ᱠᱟᱱᱟ ᱥᱮ ᱨᱚᱵᱤᱱ ᱦᱮᱢᱵᱨᱚᱢ ᱮᱢ ᱵᱚᱛᱚᱨᱟᱭ ᱠᱟᱱᱟ? ᱵᱟᱵᱟ, ᱟᱢ ᱵᱚᱛᱚᱨᱚᱜ ᱠᱟᱱᱟ ᱥᱮ ᱨᱚᱵᱤᱱ ᱦᱮᱢᱵᱨᱚᱢ ᱮᱢ ᱵᱚᱛᱚᱨᱟᱭ ᱠᱟᱱᱟ? ᱚᱠᱟᱴᱟᱜ? ᱚᱱᱟ ᱜᱷᱚᱴᱟᱣ ᱟᱠᱟᱱᱟ᱾ ᱫᱟᱫᱟ, ᱚᱱᱟ ᱫᱚ ᱤᱧᱤᱧ ᱵᱩᱡᱷᱟᱹᱣ ᱛᱟᱞᱟᱝᱟ᱾ ᱳ ᱦᱳ, ᱞᱟᱦᱟ ᱵᱟᱨ ᱤᱧ ᱞᱟᱹᱭᱟᱫ ᱢᱮᱭᱟ᱾ ᱞᱟᱦᱟ ᱵᱟᱨ ᱤᱧ ᱞᱟᱹᱭᱟᱫ ᱢᱮᱭᱟ᱾ ᱰᱟᱹᱱ ᱟᱸᱡᱚᱢ ᱛᱮ ᱵᱚᱸᱜᱟ ᱯᱟᱪᱟᱱ ᱞᱮ, ᱥᱮᱥ ᱨᱮ ᱩᱱᱤ ᱦᱚᱲ ᱥᱟᱵ ᱟᱹᱜᱩ ᱠᱮᱫᱮᱭᱟᱠᱚ, ᱩᱱᱤ ᱡᱮ ᱟᱢ ᱱᱚᱝᱠᱟ ᱟᱠᱟᱫ ᱟᱢ, ᱛᱟᱦᱞᱮ ᱩᱱᱤ ᱨᱮᱱ ᱜᱟᱨᱡᱮᱱ ᱟᱛᱮ ᱡᱚᱛᱚ ᱠᱤᱪᱷᱩ ᱛᱷᱟᱱᱟ ᱨᱮ ᱪᱟᱞᱟᱣ ᱠᱟᱛᱮ ᱩᱱᱤ ᱟᱡ ᱮ ᱥᱤᱞᱤᱱᱰᱟᱨ ᱮᱱᱟ ᱡᱮ, ᱦᱮᱸ, ᱟᱞᱮ ᱥᱮᱫᱟᱭ ᱯᱩᱨᱩᱥ ᱠᱷᱚᱱ ᱟᱞᱮ ᱨᱮᱱ ᱱᱩᱭ ᱵᱚᱸᱜᱟ ᱢᱮᱱᱟᱭ ᱟᱠᱟᱫᱮ ᱛᱟᱞᱮᱭᱟ, ᱟᱢ ᱟᱛᱳ ᱨᱮ ᱪᱤᱠᱟ ᱠᱟᱛᱮ ᱮᱢ, ᱮᱨᱯᱚᱨᱮ ᱩᱱᱤ ᱠᱚ ᱤᱭᱟᱹ ᱠᱮᱫᱮᱭᱟ ᱡᱮ ᱪᱤᱠᱟ ᱠᱟᱛᱮ ᱮᱢ, ᱟᱫᱚ ᱟᱢᱨᱮᱱ ᱵᱚᱸᱜᱟ ᱵᱷᱟᱹᱜᱤ ᱵᱷᱟᱵᱛᱮ ᱵᱟᱧᱪᱟᱣ ᱠᱟᱛᱮ ᱴᱷᱤᱠ ᱛᱮ ᱫᱚᱦᱚᱭ ᱛᱟᱢ, ᱡᱟᱛᱮ ᱚᱠᱚᱭᱟᱜ ᱟᱞᱚ ᱚᱥᱟᱱᱛᱤ ᱢᱟ᱾ ᱟᱞᱮ ᱪᱮᱫ ᱤᱧ ᱞᱟᱹᱭᱟ ᱵᱚᱭᱦᱟ, ᱞᱟᱹᱭ ᱟᱹᱧ᱾ ᱢᱟᱱᱮ ᱰᱟᱹᱱ ᱟᱸᱡᱚᱢ ᱠᱷᱟᱹᱛᱤᱨ ᱛᱮᱜᱮ ᱛᱤᱱᱟᱹᱜ ᱡᱟᱨ ᱡᱮ ᱡᱟᱱ ᱯᱟᱪᱟᱱ ᱦᱩᱭ ᱟᱠᱟᱱᱟ, ᱟᱨ ᱠᱚ ᱠᱳᱨᱴ ᱠᱟᱪᱷᱟᱹᱨᱤ ᱠᱮᱥ ᱠᱟᱹᱢᱟᱹᱨᱤ ᱦᱩᱭ ᱟᱠᱟᱱᱟ, ᱠᱤᱱᱛᱩ ᱡᱟᱦᱟᱸᱭ ᱠᱚ ᱴᱷᱮᱱ ᱥᱤᱞᱤᱱᱰᱟᱨ ᱦᱩᱭ ᱟᱠᱟᱱ ᱛᱟᱠᱚᱣᱟ, ᱟᱹᱞᱤᱧ ᱞᱟᱹᱭ᱾ ᱩᱱᱠᱩ ᱥᱤᱞᱤᱱᱰᱟᱨ ᱦᱩᱭ ᱟᱠᱟᱱ ᱛᱟᱠᱚᱣᱟ ᱡᱮ, ᱦᱮᱸ, ᱟᱞᱮ ᱨᱮᱱ ᱢᱮᱱᱟᱭ ᱟᱢ ᱪᱮᱫ ᱮᱢ ᱠᱷᱚᱡᱚᱜ ᱠᱟᱱᱟ? ᱟᱢ ᱪᱮᱫ ᱮᱢ ᱠᱷᱚᱡᱚᱜ ᱠᱟᱱᱟ? ᱟᱢ ᱦᱚᱸ ᱜᱟᱯᱟ ᱫᱤᱱ ᱟᱢ ᱨᱮᱱ ᱚᱲᱟᱜ ᱦᱚᱲ ᱚᱱᱠᱟ ᱨᱟᱹᱥᱠᱟᱹᱢ ᱵᱩᱡᱷᱟᱹᱣᱟ ᱥᱮ ᱵᱟᱹᱲᱤᱡ ᱮᱢ ᱵᱩᱡᱷᱟᱹᱣᱟ? ᱟᱢ ᱪᱮᱫ ᱮᱢ ᱢᱚᱱᱮᱭᱮᱫᱟ ᱡᱮ ᱮᱴᱟᱜ ᱚᱲᱟᱜ ᱨᱮ ᱥᱮᱸᱜᱮᱞ ᱡᱩᱞᱩᱜ ᱠᱟᱱᱟ, ᱟᱢᱟᱜ ᱨᱮᱫᱚ ᱵᱟᱝ ᱞᱟᱜᱟᱜᱼᱟ? ᱮᱴᱟᱜ ᱦᱚᱲ ᱨᱮ, ᱮᱴᱟᱜ ᱦᱚᱲ ᱴᱷᱮᱱ ᱥᱮᱸᱜᱮᱞ ᱫᱷᱚᱨᱟᱣ ᱞᱮᱱᱠᱷᱟᱡ ᱛᱚ ᱮᱴᱟᱜ ᱦᱚᱲ, ᱵᱷᱟᱹᱜᱤ ᱱᱟᱯᱟᱭ ᱦᱚᱲ ᱦᱚᱸᱠᱚ ᱞᱚᱜ ᱠᱟᱱᱟ ᱜᱚᱝᱠᱮ᱾ ᱦᱳᱭ, ᱛᱚ ᱱᱚᱰᱮ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱦᱳᱭ, ᱱᱚᱣᱟ ᱠᱟᱛᱷᱟ ᱜᱮᱛᱚ ᱟᱢ ᱠᱷᱚᱱᱤᱧ ᱵᱩᱡᱷᱟᱹᱣᱮᱫ ᱢᱮᱭᱟ᱾ ᱚᱱᱟ ᱠᱟᱛᱷᱟ ᱜᱮ ᱠᱟᱱᱟ᱾ ᱡᱩᱫᱤ ᱟᱢᱮᱢ ᱞᱟᱹᱭ ᱦᱚᱪᱚᱭᱟ ᱮᱴᱟᱜ ᱚᱲᱟᱜ ᱨᱮ ᱥᱮᱸᱜᱮᱞ ᱡᱩᱞᱩᱜ ᱠᱟᱱᱟ, ᱛᱟᱦᱚᱞᱮ ᱟᱢ ᱫᱚ ᱪᱮᱫ ᱮᱢ ᱛᱟᱺᱜᱤ ᱠᱟᱜᱼᱟ? ᱟᱢᱟᱜ ᱚᱲᱟᱜ ᱨᱮ ᱡᱩᱸᱰᱤᱜᱼᱟ ᱛᱚᱵᱮ ᱮᱱᱮ ᱫᱟᱜ ᱮᱢ ᱩᱰᱩᱠᱟ, ᱥᱮ ᱛᱚᱵᱮ ᱟᱹᱲᱤᱡ ᱨᱮᱱᱟᱜ ᱮᱢ ᱨᱤᱠᱟᱹᱭᱟ? ᱚᱱᱟ ᱠᱷᱟᱹᱛᱤᱨ ᱛᱮᱧ ᱢᱮᱛᱟᱢ ᱠᱟᱱᱟ, ᱮᱰᱨᱮᱥ ᱞᱟᱹᱭ ᱢᱮ, ᱞᱟᱹᱭ ᱢᱮ ᱮᱰᱨᱮᱥ, ᱢᱟ ᱵᱷᱤᱞᱮᱡᱽ ᱞᱟᱹᱭ ᱢᱮ᱾ ᱟᱨ ᱵᱟᱝᱠᱷᱟᱱ ᱤᱧ ᱢᱚᱱᱮᱭᱟ ᱡᱮ ᱟᱢᱟᱜ ᱫᱚ ᱚᱱᱟᱢ ᱛᱟᱺᱜᱤ ᱟᱠᱟᱫ, ᱟᱢᱟᱜ ᱚᱲᱟᱜ ᱨᱮ ᱥᱮᱸᱜᱮᱞ ᱡᱩᱫᱤ ᱞᱟᱜᱟᱜᱼᱟ ᱛᱚᱵᱮ ᱮᱱᱮ ᱟᱢᱮᱢ ᱩᱰᱩᱠᱚᱜᱼᱟ, ᱚᱱᱟ ᱞᱟᱦᱟ ᱨᱮᱫᱚ ᱵᱟᱢ ᱩᱰᱩᱠᱚᱜᱼᱟ᱾ ᱮᱰᱨᱮᱥ ᱞᱟᱹᱭ ᱢᱮ ᱢᱟ᱾ ᱮᱰᱨᱮᱥ ᱛᱤᱦᱤᱧ ᱵᱟᱹᱧ ᱞᱟᱹᱭᱟ᱾ ᱮ ᱵᱟᱵᱟ᱾ ᱮᱴᱟᱜ ᱫᱤᱱᱤᱧ ᱞᱟᱹᱭᱟ᱾ ᱟᱨᱚ ᱨᱚᱯᱚᱲ ᱦᱩᱭᱩᱜᱼᱟ᱾ ᱩᱯᱷ᱾ ᱟᱱᱚᱱᱫᱚ ᱫᱟ, ᱵᱩᱡᱽᱫᱟᱢ ᱫᱟᱫᱟ? ᱦᱮᱸ, ᱞᱟᱹᱭ ᱢᱮ᱾ ᱱᱚᱣᱟ ᱠᱷᱟᱹᱛᱤᱨ ᱛᱮᱜᱮ ᱵᱟᱝ, ᱱᱚᱝᱠᱟᱱᱟᱜ ᱜᱚᱲᱚ ᱵᱟᱹᱧ ᱧᱟᱢᱮᱫ ᱠᱷᱟᱹᱛᱤᱨ ᱛᱮᱜᱮ ᱛᱮᱦᱮᱧ ᱫᱷᱟᱹᱨᱤᱡ ᱛᱮ ᱟᱵᱚᱨᱮᱱ ᱜᱚᱜᱚ ᱦᱚᱲ ᱠᱚ ᱜᱚᱡᱚᱜ ᱠᱟᱱᱟ, ᱜᱚᱡᱮᱫ ᱠᱚᱣᱟ ᱠᱚ ᱰᱟᱹᱱ ᱢᱮᱱᱛᱮ᱾ ᱜᱚᱲᱚ ᱜᱮ ᱵᱟᱹᱧ ᱧᱟᱢᱮᱫᱼᱟ, ᱜᱚᱲᱚ ᱜᱮ ᱵᱟᱹᱧ ᱧᱟᱢᱮᱫᱼᱟ᱾ ᱡᱮᱢᱚᱱ ᱟᱢ ᱵᱟᱢ ᱜᱚᱲᱚᱣᱟᱹᱧ ᱠᱟᱱᱟ, ᱱᱤᱛᱚᱜ ᱢᱮᱛᱟᱢ ᱠᱟᱱᱟ ᱡᱮ ᱚᱸᱰᱮᱱᱟᱜ ᱮᱰᱨᱮᱥ ᱞᱟᱹᱭᱟᱹᱧ ᱢᱮ, ᱵᱟᱢ ᱞᱟᱹᱭᱟᱹᱧ ᱠᱟᱱᱟ᱾ ᱟᱢᱟᱜ ᱟᱹᱛᱩ ᱨᱮᱱᱟᱜ ᱮᱰᱨᱮᱥ ᱵᱟᱢ ᱞᱟᱹᱭᱟᱹᱧ ᱠᱟᱱᱟ᱾ 12ᱴᱟ ᱵᱟᱡᱟᱣ ᱮᱱᱟ᱾ ᱮᱴᱟᱜ ᱦᱚᱲᱟᱜ ᱮᱰᱨᱮᱥ ᱢᱟ ᱵᱟᱢ ᱞᱟᱹᱭᱟ, ᱪᱮᱫᱟᱜ ᱮᱢ ᱞᱟᱹᱭᱟ? ᱵᱟᱢ ᱞᱟᱹᱭᱟ᱾ ᱟᱢᱟᱜ ᱱᱤᱡᱮᱨ ᱚᱲᱟᱜ ᱨᱮᱱᱟᱜ, ᱟᱢᱟᱜ ᱱᱤᱡᱮᱨ ᱮᱰᱨᱮᱥ ᱵᱟᱢ ᱞᱟᱹᱭ ᱫᱟᱲᱮᱭᱟᱜᱼᱟ᱾ ᱟᱢᱟᱜ ᱟᱹᱛᱩ, ᱟᱢᱟᱜ ᱯᱳᱥᱴ, ᱟᱢᱟᱜ ᱛᱷᱟᱱᱟ ᱵᱟᱢ ᱞᱟᱹᱭᱟᱹᱧ ᱠᱟᱱᱟ᱾ ᱟᱫᱚ ᱟᱢ ᱫᱚ ᱱᱚᱣᱟᱢ ᱛᱟᱺᱜᱤ ᱠᱟᱜᱼᱟ, ᱜᱟᱯᱟ ᱛᱮ ᱤᱧ ᱨᱮᱱ ᱚᱲᱟᱜ ᱦᱚᱲ ᱠᱚ ᱠᱩᱴᱟᱹᱢ ᱢᱮᱭᱟ, ᱛᱚᱠᱷᱚᱱᱤᱧ ᱨᱚᱲᱟ᱾ ᱦᱮᱸ? ᱛᱚᱠᱷᱚᱱᱤᱧ ᱢᱮᱱᱟ᱾ ᱱᱚᱝᱠᱟ ᱠᱟᱛᱮ ᱜᱮ, ᱱᱚᱝᱠᱟᱱᱟᱜ ᱟᱸᱫᱷᱟ ᱯᱟᱹᱛᱭᱟᱹᱣ ᱠᱷᱟᱹᱛᱤᱨ ᱛᱮᱜᱮ ᱟᱵᱚ ᱫᱚᱵᱚ ᱠᱩᱴᱟᱹᱢ ᱜᱩᱡᱩᱜᱼᱟ, ᱴᱷᱤᱠ ᱜᱮᱭᱟ? ᱢᱮᱱ ᱟᱢ, ᱵᱚᱭᱦᱟ, ᱟᱢ ᱛᱚᱢ ᱢᱮᱱᱮᱜᱼᱟ, ᱠᱤᱱᱛᱩ ᱤᱧ ᱩᱱᱠᱩ ᱡᱮ ᱦᱚᱲ ᱪᱮᱫᱟᱜ ᱤᱧ ᱥᱚᱫᱚᱨ ᱠᱚᱣᱟ, ᱚᱱᱟ ᱵᱩᱡᱽ ᱨᱮᱱᱟᱜ ᱪᱮᱥᱴᱟᱭ ᱵᱮᱱ᱾ ᱟᱨᱮ ᱫᱟᱫᱟ, ᱱᱤᱛᱚᱜ ᱤᱧ ᱫᱚ, ᱧᱮᱞ ᱢᱮ ᱫᱟᱫᱟ, ᱡᱟᱦᱟᱸ ᱠᱟᱱᱟ ᱵᱟᱹᱲᱤᱡ ᱫᱚ ᱵᱟᱹᱲᱤᱡ ᱜᱮ, ᱦᱮᱸ ᱥᱮ? ᱟᱢᱟᱜ ᱠᱟᱛᱷᱟ ᱜᱮ, ᱤᱧ ᱫᱚ ᱵᱟᱹᱧ ᱢᱮᱱ ᱮᱫᱟ ᱥᱮ, ᱟᱢᱟᱜ ᱠᱟᱛᱷᱟ ᱜᱮ᱾ ᱟᱢ ᱡᱚᱠᱷᱚᱱᱮᱢ ᱵᱩᱡᱷᱟᱹᱣ ᱫᱟ ᱡᱮ ᱱᱚᱰᱮ ᱥᱮᱸᱜᱮᱞ ᱡᱩᱞᱩᱜᱼᱟ, ᱛᱚ ᱞᱟᱦᱟᱨᱮ ᱫᱟᱜ ᱟᱹᱲᱤᱡ ᱨᱮᱱᱟᱜ ᱪᱮᱥᱴᱟᱭ ᱢᱮ, ᱥᱮ ᱥᱮᱸᱜᱮᱞ ᱡᱩᱞᱩᱜᱼᱟ ᱛᱟᱨᱯᱚᱨᱮᱢ ᱟᱹᱲᱤᱡᱟ? ᱚ, ᱟᱢ ᱫᱚᱢ ᱠᱷᱚᱡᱚᱜ ᱠᱟᱱᱟ ᱞᱟᱦᱟ ᱟᱡᱟᱨ᱾ ᱱᱤᱡᱮᱨ, ᱚᱱᱟ ᱫᱚ ᱦᱩᱭᱩᱜ ᱠᱟᱱᱟ᱾ ᱟᱢ ᱡᱚᱠᱷᱚᱱᱮᱢ ᱵᱟᱲᱟᱭᱮᱫᱟ ᱡᱮ ᱚᱸᱰᱮ ᱥᱮᱸᱜᱮᱞ ᱡᱩᱞᱩᱜᱼᱟ, ᱟᱫᱚ ᱫᱟᱜ ᱞᱟᱦᱟᱨᱮᱢ ᱫᱩᱞᱟ ᱥᱮ ᱯᱚᱨᱮᱢ ᱫᱩᱞᱟ? ᱮᱨᱯᱚᱨᱮ ᱩᱱᱤ, ᱢᱟᱱᱮ ᱪᱮᱫ ᱤᱧ ᱞᱟᱹᱭᱟ? ᱥᱮᱢ ᱵᱟᱲᱟᱭ ᱠᱮᱫᱟ ᱡᱮ ᱚᱸᱰᱮ ᱥᱮᱸᱜᱮᱞ ᱞᱟᱜᱟᱜᱼᱟ, ᱟᱫᱚ ᱞᱟᱦᱟ ᱠᱷᱚᱱ ᱥᱟᱯᱲᱟᱢ ᱛᱟᱦᱮᱱᱟ ᱥᱮ ᱚᱱᱟ ᱥᱮᱸᱜᱮᱞ ᱡᱩᱞᱩᱜᱼᱟ ᱛᱟᱨᱯᱚᱨᱮᱢ ᱥᱟᱯᱲᱟᱜᱼᱟ? ᱚᱠᱟᱴᱟᱜ? ᱜᱟᱯᱟ ᱱᱚᱣᱟ ᱱᱤᱭᱮ ᱟᱨᱦᱚᱸ ᱞᱟᱝ ᱜᱟᱞᱢᱟᱨᱟᱜᱼᱟ᱾ ᱜᱟᱯᱟ ᱟᱨᱚ ᱞᱟᱝ ᱜᱟᱞᱢᱟᱨᱟᱜᱼᱟ᱾ ᱱᱤᱭᱟᱹ ᱞᱟᱝ ᱜᱟᱞᱢᱟᱨᱟᱜᱼᱟ, ᱤᱧ ᱞᱟᱹᱭᱟᱫ ᱢᱮᱭᱟ᱾ ᱜᱟᱯᱟ ᱛᱮ ᱟᱫᱚ ᱟᱨᱦᱚᱸ ᱚᱱᱟ ᱥᱮᱸᱜᱮᱞ ᱡᱩᱞᱩᱜᱼᱟ, ᱛᱟᱨᱯᱚᱨᱮ ᱢᱤᱴᱤᱝ ᱨᱚᱵᱤᱱ ᱵᱟᱹᱵᱩ ᱢᱟ ᱱᱤᱛᱚᱜ ᱜᱟᱯᱟ ᱢᱤᱴᱤᱝ ᱨᱚᱵᱤᱱ ᱵᱟᱹᱵᱩ᱾ ᱡᱟᱦᱟᱸ ᱠᱚ ᱥᱮᱸᱜᱮᱞ ᱡᱩᱞ ᱮᱱᱟ, ᱢᱟᱱᱮ ᱯᱩᱨᱟᱹ ᱰᱤᱴᱮᱞᱥ ᱟᱸᱡᱚᱢ ᱦᱩᱭᱩᱜ ᱛᱟᱢᱟ᱾ ᱡᱟᱦᱟᱸ ᱠᱚ ᱜᱷᱚᱴᱚᱱᱟ ᱜᱟᱯᱟᱧ ᱞᱟᱹᱭᱟ, ᱰᱟᱹᱱ ᱟᱸᱡᱚᱢ ᱠᱷᱟᱹᱛᱤᱨ ᱛᱮ ᱯᱩᱨᱟᱹ ᱠᱤᱪᱷᱩ ᱟᱸᱡᱚᱢ ᱦᱩᱭᱩᱜ ᱛᱟᱢᱟ᱾ ᱯᱨᱚᱢᱟᱱ ᱥᱟᱞᱟᱜ ᱞᱟᱹᱭ ᱢᱮ ᱫᱟᱫᱟ, ᱯᱨᱚᱢᱟᱱ ᱥᱟᱞᱟᱜ ᱮᱢ ᱞᱟᱹᱭᱟ, ᱛᱚᱛᱛᱷᱚ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱱᱚᱱᱫ ᱫᱟᱫᱟ, ᱯᱨᱚᱢᱟᱱ ᱥᱟᱞᱟᱜ ᱞᱟᱹᱭ ᱢᱮ, ᱛᱚᱛᱛᱷᱚ ᱥᱟᱞᱟᱜ ᱞᱟᱹᱭ ᱢᱮ, ᱤᱧ ᱟᱸᱡᱚᱢ ᱛᱟᱢᱟ᱾ ᱡᱩᱫᱤ ᱜᱚᱞᱯᱷᱚᱢ ᱞᱟᱹᱭᱟ ᱫᱟᱫᱟ, ᱵᱟᱹᱧ ᱟᱸᱡᱚᱢᱟ᱾ ᱜᱟᱯᱟ ᱱᱚ ᱞᱟᱹᱭ ᱛᱮᱜᱮ ᱞᱟᱝ ᱜᱟᱞᱢᱟᱨᱟᱜᱼᱟ᱾ ᱤᱧ ᱞᱟᱹᱭᱟᱢ ᱠᱟᱱᱟ ᱫᱟᱫᱟ, ᱛᱚᱛᱛᱷᱚ ᱟᱨ ᱯᱨᱚᱢᱟᱱ ᱥᱟᱞᱟᱜ ᱮᱢ ᱨᱚᱯᱚᱲ ᱠᱷᱟᱱ, ᱦᱮᱸ ᱥᱮ, ᱞᱚᱡᱤᱠ ᱥᱟᱞᱟᱜ ᱮᱢ ᱨᱚᱯᱚᱲᱟ, ᱛᱚ ᱟᱸᱡᱚᱢᱤᱧ᱾ 1 ᱜᱷᱚᱱᱴᱟ ᱫᱚ ᱵᱟᱝ, 2 ᱜᱷᱚᱱᱴᱟ ᱫᱚ ᱵᱟᱝ, 4 ᱜᱷᱚᱱᱴᱟ, 5 ᱜᱷᱚᱱᱴᱟ, 8 ᱜᱷᱚᱱᱴᱟᱧ ᱟᱸᱡᱚᱢ ᱛᱟᱢᱟ, 10 ᱜᱷᱚᱱᱴᱟᱧ ᱟᱸᱡᱚᱢᱟ, 12 ᱜᱷᱚᱱᱴᱟᱧ ᱟᱸᱡᱚᱢ ᱛᱟᱢᱟ᱾ ᱦᱮᱸ, ᱠᱤᱱᱛᱩ ᱥᱩᱫᱷᱩ ᱜᱚᱞᱯᱷᱚᱢ ᱞᱟᱹᱭᱟᱹᱧᱟ ᱟᱨ ᱛᱚᱛᱛᱷᱚ ᱫᱚ ᱵᱟᱢ ᱮᱢᱚᱜᱼᱟ, ᱯᱨᱚᱢᱟᱱ ᱵᱟᱢ ᱮᱢᱚᱜᱼᱟ, ᱛᱚ ᱫᱟᱫᱟ ᱤᱧ ᱫᱚ ᱥᱟᱹᱨᱤ ᱠᱟᱛᱷᱟᱧ ᱞᱟᱹᱭᱟᱢ ᱠᱟᱱᱟ, ᱵᱚᱭᱦᱟ ᱢᱮᱱ ᱠᱟᱛᱮ ᱤᱠᱟᱹ ᱠᱟᱹᱧ ᱢᱮ, ᱤᱧ ᱵᱟᱹᱧ ᱟᱸᱡᱚᱢ ᱫᱟᱲᱮᱭᱟᱫᱟ, ᱩᱱᱟᱹᱜ ᱥᱚᱢᱚᱭ ᱵᱟᱹᱱᱩᱜᱼᱟ᱾ ᱟᱨ ᱡᱩᱫᱤ ᱟᱢ ᱛᱚᱛᱛᱷᱚ ᱥᱟᱞᱟᱜ ᱮᱢ ᱨᱚᱯᱚᱲᱟ, ᱛᱚ ᱤᱧ ᱢᱤᱱᱟᱹᱧᱟ᱾ ᱟᱢ 12 ᱜᱷᱚᱱᱴᱟ ᱨᱚᱲ ᱢᱮ, 12 ᱜᱷᱚᱱᱴᱟᱧ ᱟᱸᱡᱚᱢ ᱛᱟᱢᱟ᱾ ᱡᱟᱦᱟᱸ ᱠᱚ ᱢᱟᱱᱮ, ᱡᱟᱦᱟᱸ ᱠᱚ ᱜᱷᱚᱴᱟᱣ ᱟᱠᱟᱱᱟ ᱱᱤᱛᱚᱜ ᱫᱷᱟᱹᱵᱤᱡ ᱛᱮ, ᱜᱷᱚᱴᱟᱣ ᱟᱠᱟᱱᱟ ᱫᱚ ᱵᱟᱝ, ᱡᱟᱦᱟᱸ ᱠᱚ ᱜᱷᱚᱴᱟᱣ ᱠᱟᱛᱮ, ᱡᱟᱦᱟᱸ ᱠᱚ ᱜᱷᱚᱴᱟᱣ, ᱟᱸᱡᱚᱢ ᱢᱮ ᱫᱟᱫᱟ, ᱤᱧ ᱫᱚ ᱚᱱᱠᱟᱱ ᱦᱚᱲ ᱫᱚ ᱵᱟᱝ ᱠᱟᱹᱱᱟᱹᱧ, ᱤᱧ ᱫᱚ ᱚᱱᱠᱟ ᱦᱚᱲ ᱫᱚ ᱵᱟᱝ ᱠᱟᱹᱱᱟᱹᱧ᱾ ᱡᱟᱦᱟᱸ ᱠᱚ ᱜᱷᱚᱴᱟᱣ ᱠᱟᱱᱟ, ᱚᱱᱟ ᱠᱚ ᱫᱤᱥᱟᱹ ᱠᱟᱛᱮ ᱞᱟᱦᱟ ᱥᱮᱫ ᱪᱤᱠᱟᱹ ᱵᱟᱝ ᱜᱷᱚᱴᱟᱜᱼᱟ, ᱚᱱᱟ ᱨᱮᱱᱟᱜ ᱪᱮᱥᱴᱟᱭ, ᱚᱱᱟ ᱨᱮᱱᱟᱜ ᱜᱟᱞᱢᱟᱨᱟᱣ᱾ ᱦᱟᱱᱟ ᱥᱮᱫᱟᱭ ᱨᱮ ᱪᱮᱫ ᱪᱤᱠᱟᱹ ᱟᱠᱟᱱ ᱛᱟᱦᱮᱸᱫ, ᱤᱧ ᱦᱟᱲᱟᱢ ᱵᱟ ᱠᱟᱲᱵᱟ ᱛᱟᱦᱮᱸ ᱞᱮᱱ ᱛᱟᱭᱟ, ᱦᱮᱸ, ᱤᱧ ᱦᱟᱲᱟᱢ ᱵᱟ, ᱟᱸᱡᱚᱢ ᱞᱮᱢ, ᱟᱸᱡᱚᱢ ᱞᱮᱢ, ᱤᱧ ᱦᱟᱲᱟᱢ ᱵᱟ ᱛᱚᱣᱟ ᱛᱮ ᱫᱟᱦᱮ ᱟᱛᱮ, ᱫᱟᱦᱮ ᱡᱚᱢᱮᱫ ᱛᱟᱦᱮᱱᱟ, ᱫᱟᱦᱮ ᱡᱚᱢᱮᱫ ᱛᱟᱦᱮᱱᱟ, ᱚᱱᱟ ᱧᱮᱞ ᱠᱟᱛᱮ ᱤᱧᱟᱹᱜ ᱫᱚ ᱪᱮᱫ ᱦᱚᱸ ᱵᱟᱝ ᱦᱩᱭᱩᱜᱼᱟ᱾ ᱤᱧ ᱪᱤᱠᱟᱹᱛᱮ, ᱤᱧ ᱨᱮᱱ ᱜᱤᱫᱽᱨᱟᱹ ᱪᱤᱠᱟᱹᱛᱮ ᱫᱟᱦᱮ ᱠᱚ ᱡᱚᱢᱟ, ᱚᱱᱟ ᱪᱮᱥᱴᱟᱭ ᱢᱮ᱾ ᱤᱧᱟᱹᱝ ᱢᱮᱫ ᱛᱮ ᱡᱟᱦᱟᱸᱧ ᱧᱮᱞ ᱟᱠᱟᱫ, ᱚᱱᱟᱧ ᱨᱚᱲᱟ᱾ ᱡᱟᱦᱟᱸ ᱤᱧ ᱚᱠᱚᱭᱮ ᱞᱟᱹᱭ ᱠᱟᱣᱫᱤᱧᱟ, ᱚᱱᱟ ᱜᱟᱞᱢᱟᱨᱟᱣ᱾ ᱥᱴᱨᱤᱢ ᱨᱮ ᱦᱤᱡᱩᱜ, ᱥᱴᱨᱤᱢ ᱨᱮ ᱦᱤᱡᱩᱜ ᱛᱟᱞᱟᱝ ᱢᱮ, ᱥᱴᱨᱤᱢ ᱨᱮ ᱫᱮᱞᱟ ᱥᱮ ᱨᱚᱲ ᱟᱞᱟᱝ ᱥᱮ, ᱥᱴᱨᱤᱢ ᱨᱮ ᱫᱮᱞᱟ ᱥᱮ᱾ ᱵᱩᱡᱽ ᱫᱟᱢ? ᱡᱟᱦᱟᱸ ᱢᱮᱫ ᱛᱤᱧ ᱧᱮᱞ ᱟᱠᱟᱫᱼᱟ, ᱚᱱᱟᱧ ᱞᱟᱹᱭᱟ᱾ ᱟᱸᱡᱚᱢ ᱠᱮᱜᱼᱟᱢ? ᱛᱚᱵᱮ ᱛᱤᱦᱤᱧ ᱫᱚ ᱛᱚᱵᱮ ᱤᱭᱟᱹᱭᱮᱱᱟ᱾ ᱦᱳᱭ, ᱫᱚᱢᱮ ᱧᱤᱫᱟᱹᱭᱮᱱᱟ᱾ ᱡᱚᱦᱟᱨ ᱜᱮ, ᱛᱚᱵᱮ ᱤᱱᱠᱟ ᱜᱮ ᱛᱤᱦᱤᱧ ᱫᱚᱞᱟᱝ ᱨᱚᱯᱚᱲᱟ᱾ ᱦᱳᱭ᱾ ᱜᱟᱯᱟ ᱫᱚ ᱴᱷᱤᱠ ᱢᱚᱴᱟᱢᱩᱴᱤ ᱨᱚᱯᱚᱲ ᱠᱷᱟᱡ ᱫᱚᱞᱟᱝ ᱴᱷᱤᱠ 8, 8:30 ᱥᱮᱫ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮᱭᱟ᱾ ᱟᱱᱚᱱᱫᱚ ᱫᱟ᱾ ᱦᱮᱸ᱾ ᱦᱮᱸ ᱢᱟ, ᱤᱧ ᱥᱟᱶᱛᱮ ᱱᱩᱱᱟᱹᱜ ᱜᱷᱟᱹᱲᱤᱡ ᱨᱚᱯᱚᱲ ᱞᱟᱹᱜᱤᱫ ᱟᱹᱰᱤ ᱟᱹᱰᱤ ᱥᱟᱨᱦᱟᱣ ᱫᱟᱫᱟ᱾ ᱦᱮᱸ, ᱟᱢᱟᱜ ᱜᱚᱱᱚᱝ ᱜᱟᱯᱟ ᱞᱟᱝ ᱨᱚᱯᱚᱲᱟ ᱴᱷᱤᱠ 8:30 ᱱᱟᱜᱟᱫ᱾ ᱦᱳᱭ, ᱴᱷᱤᱠ᱾